ᱡᱚᱦᱟᱨ ᱜᱮ, ᱤᱧ ᱥᱭᱟᱢ ᱠᱤᱥᱳᱨ ᱦᱮᱢᱵᱨᱚᱢ᱾ ᱛᱮᱦᱮᱧ ᱟᱵᱚ ᱛᱟᱞᱟᱨᱮ ᱡᱟᱦᱟᱸ ᱰᱤᱵᱷᱤᱥᱤ, ᱫᱟᱢᱳᱫᱚᱨ ᱵᱷᱮᱞᱤ ᱠᱚᱨᱯᱳᱨᱮᱥᱚᱱ ᱯᱚᱧᱪᱟᱭᱮᱛ, ᱱᱚᱣᱟ ᱫᱚ ᱦᱩᱭᱩᱜ ᱠᱟᱱᱟ ᱯᱨᱚᱛᱷᱚᱢ ᱟᱵᱚᱨᱮᱱ ᱢᱟᱨᱟᱝ ᱢᱚᱱᱛᱨᱤ, ᱡᱟᱦᱟᱸᱭ ᱫᱚ ᱯᱨᱚᱛᱷᱚᱢ ᱯᱨᱚᱫᱷᱟᱱ ᱢᱚᱱᱛᱨᱤ ᱞᱮᱠᱟᱛᱮᱵᱚᱱ ᱢᱮᱱᱟ, ᱯᱚᱱᱰᱤᱛ ᱡᱚᱣᱟᱦᱚᱨᱞᱟᱞ ᱱᱮᱦᱨᱩ᱾ ᱱᱚᱣᱟ ᱫᱚ ᱯᱨᱚᱛᱷᱚᱢ ᱯᱚᱧᱪᱚᱵᱚᱨᱥᱤ ᱭᱳᱡᱚᱱᱟ, ᱡᱚᱵ ᱫᱮᱥᱚᱢ ᱟᱵᱚ ᱵᱷᱟᱨᱚᱛ ᱤᱝᱨᱮᱡᱽ ᱠᱷᱚᱱ ᱯᱷᱩᱨᱜᱟᱹᱞ ᱮᱱᱟ, ᱩᱱ ᱥᱚᱢᱚᱭ ᱵᱟᱝᱢᱟ ᱯᱨᱚᱛᱷᱚᱢ ᱯᱚᱧᱪᱚᱵᱚᱨᱥᱤ ᱭᱳᱡᱚᱱᱟ ᱨᱮ ᱱᱤᱭᱟᱹ ᱰᱤᱵᱷᱤᱥᱤ ᱯᱚᱧᱪᱟᱭᱮᱛ ᱰᱮᱢ ᱠᱚ ᱵᱮᱱᱟᱣ ᱞᱮᱫᱟ᱾ ᱱᱚᱣᱟ ᱰᱮᱢ ᱠᱷᱟᱹᱛᱤᱨ ᱛᱮ ᱵᱟᱝᱜᱟᱞ ᱨᱮ ᱟᱹᱰᱤ ᱟᱸᱴ ᱜᱮ ᱚᱥᱩᱵᱤᱫᱷᱟ ᱦᱩᱭᱩᱜ ᱠᱟᱱ ᱛᱟᱦᱮᱱᱟ᱾ ᱡᱟ ᱵᱚᱪᱷᱚᱨ ᱜᱮ ᱫᱟᱜ ᱦᱤᱡᱩᱜ ᱠᱷᱟᱹᱛᱤᱨ ᱵᱟᱲ ᱛᱮ ᱟᱭᱢᱟ ᱦᱚᱲ ᱠᱚ ᱜᱚᱡᱚᱜ ᱠᱟᱱ ᱛᱟᱦᱮᱱᱟ᱾ ᱚᱱᱟᱛᱮ ᱥᱚᱨᱠᱟᱨ ᱩᱱ ᱥᱚᱢᱚᱭ ᱱᱚᱣᱟ ᱰᱮᱢ ᱱᱚᱰᱮ ᱛᱚᱞ ᱞᱮᱫᱟ ᱟᱨ ᱱᱚᱣᱟ ᱠᱷᱚᱱ ᱵᱤᱡᱽᱞᱤ ᱵᱮᱱᱟᱣ ᱠᱟᱛᱮᱱ ᱥᱮ ᱥᱤᱸᱪᱟᱭ ᱠᱷᱚᱱ, ᱢᱟᱱᱮ, ᱪᱟᱥ ᱠᱟᱛᱮᱱ ᱦᱚᱲ ᱟᱹᱥᱩᱞᱚᱜ ᱞᱟᱹᱜᱤᱫ ᱢᱤᱫᱴᱮᱱ ᱢᱚᱡᱽ ᱦᱩᱫᱤᱥ ᱰᱟᱦᱟᱨ ᱮ ᱵᱮᱱᱟᱣ ᱞᱮᱫᱟ᱾ ᱩᱱ ᱥᱚᱢᱚᱭ ᱨᱮᱱᱟᱜ ᱢᱤᱫᱴᱮᱱ ᱟᱹᱰᱤ ᱞᱟᱹᱴᱩ ᱜᱷᱚᱴᱱᱟ, ᱟᱵᱚ ᱦᱚᱲ ᱨᱮᱱ ᱵᱩᱫᱷᱤ ᱢᱟᱹᱡᱷᱤᱭᱟᱱ, ᱵᱩᱫᱷᱱᱤ ᱢᱟᱹᱡᱷᱤᱭᱟᱱ, ᱩᱱᱤ ᱵᱟᱝᱢᱟ ᱯᱨᱚᱛᱷᱚᱢ ᱯᱨᱚᱫᱷᱟᱱ ᱢᱚᱱᱛᱨᱤ ᱯᱚᱱᱰᱤᱛ ᱡᱚᱣᱟᱦᱚᱨᱞᱟᱞ ᱱᱮᱦᱨᱩ ᱥᱣᱟᱜᱚᱛ ᱞᱮᱫᱮᱭᱟᱭ ᱟᱨ ᱟᱭᱟᱜ ᱛᱤ ᱛᱮᱦᱚᱸ ᱩᱱ ᱥᱚᱢᱚᱭ ᱱᱚᱣᱟ ᱰᱮᱢ ᱮ ᱩᱫᱽᱜᱷᱟᱴᱚᱱ ᱞᱮᱫᱟ᱾ ᱢᱟ ᱛᱚᱵᱮ ᱛᱮᱦᱮᱧ ᱩᱱᱤ ᱴᱷᱮᱱ ᱵᱚᱱ ᱧᱟᱯᱟᱢ ᱠᱟᱱᱟ ᱟᱨ ᱢᱤᱫ ᱵᱟᱨ ᱠᱟᱛᱷᱟ ᱵᱚᱱ ᱠᱩᱞᱤᱭᱮ ᱠᱟᱱᱟ᱾ ᱱᱤᱛ ᱩᱱᱤ ᱫᱚ ᱦᱚᱲ ᱛᱮᱫᱚ ᱵᱟᱭ ᱨᱚᱲ ᱥᱟᱰᱮᱭᱟ, ᱡᱟᱦᱟᱸ ᱛᱤᱱᱟᱹᱜ ᱜᱮ ᱦᱤᱱᱫᱤ ᱟᱨ ᱵᱟᱝᱞᱟ ᱛᱮᱜᱮ ᱨᱚᱲ ᱛᱟᱵᱚᱱ ᱦᱟᱸᱜ᱾ ᱡᱚᱦᱟᱨ ᱜᱮ᱾ ᱡᱚᱦᱟᱨ ᱜᱮ᱾ चलो तो, बहुत अस्थिर हो गया बाबू। थोड़ा सा, थोड़ा सा, थोड़ा सा, थोड़ा सा बैठिए, थोड़ा सा। ᱡᱚᱦᱟᱨ ᱜᱮ᱾ ᱡᱚᱦᱟᱨ ᱜᱮ᱾ ᱤᱧ ᱥᱭᱟᱢ ᱠᱤᱥᱳᱨ ᱦᱮᱢᱵᱨᱚᱢ᱾ ᱤᱧ ᱯᱨᱚᱥᱮᱱᱡᱤᱛ ᱴᱩᱰᱩ᱾ ᱛᱮᱦᱮᱧ ᱤᱭᱩᱴᱤᱭᱩᱵ ᱪᱮᱱᱮᱞ ᱨᱮ ᱢᱤᱫᱴᱮᱱ ᱱᱚᱝᱠᱟᱱ ᱟᱨᱦᱚᱸ ᱠᱟᱹᱢᱤ ᱦᱚᱨᱟ, ᱟᱨ ᱧᱩᱛᱩᱢ ᱪᱮᱫ ᱞᱮᱠᱟᱧ ᱢᱮᱱ ᱛᱟᱵᱚᱱ, ᱤᱯᱤᱞ ᱤᱭᱩᱴᱤᱭᱩᱵ ᱪᱮᱱᱮᱞ, ᱚᱱᱠᱟᱜᱮ ᱟᱨ ᱢᱤᱫᱴᱮᱱ ᱤᱯᱤᱞ, ᱡᱩᱞᱩᱜ ᱤᱯᱤᱞ ᱦᱚᱲᱟᱜ ᱢᱤᱫᱴᱮᱱ ᱠᱟᱹᱦᱱᱤ᱾ ᱟᱨ ᱩᱱᱤ ᱫᱚ ᱢᱤᱫᱴᱮᱱ ᱜᱚᱜᱚ ᱦᱚᱲ, ᱟᱹᱰᱤ ᱜᱮ ᱩᱱ ᱥᱚᱢᱚᱭ ᱨᱮᱱ ᱧᱩᱛᱩᱢᱟᱱ ᱜᱚᱜᱚ ᱦᱚᱲ ᱢᱮᱱ ᱜᱟᱱᱚᱜᱼᱟ᱾ ᱡᱚᱠᱷᱚᱱ ᱟᱵᱚ ᱱᱚᱣᱟ ᱫᱤᱥᱚᱢ 1947 ᱨᱮ ᱯᱷᱩᱨᱜᱟᱹᱞ ᱮᱱᱟ, ᱤᱱᱟᱹ ᱛᱟᱭᱚᱢ ᱱᱚᱣᱟ ᱥᱟᱹᱫᱷᱤᱱ ᱯᱷᱩᱨᱜᱟᱹᱞ ᱵᱷᱟᱨᱚᱛ ᱨᱮ ᱯᱨᱚᱛᱷᱚᱢ ᱢᱤᱫᱴᱮᱱ ᱜᱚᱜᱚ ᱦᱚᱲ ᱵᱷᱟᱨᱚᱛ ᱥᱚᱨᱠᱟᱨᱟᱜ ᱯᱨᱚᱛᱷᱚᱢ ᱭᱳᱡᱽᱱᱟ ᱟᱨ ᱯᱚᱨᱤᱭᱳᱡᱽᱱᱟ ᱩᱱᱤ ᱩᱫᱽᱜᱷᱟᱴᱚᱱ ᱞᱮᱫᱟ᱾ ᱥᱟᱹᱨᱤᱜᱮ ᱟᱹᱰᱤ ᱦᱟᱦᱟᱲᱟ᱾ ᱱᱤᱛ ᱨᱮᱱ ᱡᱟᱦᱟᱸᱭ ᱵᱷᱟᱨᱚᱛ ᱨᱮᱱ ᱨᱟᱥᱴᱨᱚᱯᱚᱛᱤ ᱠᱟᱱ ᱛᱟᱵᱚᱱᱟᱭ, ᱢᱟᱱᱚᱛᱤᱭᱟᱹ ᱫᱨᱳᱯᱚᱫᱤ ᱢᱩᱨᱢᱩ, ᱩᱱᱤ ᱞᱮᱠᱟᱜᱮ ᱩᱱᱤ ᱥᱚᱢᱚᱭ ᱨᱮᱱ, ᱩᱱᱤ ᱦᱚᱸ ᱟᱹᱰᱤ ᱞᱟᱹᱴᱩ ᱧᱩᱛᱩᱢ ᱟᱨ ᱟᱵᱚ ᱥᱟᱶᱛᱟ ᱥᱚᱢᱟᱡᱽ ᱨᱮᱱᱮ ᱛᱟᱦᱮᱸ ᱞᱮᱱᱟ᱾ ᱩᱱᱤᱭᱟᱜ ᱧᱩᱛᱩᱢ ᱦᱩᱭᱩᱜ ᱠᱟᱱᱟ ᱵᱩᱫᱷᱱᱤ ᱢᱩᱨᱢᱩ, ᱢᱮᱛᱟᱭᱟᱠᱚ ᱵᱩᱫᱷᱱᱤ ᱢᱟᱹᱡᱷᱤᱭᱟᱱ᱾ ᱵᱷᱟᱨᱚᱛ ᱫᱤᱥᱚᱢ ᱯᱷᱩᱨᱜᱟᱹᱞ ᱯᱚᱨᱮ ᱧᱮᱞᱮᱱᱟ ᱟᱭᱢᱟ ᱡᱟᱭᱜᱟ ᱠᱷᱚᱱᱟᱜ ᱟᱵᱚᱣᱟᱜ ᱡᱟᱦᱟᱸ ᱰᱮᱢ ᱠᱚ ᱛᱟᱦᱮᱸ ᱠᱟᱱᱟ, ᱱᱤᱛᱚᱜ ᱰᱮᱢ ᱵᱚᱱ ᱢᱮᱛᱟᱜ ᱠᱟᱱᱟ, ᱵᱟᱝ ᱛᱚᱞ ᱟᱠᱟᱱ ᱛᱟᱦᱮᱸᱫ᱾ ᱚᱱᱟ ᱠᱚ ᱰᱮᱢ ᱛᱚᱞ ᱞᱟᱹᱜᱤᱫ ᱛᱮ ᱥᱮ ᱪᱟᱥᱵᱟᱥ ᱡᱟᱛᱮ ᱢᱚᱡᱽ ᱛᱮ ᱱᱟᱯᱟᱭ ᱛᱮ ᱦᱩᱭᱩᱜ ᱢᱟ, ᱟᱨ ᱥᱟᱶᱛᱮ ᱟᱹᱰᱤ ᱡᱟᱭᱜᱟ ᱨᱮᱱ ᱦᱚᱲ ᱠᱚ ᱵᱚᱦᱚᱭ ᱪᱟᱞᱟᱜ ᱠᱟᱱ ᱛᱟᱦᱮᱸᱫ ᱚᱱᱟ ᱠᱚ ᱡᱟᱭᱜᱟ ᱵᱟᱝ ᱛᱚᱞ ᱠᱷᱟᱹᱛᱤᱨ ᱛᱮ᱾ ᱛᱚ ᱱᱚᱣᱟ ᱠᱚ ᱪᱤᱱᱛᱟᱹ ᱵᱷᱟᱵᱽᱱᱟ ᱠᱟᱛᱮ ᱯᱷᱩᱨᱜᱟᱹᱞ ᱫᱤᱥᱚᱢ ᱨᱮᱱ ᱥᱚᱨᱠᱟᱨ ᱪᱤᱱᱛᱟᱹ ᱠᱮᱫᱟᱭ ᱡᱮ ᱠᱤᱪᱷᱩ ᱠᱤᱪᱷᱩ ᱡᱟᱭᱜᱟ ᱨᱮ ᱰᱮᱢ ᱛᱚᱞ ᱦᱩᱭᱩᱜᱼᱟ ᱪᱟᱥᱵᱟᱥ ᱟᱨ ᱦᱚᱲ ᱠᱚᱣᱟᱜ ᱠᱤᱪᱷᱩ ᱥᱩᱵᱤᱫᱷᱟ ᱠᱷᱟᱹᱛᱤᱨ ᱛᱮ᱾ ᱩᱱ ᱥᱚᱢᱚᱭ ᱜᱮ ᱟᱵᱚ ᱱᱚᱣᱟ ᱵᱟᱝᱜᱟᱞ ᱫᱤᱥᱚᱢ ᱨᱮ ᱯᱟᱧᱪᱮᱛ ᱰᱮᱢ ᱵᱚᱱ ᱢᱮᱛᱟᱜ ᱠᱟᱱᱟ ᱦᱟᱸᱜ, ᱯᱟᱧᱪᱮᱛ ᱰᱮᱢ ᱦᱚᱸ ᱛᱚᱞ ᱦᱩᱭ ᱞᱮᱱᱟ ᱩᱱ ᱥᱚᱢᱚᱭ ᱨᱮᱭᱟᱝ ᱠᱟᱛᱷᱟ᱾ ᱟᱨ ᱚᱱᱟ ᱠᱟᱛᱷᱟ ᱫᱚ ᱦᱩᱭᱩᱜ ᱠᱟᱱᱟ, ᱱᱩᱭ ᱡᱟᱦᱟᱸᱭ ᱵᱩᱫᱷᱱᱤ ᱢᱩᱨᱢᱩ ᱵᱚᱱ ᱞᱟᱹᱭ ᱫᱟᱵᱚᱱ, ᱩᱱ ᱥᱚᱢᱚᱭ ᱜᱮ ᱡᱚᱣᱟᱦᱚᱨᱞᱟᱞ ᱱᱮᱦᱨᱩ, ᱡᱟᱦᱟᱸᱭ ᱛᱚᱛᱠᱟᱞᱤᱱ ᱟᱵᱚᱨᱮᱱ ᱯᱨᱚᱫᱷᱟᱱ ᱢᱚᱱᱛᱨᱤ ᱛᱟᱦᱮᱸ ᱠᱟᱱᱟᱭ, ᱩᱱᱤᱭᱟᱜ ᱛᱤ ᱛᱮ ᱱᱚᱣᱟ ᱰᱮᱢ ᱮ ᱩᱫᱽᱜᱷᱟᱴᱚᱱ ᱞᱮᱫᱟ᱾ ᱩᱱᱤᱭᱟᱜ ᱠᱟᱛᱷᱟ ᱜᱮ ᱱᱤᱛᱚᱜ ᱵᱚᱱ ᱵᱟᱲᱟᱭ ᱡᱚᱱᱟᱜᱼᱟ ᱵᱚᱱ᱾ ᱟᱫᱚ ᱱᱤᱛ ᱫᱚ ᱛᱷᱚᱲᱟ ᱠᱟᱹᱦᱱᱤ ᱵᱚᱱ ᱟᱸᱡᱚᱢᱟ, ᱵᱩᱫᱷᱱᱤ ᱢᱟᱹᱡᱷᱟᱹᱱ ᱠᱟᱱᱟᱭ ᱚᱠᱚᱭ? ᱱᱩᱭ ᱫᱚ ᱩᱱ ᱥᱚᱢᱚᱭ ᱵᱷᱟᱨᱚᱛ ᱫᱤᱥᱚᱢ ᱡᱚᱠᱷᱚᱱ ᱯᱷᱩᱨᱜᱟᱹᱞ ᱮᱱᱟ, ᱵᱤᱦᱟᱨ ᱨᱟᱡᱽ ᱛᱟᱦᱮᱸ ᱞᱮᱱᱟ, ᱵᱟᱝᱜᱟᱞ ᱟᱨ ᱵᱤᱦᱟᱨ, ᱚᱱᱟᱨᱮ ᱵᱤᱦᱟᱨ ᱨᱟᱡᱽ ᱨᱮᱱᱟᱜ ᱫᱷᱟᱱᱵᱟᱫᱽ ᱡᱮᱞᱟ ᱨᱮ ᱢᱤᱫᱴᱮᱱ ᱠᱷᱚᱲᱵᱚᱱᱟ ᱟᱛᱳ ᱨᱮᱱ ᱢᱤᱫᱴᱮᱱ ᱠᱩᱲᱤ ᱜᱤᱫᱽᱨᱟᱹ᱾ ᱩᱱᱤ ᱫᱚ ᱠᱟᱹᱴᱤᱡ ᱨᱮᱜᱮ, ᱯᱟᱹᱦᱤᱞ ᱦᱚᱲ ᱫᱚ ᱟᱹᱰᱤ ᱠᱟᱹᱴᱤᱡ ᱠᱟᱹᱴᱤᱡ ᱨᱮᱠᱚ ᱵᱟᱯᱞᱟ ᱵᱤᱦᱟᱹᱭᱮᱫ ᱠᱚ ᱛᱟᱦᱮᱱᱟ᱾ ᱟᱫᱚ ᱱᱩᱭ ᱫᱚ ᱩᱱ ᱥᱚᱢᱚᱭ ᱠᱟᱹᱴᱷᱤᱭᱟᱹᱰᱤ ᱢᱮᱱᱛᱮ ᱢᱤᱫᱴᱮᱡ ᱡᱟᱭᱜᱟ᱾ ᱦᱮᱸ, ᱚᱱᱟ ᱫᱚ ᱯᱟᱧᱪᱮᱛ ᱰᱮᱢ ᱯᱟᱥᱮ ᱨᱮᱜᱮ ᱠᱟᱹᱴᱷᱤᱭᱟᱹᱰᱤ ᱟᱛᱳ ᱨᱮᱠᱚ ᱡᱟᱶᱟᱭ ᱞᱮᱫᱮᱭᱟ᱾ ᱡᱟᱶᱟᱭ ᱚᱲᱟᱜ ᱨᱮ ᱡᱟᱦᱟᱸ ᱠᱟᱨᱚᱱ ᱛᱮᱜᱮ ᱵᱟᱭ ᱥᱩᱞᱩᱠ ᱞᱮᱱᱟ, ᱵᱟᱭ ᱛᱟᱦᱮᱸ ᱞᱮᱱᱟ᱾ ᱤᱱᱟᱹ ᱯᱚᱨᱮ ᱜᱮ ᱡᱚᱠᱷᱚᱱ ᱰᱤᱵᱷᱤᱥᱤ, ᱫᱟᱢᱳᱫᱚᱨ ᱵᱷᱮᱞᱤ ᱠᱚᱨᱯᱳᱨᱮᱥᱚᱱ, ᱯᱟᱧᱪᱮᱛ ᱰᱮᱢ ᱵᱮᱱᱟᱣ ᱮᱦᱚᱵ ᱮᱱᱟ, ᱟᱫᱚ ᱡᱤᱵᱚᱱ ᱠᱷᱟᱸᱰᱟᱣ ᱞᱟᱹᱜᱤᱫ, ᱞᱟᱡ ᱫᱟᱠᱟ ᱪᱟᱞᱟᱣ ᱞᱟᱹᱜᱤᱫ ᱚᱸᱰᱮ ᱜᱮ ᱱᱩᱠᱩ ᱫᱚ ᱢᱚᱡᱽᱫᱩᱨ ᱞᱮᱠᱟ, ᱥᱨᱚᱢᱤᱠ ᱞᱮᱠᱟ ᱦᱟᱥᱟ ᱠᱚ ᱫᱤᱯᱤᱞᱮᱫ ᱛᱟᱦᱮᱱᱟ᱾ ᱚᱸᱰᱮ ᱞᱟᱹᱴᱩ ᱞᱟᱹᱴᱩ ᱯᱷᱟᱣᱩᱱᱰᱮᱥᱚᱱ ᱵᱩᱱᱤᱭᱟᱹᱫ ᱠᱚ ᱞᱟᱭᱮᱫ ᱛᱟᱦᱮᱱᱟ᱾ ᱟᱫᱚ ᱚᱸᱰᱮ ᱠᱷᱚᱡ ᱜᱮ ᱦᱟᱥᱟ ᱠᱚ ᱫᱤᱯᱤᱞ ᱨᱟᱠᱟᱵᱮᱫ ᱛᱟᱦᱮᱱᱟ, ᱥᱮ ᱜᱟᱹᱨᱤ ᱜᱟᱹᱛᱷᱱᱤ ᱠᱟᱛᱮᱱ ᱚᱱᱟ ᱢᱚᱥᱞᱟ ᱚᱸᱰᱮ ᱫᱤᱯᱤᱞ ᱠᱟᱛᱮ ᱟᱹᱜᱩ ᱠᱟᱛᱮ ᱠᱚ ᱜᱤᱰᱤ ᱦᱚᱨᱟᱭᱮᱫ ᱛᱟᱦᱮᱱᱟ᱾ ᱱᱚᱣᱟ ᱟᱹᱰᱤ ᱢᱮᱱᱟᱠᱚ, ᱱᱚᱣᱟ ᱟᱵᱚ ᱜᱚᱨᱵᱚ, ᱛᱤᱱᱟᱹᱜ ᱰᱮᱢ ᱢᱮᱱᱟᱜ ᱛᱟᱵᱚᱱᱟ ᱱᱤᱛᱚᱜ, ᱞᱟᱜᱽᱵᱷᱟᱜᱽ ᱞᱟᱜᱽᱵᱷᱟᱜᱽ ᱡᱟᱦᱟᱸ ᱠᱚᱨᱮ ᱜᱮ, ᱯᱟᱧᱪᱮᱛ, ᱢᱮᱛᱷᱟᱱ, ᱢᱟᱥᱟᱱᱡᱳᱲ, ᱟᱨᱦᱚᱸ ᱟᱵᱚ ᱡᱟᱦᱟᱸ ᱮᱨᱤᱭᱟ ᱨᱮ ᱟᱵᱚ ᱦᱚᱲ ᱜᱮᱠᱚ ᱛᱚᱞ ᱟᱠᱟᱫᱼᱟ, ᱩᱱ ᱥᱚᱢᱚᱭ ᱚᱸᱰᱮ ᱠᱚ ᱠᱟᱹᱢᱤ ᱟᱠᱟᱫᱼᱟ᱾ ᱱᱤᱭᱟᱹ ᱠᱚ ᱰᱮᱢ ᱟᱵᱚ ᱥᱟᱱᱛᱷᱟᱞᱟᱜ ᱟᱹᱛᱩ ᱫᱤᱥᱚᱢ ᱰᱩᱵᱩᱡ ᱠᱟᱛᱮ ᱜᱮ ᱚᱱᱟ ᱠᱚ ᱰᱮᱢ ᱵᱮᱱᱟᱣ ᱠᱟᱱᱟ᱾ ᱟᱵᱚ ᱚᱸᱰᱮ ᱠᱷᱚᱱ ᱠᱚ ᱵᱤᱥᱛᱷᱟᱯᱤᱛ ᱠᱟᱜ ᱵᱚᱱᱟ, ᱚᱪᱚᱜ ᱠᱟᱜ ᱵᱚᱱᱟ ᱠᱚ᱾ ᱯᱷᱤᱨ ᱱᱚᱜᱼᱚ ᱱᱚᱝᱠᱟ ᱠᱟᱛᱮ ᱟᱵᱚᱣᱟᱜ ᱢᱟᱱᱮ ᱥᱮ ᱟᱨᱚ ᱡᱟᱦᱟᱸ ᱠᱟᱹᱨᱠᱷᱟᱱᱟ ᱠᱟᱱ, ᱫᱩᱨᱜᱟᱯᱩᱨ, ᱴᱟᱴᱟ ᱥᱴᱤᱞ ᱡᱟᱢᱥᱮᱫᱽᱯᱩᱨ, ᱥᱤᱮᱞᱰᱟᱵᱞᱤᱭᱩ ᱪᱤᱛᱨᱚᱧᱡᱚᱱ, ᱵᱳᱠᱟᱨᱳ, ᱟᱵᱚ ᱦᱚᱲᱟᱜ ᱡᱩᱢᱤ ᱡᱟᱭᱜᱟ ᱨᱮᱜᱮ ᱵᱮᱱᱟᱣ ᱠᱟᱱᱟ᱾ ᱟᱫᱚ ᱱᱩᱭᱟᱜ ᱠᱟᱹᱦᱱᱤ, ᱢᱤᱫᱴᱮᱱ ᱠᱩᱲᱤ ᱜᱤᱫᱽᱨᱟᱹ ᱟᱹᱰᱤ ᱥᱨᱚᱢᱤᱠ, ᱟᱹᱰᱤ ᱢᱚᱡᱽᱫᱩᱨᱤ, ᱟᱹᱰᱤ ᱠᱮᱴᱮᱡ, ᱟᱹᱰᱤ ᱱᱩᱭᱟᱜ ᱢᱟᱱᱮ ᱢᱚᱡᱽ ᱢᱤᱫᱴᱮᱱ ᱠᱩᱲᱤ ᱜᱤᱫᱽᱨᱟᱹᱣᱟᱜ ᱠᱟᱹᱦᱱᱤ ᱠᱟᱱᱟ᱾ ᱟᱫᱚ ᱱᱤᱭᱟᱹ ᱯᱚᱨᱮ ᱫᱚ ᱦᱟᱸᱜ ᱞᱟᱦᱟᱥᱮᱱ ᱡᱟᱦᱟᱸ ᱠᱟᱹᱦᱱᱤ ᱠᱟᱛᱷᱟ ᱦᱩᱭᱩᱜ ᱠᱟᱱᱟ᱾ ᱩᱱ ᱥᱚᱢᱚᱭ ᱰᱮᱢ ᱛᱚᱞ ᱮᱱᱟ᱾ ᱰᱮᱢ ᱛᱚᱞ ᱯᱚᱨᱮ ᱟᱭᱢᱟ ᱨᱟᱹᱥᱠᱟᱹ ᱦᱚᱲ ᱠᱚ ᱴᱷᱮᱡ ᱡᱟᱱᱟᱢ ᱮᱱᱟ ᱡᱮ ᱵᱟᱝᱢᱟ ᱱᱚᱰᱮ ᱱᱩᱱᱟᱹᱜ ᱢᱟᱨᱟᱝ ᱰᱮᱢ ᱥᱟᱶᱛᱮ ᱩᱱᱟᱹᱜ ᱫᱟᱜ, ᱮᱠᱫᱚᱢ ᱪᱮᱦᱮᱞ ᱪᱮᱯᱮᱞ ᱫᱟᱜ ᱛᱮ ᱵᱷᱚᱨᱟᱣ ᱟᱠᱟᱱ ᱛᱟᱦᱮᱸᱫ᱾ ᱟᱨ ᱚᱱᱮ ᱡᱮ ᱫᱟᱜ ᱛᱚᱞ ᱟᱠᱟᱫᱟ ᱠᱚ, ᱚᱱᱮ ᱜᱮᱴ ᱡᱷᱤᱡᱚᱜᱼᱟ, ᱚᱱᱟ ᱧᱮᱞ ᱞᱟᱹᱜᱤᱫ ᱮᱠᱫᱚᱢ ᱥᱟᱭ ᱥᱟᱭ ᱦᱚᱲ ᱫᱚᱢᱮ ᱠᱚ ᱡᱟᱣᱨᱟ ᱟᱠᱟᱱ ᱛᱟᱦᱮᱸᱫ᱾ ᱚᱱᱟ ᱠᱚ ᱨᱮᱭᱟᱝ ᱠᱤᱪᱷᱩ ᱯᱷᱳᱴᱳ ᱠᱚᱦᱚᱸ ᱢᱮᱱᱟᱜᱼᱟ ᱩᱱ ᱥᱚᱢᱚᱭ ᱨᱮᱭᱟᱝ, ᱡᱟᱦᱟᱸ ᱫᱚ ᱟᱵᱚ ᱱᱚᱣᱟ ᱫᱚ ᱤᱱᱴᱟᱨᱱᱮᱴ ᱛᱷᱨᱩ ᱛᱮᱵᱚᱱ ᱧᱟᱢ ᱟᱠᱟᱫᱟ᱾ ᱚᱱᱟ ᱯᱷᱳᱴᱳ ᱠᱚᱫᱚ ᱧᱮᱞ ᱧᱟᱢ ᱟᱵᱚᱱ ᱡᱮ ᱫᱚᱢᱮ ᱦᱚᱲ ᱮᱠᱫᱚᱢ ᱩᱯᱤ ᱞᱮᱠᱟ ᱦᱚᱲ ᱠᱚ ᱧᱮᱞᱚᱜ ᱠᱟᱱᱟ ᱠᱚ᱾ ᱟᱨ ᱟᱞᱮ ᱦᱚᱸ ᱠᱷᱚᱸᱫᱽᱨᱟᱣ ᱠᱟᱛᱮ ᱞᱮ ᱧᱟᱢ ᱟᱠᱟᱫᱟ, ᱠᱤᱪᱷᱩ ᱦᱚᱲ ᱠᱚ ᱴᱷᱮᱡ ᱵᱟᱲᱟᱭ ᱧᱟᱢ ᱟᱠᱟᱫᱟᱞᱮ ᱡᱮ ᱩᱱ ᱥᱚᱢᱚᱭ ᱥᱟᱹᱨᱤᱜᱮ ᱰᱷᱟᱠ ᱰᱷᱳᱞ ᱟᱭᱢᱟ ᱠᱤᱪᱷᱩ ᱱᱚᱝᱠᱟᱱᱟᱜ ᱥᱟᱡᱽ ᱥᱚᱨᱚᱧᱡᱟᱢ ᱛᱮ ᱟᱵᱚ ᱥᱟᱱᱛᱟᱲ ᱠᱚᱦᱚᱸ ᱥᱮ ᱫᱤᱠᱩ ᱠᱚᱦᱚᱸ ᱠᱚ ᱛᱟᱦᱮᱸ ᱠᱟᱱᱟ ᱠᱚ, ᱩᱱᱠᱩ ᱨᱟᱹᱥᱠᱟᱹ ᱡᱟᱞᱟᱛᱮ ᱧᱮᱞ ᱞᱟᱹᱜᱤᱫ ᱛᱮ ᱚᱸᱰᱮ ᱡᱮ ᱰᱮᱢ ᱠᱚ ᱛᱚᱞ ᱟᱠᱟᱫᱟ, ᱪᱮᱫ ᱞᱮᱠᱟ ᱠᱟᱛᱮ ᱫᱟᱜ ᱟᱬᱜᱚᱱᱟ ᱞᱟᱛᱟᱨ ᱥᱮᱫ, ᱚᱱᱟ ᱧᱮᱞ ᱞᱟᱹᱜᱤᱫ ᱩᱱᱠᱩ ᱠᱚ ᱛᱟᱺᱜᱤ ᱛᱟᱲᱟᱥ ᱨᱮᱠᱚ ᱛᱟᱦᱮᱸ ᱠᱟᱱᱟ᱾ ᱩᱱ ᱥᱚᱢᱚᱭ ᱜᱮ ᱚᱱᱮ ᱡᱮ ᱨᱟᱹᱥᱠᱟᱹ, ᱨᱟᱹᱥᱠᱟᱹ ᱢᱟᱦᱟ ᱨᱮ ᱢᱤᱫ ᱫᱷᱟᱨᱮ ᱫᱚ ᱫᱚᱢᱮ ᱨᱟᱹᱥᱠᱟᱹ ᱪᱟᱞᱟᱜ ᱠᱟᱱᱟ, ᱯᱨᱚᱫᱷᱟᱱ ᱢᱚᱱᱛᱨᱤ ᱦᱚᱸ ᱦᱮᱡ ᱮᱱᱟᱭ᱾ ᱯᱨᱚᱫᱷᱟᱱ ᱢᱚᱱᱛᱨᱤ ᱦᱮᱡ ᱯᱚᱨᱮ ᱩᱱᱤ ᱱᱚᱣᱟ ᱠᱚ ᱩᱫᱽᱜᱷᱟᱴᱚᱱ ᱞᱟᱹᱜᱤᱫ ᱛᱮᱭᱟᱨᱤ ᱡᱟᱦᱟᱸ ᱦᱩᱭ ᱛᱟᱦᱮᱸ ᱠᱟᱱᱟ, ᱚᱱᱟ ᱠᱚᱦᱚᱸ ᱞᱟᱦᱟᱭᱮᱱᱟ᱾ ᱢᱤᱫᱴᱤᱡ ᱮᱢᱚᱱ ᱜᱷᱚᱴᱚᱱᱟ ᱜᱷᱚᱴᱟᱣ ᱮᱱᱟ, ᱚᱱᱟ ᱜᱷᱚᱴᱚᱱᱟ ᱯᱚᱨ ᱜᱮ ᱡᱷᱚᱛᱚ ᱠᱤᱪᱷᱩ ᱜᱚᱱᱰᱚᱜᱳᱞ ᱵᱚᱱ ᱞᱟᱹᱭ ᱫᱟᱲᱮᱭᱟᱜᱼᱟ᱾ ᱪᱮᱫ ᱞᱮᱠᱟ ᱜᱚᱱᱰᱚᱜᱳᱞ ᱫᱚ? ᱯᱨᱚᱫᱷᱟᱱ ᱢᱚᱱᱛᱨᱤ ᱦᱮᱡ ᱮᱱᱟᱭ, ᱡᱟᱦᱟᱸ ᱞᱮᱠᱟ ᱜᱚᱜᱚ ᱦᱚᱲ ᱵᱟᱪᱷᱟᱣ ᱛᱟᱦᱮᱸ ᱠᱟᱱᱟᱭ, ᱵᱩᱫᱷᱱᱤ ᱢᱩᱨᱢᱩᱣᱟᱜ ᱠᱟᱛᱷᱟ ᱵᱚᱱ ᱞᱟᱹᱭ ᱫᱟᱵᱚᱱ, ᱡᱮ ᱩᱱᱤᱭᱟᱜ ᱛᱤ ᱛᱮᱜᱮ ᱩᱫᱽᱜᱷᱟᱴᱚᱱ ᱦᱩᱭᱩᱜᱼᱟ᱾ ᱩᱱᱤᱭᱟᱜ ᱛᱤ ᱛᱮ ᱪᱮᱫᱟᱜ? ᱠᱟᱨᱚᱱ ᱦᱩᱭᱩᱜ ᱠᱟᱱᱟ, ᱩᱱ ᱥᱚᱢᱚᱭ ᱨᱮᱱ ᱯᱨᱚᱫᱷᱟᱱ ᱢᱚᱱᱛᱨᱤᱭᱟᱜ ᱢᱤᱫᱴᱮᱡ ᱟᱭᱟᱜ ᱤᱪᱪᱷᱟᱹ ᱛᱟᱦᱮᱸ ᱠᱟᱱ ᱛᱟᱭᱟ, ᱡᱟᱦᱟᱸᱭ ᱥᱨᱚᱢᱤᱠ ᱠᱚ ᱱᱚᱰᱮ ᱠᱚ ᱠᱷᱟᱴᱟᱜ ᱠᱟᱱᱟ ᱠᱚ, ᱩᱱᱠᱩ ᱠᱚ ᱫᱟᱨᱟ ᱜᱮ ᱱᱚᱣᱟ ᱡᱟᱦᱟᱸ ᱰᱮᱢ ᱠᱟᱱᱟ, ᱰᱮᱢ ᱨᱮᱭᱟᱝ ᱩᱫᱽᱜᱷᱟᱴᱚᱱ ᱦᱩᱭᱩᱜᱼᱟ᱾ ᱩᱱᱠᱩ ᱠᱚ ᱢᱚᱫᱽᱫᱷᱮ ᱨᱮ ᱜᱚᱜᱚ ᱦᱚᱲ ᱜᱮ ᱟᱭᱟᱜ ᱢᱚᱱᱮ ᱨᱮ ᱞᱟᱹᱭ ᱞᱮᱫᱟᱭ ᱥᱮ ᱩᱱ ᱥᱚᱢᱚᱭ ᱥᱮ ᱟᱡ ᱮ ᱵᱟᱪᱷᱟᱣ ᱞᱮᱫ ᱠᱚᱣᱟᱭ ᱡᱮ ᱜᱚᱜᱚ ᱦᱚᱲ ᱱᱩᱠᱩ ᱢᱚᱫᱽᱫᱷᱮ ᱨᱮ ᱡᱟᱦᱟᱸᱭ ᱢᱤᱫᱴᱮᱡ ᱜᱚᱜᱚ ᱦᱚᱲ ᱛᱤᱧ ᱱᱚᱣᱟᱧ ᱩᱫᱽᱜᱷᱟᱴᱚᱱᱟᱹᱧ᱾ ᱛᱚ ᱚᱱᱟ ᱞᱮᱠᱟᱜᱮ ᱡᱟᱦᱟᱸ ᱞᱮᱠᱟ ᱛᱟᱦᱮᱸ ᱠᱟᱱᱟ ᱡᱷᱚᱛᱚ ᱥᱚᱵ ᱰᱤᱥᱟᱭᱰᱮᱰ ᱠᱚᱨᱟ, ᱩᱱ ᱥᱚᱢᱚᱭ ᱱᱟᱯᱟᱭ ᱜᱮ ᱦᱮᱡ ᱮᱱᱟ ᱠᱚ, ᱦᱮᱡ ᱠᱟᱛᱮᱫ ᱩᱫᱽᱜᱷᱟᱴᱚᱱ ᱦᱩᱭᱩᱜ ᱠᱟᱱᱟ, ᱪᱮᱛᱟᱱ ᱨᱮᱦᱚᱸ ᱠᱚ ᱫᱮᱡ ᱮᱱᱟ᱾ ᱛᱟᱨᱯᱚᱨᱮ ᱢᱤᱫᱴᱮᱡ ᱮᱢᱚᱱ ᱜᱷᱚᱴᱚᱱᱟ, ᱚᱱᱟ ᱫᱚ ᱦᱩᱭᱩᱜ ᱠᱟᱱᱟ ᱪᱮᱫ ᱞᱮᱠᱟ, ᱱᱮᱦᱨᱩ ᱡᱤ ᱩᱱᱤ ᱵᱟᱦᱟ ᱢᱟᱞᱟ ᱛᱮ ᱥᱣᱟᱜᱚᱛ ᱠᱮᱫᱮᱭᱟᱭ᱾ ᱟᱫᱚ ᱚᱱᱮ ᱡᱮ ᱵᱟᱦᱟ ᱢᱟᱞᱟ ᱦᱚᱨᱚᱜ ᱦᱩᱭᱱᱟ, ᱚᱱᱟ ᱵᱟᱦᱟ ᱢᱟᱞᱟ ᱦᱚᱨᱚᱜ ᱜᱮ ᱦᱩᱭᱱᱟ ᱢᱤᱫᱴᱮᱡ ᱟᱹᱰᱤ ᱢᱟᱨᱟᱝ ᱠᱟᱞ᱾ ᱴᱷᱤᱠᱟᱹᱱ ᱫᱤᱱ ᱨᱮ ᱡᱚᱠᱷᱚᱱ ᱱᱮᱦᱨᱩ ᱦᱚᱸᱭ ᱥᱮᱴᱮᱨ ᱮᱱᱟ, ᱫᱩᱸᱜᱩᱫ ᱫᱩᱸᱜᱩᱫ ᱦᱚᱲ ᱠᱚ ᱡᱟᱨᱣᱟ ᱟᱠᱟᱱ ᱛᱟᱦᱮᱱᱟ᱾ ᱟᱵᱚ ᱱᱩᱭ ᱵᱩᱫᱷᱱᱤ ᱢᱟᱹᱡᱷᱤᱭᱟᱱ ᱦᱚᱸ ᱢᱩᱥᱠᱤᱞ ᱛᱮᱠᱚ ᱢᱮᱱᱟ ᱩᱱᱤᱭᱟᱜ ᱵᱚᱭᱮᱥ 15 ᱵᱚᱪᱷᱚᱨ ᱜᱟᱱ ᱠᱷᱚᱱ 18 ᱵᱚᱪᱷᱚᱨ ᱛᱟᱦᱮᱸ ᱞᱮᱱ ᱛᱟᱭᱟ᱾ ᱟᱫᱚ ᱫᱚᱢᱮ ᱟᱡ ᱦᱚᱸ ᱟᱭᱟᱜ ᱞᱮᱠᱟᱛᱮ ᱥᱟᱡᱟᱣ ᱟᱠᱟᱱ ᱛᱟᱦᱮᱱᱟ, ᱦᱚᱲ ᱥᱟᱱᱛᱟᱲ ᱞᱮᱠᱟ ᱛᱮᱦᱚᱸ ᱥᱟᱹᱲᱤ ᱵᱟᱸᱫᱮ ᱟᱠᱟᱫ ᱛᱟᱦᱮᱱᱟ ᱟᱨ ᱥᱟᱶᱛᱮ ᱩᱱ ᱥᱚᱢᱚᱭ ᱚᱱᱟ ᱨᱩᱯᱟᱹ ᱢᱟᱞᱟ ᱠᱚᱦᱚᱸ ᱦᱚᱴᱚᱜ ᱨᱮ ᱯᱮᱨᱮᱡ ᱦᱚᱨᱚᱜ ᱟᱠᱟᱫ ᱛᱟᱦᱮᱱᱟᱭ᱾ ᱟᱫᱚ ᱩᱫᱽᱜᱷᱟᱴᱚᱱ ᱢᱤᱫᱴᱮᱱ ᱠᱟᱨᱚᱱ ᱫᱚᱠᱚ ᱞᱟᱹᱭᱟ, ᱟᱵᱚ ᱦᱚᱲᱟᱜ ᱚᱱᱟ ᱰᱮᱢ ᱵᱮᱱᱟᱣ, ᱦᱚᱲᱟᱜ ᱡᱟᱭᱜᱟ ᱪᱮᱛᱟᱱ ᱨᱮ ᱰᱮᱢ ᱦᱩᱭ ᱠᱷᱟᱹᱛᱤᱨ ᱛᱮ ᱦᱚᱲ ᱠᱚ ᱨᱟᱸᱜᱟᱣ ᱟᱠᱟᱱ ᱛᱟᱦᱮᱱᱟ᱾ ᱚᱱᱟᱛᱮ ᱱᱮᱦᱨᱩᱭ ᱠᱷᱚᱡᱚᱜ ᱠᱟᱱ ᱛᱟᱦᱮᱱᱟ ᱱᱚᱣᱟ ᱰᱮᱢ ᱨᱮᱱᱟᱜ ᱩᱫᱽᱜᱷᱟᱴᱚᱱ ᱫᱚ ᱱᱚᱰᱮᱱ ᱠᱚ ᱦᱚᱲ ᱟᱨ ᱚᱱᱟ ᱦᱚᱸ ᱜᱚᱜᱚ ᱦᱚᱲ, ᱪᱤᱠᱟᱹᱛᱮ ᱡᱚᱛᱚ ᱥᱚᱨᱠᱟᱨ ᱜᱮ ᱢᱚᱦᱤᱞᱟ ᱥᱚᱥᱚᱠᱛᱤᱠᱚᱨᱚᱱ ᱨᱮᱱᱟᱜ ᱠᱚ ᱜᱟᱞᱢᱟᱨᱟᱜᱼᱟ᱾ ᱚᱱᱟᱛᱮ ᱢᱤᱫᱴᱮᱱ ᱦᱚᱲ ᱜᱚᱜᱚ ᱦᱚᱲ, ᱟᱨ ᱚᱱᱟ ᱦᱚᱲ ᱫᱚ ᱜᱚᱜᱚ ᱦᱚᱲ ᱫᱚ ᱟᱭᱢᱟ ᱠᱚ ᱛᱟᱦᱮᱸ ᱞᱮᱱᱟ, ᱢᱮᱱᱠᱷᱟᱱ ᱱᱩᱭ ᱜᱚᱜᱚ ᱦᱚᱲ ᱜᱮ ᱛᱷᱚᱲᱟ ᱜᱟᱱ ᱪᱚᱨᱚᱠ ᱥᱮ ᱢᱚᱡᱽ ᱥᱮ ᱛᱷᱚᱲᱟ ᱜᱟᱱ ᱛᱮᱡᱽ ᱦᱚᱸᱭ ᱛᱟᱦᱮᱸ ᱞᱮᱱᱟ᱾ ᱟᱫᱚ ᱡᱚᱠᱷᱚᱱ ᱱᱩᱭᱟᱜ ᱠᱚ ᱵᱟᱪᱷᱟᱣ ᱠᱮᱫᱮᱭᱟ, ᱜᱚᱜᱚ ᱦᱚᱲ ᱨᱮᱫᱚ ᱵᱩᱫᱷᱱᱤ ᱟᱨ ᱵᱟᱵᱟ ᱦᱚᱲ ᱨᱮᱫᱚ ᱠᱚ ᱞᱟᱹᱭᱟ ᱨᱟᱵᱚᱱ ᱵᱟᱥᱠᱮ᱾ ᱟᱫᱚ ᱜᱚᱜᱚ ᱦᱚᱲ ᱜᱮ ᱵᱮᱥᱤ ᱢᱟᱱᱮ ᱤᱭᱟᱹ ᱠᱚ ᱮᱢᱟᱣᱟᱫᱮᱭᱟ, ᱯᱨᱮᱯᱷᱟᱨᱮᱱᱥ ᱠᱚ ᱮᱢᱟᱣᱟᱫᱮᱭᱟ᱾ ᱟᱫᱚ ᱡᱚᱠᱷᱚᱱ ᱩᱱᱤ ᱩᱫᱽᱜᱷᱟᱴᱚᱱ ᱠᱮᱫᱟ ᱱᱚᱣᱟ ᱰᱮᱢ, ᱦᱚᱨᱚᱜ ᱠᱮᱫᱮᱭᱟ ᱵᱟᱦᱟ ᱢᱟᱞᱟ, ᱟᱨ ᱵᱟᱝᱢᱟ ᱩᱱ ᱥᱚᱢᱚᱭ ᱩᱱᱤ ᱥᱟᱶᱛᱮ, ᱱᱮᱦᱨᱩ ᱥᱟᱶᱛᱮ ᱦᱟᱛ ᱦᱚᱸᱭ ᱢᱤᱞᱟᱹᱣ ᱞᱮᱫᱟ᱾ ᱱᱤᱭᱟᱹ ᱜᱮ ᱦᱩᱭᱱᱟ ᱩᱱᱤᱭᱟᱜ ᱠᱟᱞ᱾ ᱟᱫᱚ ᱠᱟᱞ ᱪᱤᱠᱟᱹᱛᱮ? ᱩᱫᱽᱜᱷᱟᱴᱚᱱ ᱢᱟ ᱦᱩᱭᱮᱱ, ᱦᱚᱲ ᱢᱟ ᱫᱚᱢᱮ ᱠᱚ ᱛᱷᱟᱭᱚ ᱠᱮᱫ, ᱱᱮᱦᱨᱩ ᱢᱟ ᱟᱡ ᱦᱚᱸ ᱟᱭᱟᱜ ᱩᱰᱟᱹᱜ ᱜᱟᱹᱰᱤ ᱨᱮ ᱫᱮᱡ ᱠᱟᱛᱮ ᱯᱷᱤᱨ ᱣᱟᱯᱟᱥ ᱫᱤᱞᱞᱤ ᱪᱟᱞᱟᱣᱮᱱ᱾ ᱢᱮᱱᱠᱷᱟᱱ ᱵᱟᱝᱢᱟ ᱫᱚᱥᱟᱨ ᱦᱤᱞᱳᱜ ᱠᱷᱚᱡ ᱠᱚ ᱢᱮᱱᱟ ᱥᱟᱶᱛᱟ ᱥᱚᱢᱟᱡᱽ ᱨᱮ ᱩᱱᱤ ᱵᱤᱪᱟᱹᱨ ᱠᱚ ᱫᱩᱲᱩᱵ ᱟᱫᱮᱭᱟ᱾ ᱟᱛᱳ ᱨᱮᱱ ᱦᱚᱲ ᱵᱤᱪᱟᱹᱨ ᱠᱮᱫᱮᱭᱟᱠᱚ, ᱟᱢ ᱫᱚ ᱱᱮᱦᱨᱩ ᱢᱟᱞᱟᱢ ᱦᱚᱨᱚᱜ ᱠᱮᱫᱮᱭᱟ, ᱩᱱᱤ ᱥᱟᱛᱮ ᱦᱟᱛᱮᱢ ᱢᱤᱞᱟᱹᱣ ᱠᱮᱫᱟ, ᱛᱟᱦᱞᱮ ᱵᱟᱦᱟ ᱢᱟᱞᱟ ᱦᱚᱨᱚᱜ ᱜᱮ ᱦᱩᱭᱱᱟ ᱵᱟᱯᱞᱟ ᱨᱮᱱᱟᱜ ᱥᱟᱹᱜᱟᱹᱭ᱾ ᱟᱫᱚ ᱱᱚᱝᱠᱟᱛᱮ ᱟᱵᱚᱨᱮᱱ ᱢᱤᱫᱴᱮᱱ ᱦᱚᱲ ᱥᱟᱱᱛᱟᱲ ᱠᱩᱲᱤ ᱜᱤᱫᱽᱨᱟᱹ ᱩᱱ ᱥᱚᱢᱚᱭ ᱨᱮ ᱯᱚᱱᱰᱤᱛ ᱱᱮᱦᱨᱩ ᱨᱮᱱ ᱥᱟᱱᱛᱟᱲ ᱵᱟᱹᱦᱩ ᱢᱮᱱᱛᱮ ᱠᱚ ᱢᱮᱛᱟᱣ ᱫᱮᱭᱟ᱾ ᱱᱤᱛ ᱦᱚᱸ ᱱᱚᱝᱠᱟ ᱟᱭᱢᱟ ᱠᱤᱪᱷᱩ ᱩᱱ ᱥᱚᱢᱚᱭ ᱨᱮ ᱯᱮᱯᱟᱨ ᱨᱮ ᱛᱟᱭᱚᱢ ᱛᱮ ᱱᱚᱣᱟ ᱟᱹᱰᱤ ᱥᱩᱨᱠᱷᱤ ᱨᱮᱠᱚ ᱪᱷᱟᱯᱟ ᱞᱮᱫᱟ᱾ ᱩᱫᱽᱜᱷᱟᱴᱚᱱ ᱢᱟ ᱦᱩᱭᱮᱱ, ᱯᱨᱚᱢᱩᱠᱷ ᱯᱮᱡᱽ ᱨᱮ ᱩᱱ ᱥᱚᱢᱚᱭ ᱨᱮᱱᱟᱜ ᱵᱟᱝᱜᱟᱞ ᱨᱮᱱᱟᱜ ᱟᱱᱚᱱᱫ ᱵᱟᱡᱟᱨ ᱯᱚᱛᱨᱤᱠᱟ ᱟᱨ ᱢᱤᱫᱴᱮᱱ ᱥᱴᱮᱴᱥᱢᱮᱱ ᱠᱟᱛᱮ ᱢᱤᱫᱴᱮᱱ ᱯᱚᱛᱨᱤᱠᱟ ᱦᱩᱭᱩᱜ ᱠᱟᱱ ᱛᱟᱦᱮᱱᱟ, ᱟᱠᱵᱟᱨ ᱦᱩᱭᱩᱜ ᱠᱟᱱ ᱛᱟᱦᱮᱱᱟ, ᱱᱚᱣᱟ ᱨᱮᱠᱚ ᱪᱷᱟᱯᱟ ᱥᱚᱫᱚᱨ ᱠᱮᱫᱟ ᱯᱷᱨᱚᱱᱴ ᱯᱮᱡᱽ ᱨᱮ᱾ ᱵᱤᱵᱤᱥᱤ ᱞᱚᱱᱰᱚᱱ ᱦᱚᱸ ᱩᱱ ᱥᱚᱢᱚᱭ ᱠᱟᱵᱷᱟᱨ ᱠᱮᱫᱟ ᱱᱚᱣᱟ ᱠᱚ ᱱᱤᱭᱩᱡᱽ ᱩᱱ ᱥᱚᱢᱚᱭ᱾ ᱢᱮᱱᱠᱷᱟᱱ ᱫᱩᱠ ᱨᱮᱱᱟᱜ ᱠᱟᱛᱷᱟ, ᱱᱚᱜᱼᱚᱭ ᱡᱮ ᱠᱚ ᱞᱟᱹᱭ ᱠᱮᱫᱟ ᱵᱟᱝᱢᱟ ᱠᱚ ᱵᱤᱪᱟᱹᱨ ᱟᱫᱮᱭᱟ, ᱛᱚ ᱵᱤᱪᱟᱹᱨ ᱢᱟᱱᱮ ᱫᱚ ᱥᱚᱢᱟᱡᱽ ᱠᱷᱚᱱ ᱩᱰᱩᱠ ᱪᱟᱞᱟᱜ, ᱟᱨ ᱩᱰᱩᱠ ᱪᱟᱞᱟᱜ ᱢᱟᱱᱮ ᱦᱩᱭᱩᱜ ᱠᱟᱱᱟ ᱩᱱᱤ ᱜᱚᱜᱚ ᱦᱚᱲ ᱨᱮᱱ ᱫᱤᱠᱩ ᱡᱟᱶᱟᱭ, ᱟᱨ ᱡᱟᱶᱟᱭ ᱫᱚ ᱦᱩᱭᱩᱜ ᱠᱟᱱᱟ ᱯᱚᱱᱰᱤᱛ ᱱᱮᱦᱨᱩ᱾ ᱟᱫᱚ ᱱᱚᱣᱟ ᱨᱮ ᱪᱮᱫ ᱠᱚ ᱥᱟᱹᱨᱤ ᱟᱨ ᱪᱮᱫ ᱠᱚ ᱮᱲᱮ ᱠᱟᱛᱷᱟ, ᱱᱤᱛᱚᱜ ᱫᱚ ᱱᱚᱣᱟ ᱵᱚᱱ ᱥᱟᱞᱟ ᱜᱚᱴᱟᱭᱟ᱾ ᱯᱨᱚᱫᱷᱟᱱ ᱢᱚᱱᱛᱨᱤ ᱯᱚᱱᱰᱤᱛ ᱱᱮᱦᱨᱩ ᱢᱟᱞᱟ ᱦᱚᱨᱚᱜ ᱩᱫᱽᱜᱷᱟᱴᱚᱱ ᱯᱚᱨᱮ ᱥᱚᱢᱟᱡᱽ ᱠᱚ ᱢᱮᱱᱫᱟ ᱵᱟᱝᱢᱟ ᱩᱱ ᱥᱚᱢᱚᱭ ᱟᱵᱚ ᱥᱟᱶᱛᱟ ᱥᱚᱢᱟᱡᱽ ᱟᱹᱰᱤ ᱱᱤᱴᱷᱩᱨ ᱠᱷᱟᱹᱛᱤᱨ ᱛᱮ ᱠᱷᱚᱲᱵᱚᱱᱟ ᱟᱛᱳ ᱨᱮ ᱦᱚᱲ ᱠᱚ ᱡᱟᱨᱣᱟᱭᱮᱱᱟ ᱟᱨ ᱠᱚ ᱫᱩᱲᱩᱵ ᱟᱫᱮᱭᱟ ᱟᱨ ᱠᱚ ᱢᱮᱛᱟᱭ ᱠᱟᱱᱟ ᱵᱟᱝᱢᱟ ᱟᱢ ᱫᱚ ᱫᱤᱠᱩ ᱡᱟᱶᱟᱭ᱾ ᱟᱫᱚ ᱱᱤᱭᱟᱹ ᱠᱟᱛᱷᱟ ᱟᱭᱢᱟ ᱯᱚᱛᱨᱤᱠᱟ ᱨᱮᱠᱚ ᱚᱞ ᱮᱫᱟ, ᱟᱵᱚ ᱥᱟᱱᱛᱟᱲ ᱥᱚᱢᱟᱡᱽ ᱫᱚᱥᱤ ᱠᱚ ᱞᱟᱫᱮᱭᱟᱭ ᱠᱟᱱᱟ᱾ ᱢᱮᱱᱠᱷᱟᱱ ᱤᱧ ᱟᱥᱟᱜ ᱠᱟᱱᱟ ᱟᱵᱚᱣᱟᱜ ᱥᱚᱢᱟᱡᱽ ᱩᱱᱟᱹᱜ ᱱᱤᱴᱷᱩᱨ ᱫᱚ ᱵᱟᱹᱱᱩᱜᱼᱟ᱾ ᱛᱟᱦᱮᱸ ᱞᱮᱱᱟ, ᱦᱩᱭ ᱫᱟᱲᱮᱭᱟᱜᱼᱟ ᱩᱱ ᱥᱚᱢᱚᱭ ᱥᱟᱥᱚᱱ ᱵᱮᱵᱚᱥᱛᱷᱟ ᱟᱹᱰᱤ ᱢᱚᱡᱽᱵᱩᱛ ᱟᱨ ᱟᱹᱰᱤ ᱠᱮᱴᱮᱡ, ᱢᱮᱱᱠᱷᱟᱱ ᱩᱱᱟᱹᱜ ᱦᱚᱸ ᱥᱚᱢᱟᱡᱽ ᱯᱟᱥᱮᱡ ᱵᱟᱹᱲᱤᱡ ᱵᱟᱹᱱᱩᱜ ᱛᱟᱵᱚᱱᱟ᱾ ᱟᱫᱚ ᱱᱚᱣᱟ ᱯᱟᱸᱡᱟ ᱨᱮ ᱡᱚᱠᱷᱚᱱ ᱯᱟᱸᱡᱟ ᱦᱩᱭᱱᱟ, ᱚᱱᱟ ᱠᱚᱨᱮ ᱩᱱ ᱥᱚᱢᱚᱭ ᱨᱮᱱ ᱡᱟᱦᱟᱸᱭ ᱵᱩᱫᱷᱱᱤ ᱥᱚᱛᱮᱱ ᱠᱚ ᱚᱱᱟ ᱰᱮᱢ ᱨᱮᱜᱮ ᱠᱟᱹᱢᱤ ᱞᱮᱫᱟ ᱠᱚ ᱥᱟᱶᱛᱮ ᱜᱚᱜᱚ ᱦᱚᱲ, ᱵᱟᱵᱟ ᱦᱚᱲ, ᱟᱫᱚ ᱩᱱᱠᱩ ᱯᱟᱸᱡᱟ ᱠᱮᱫ ᱠᱚᱣᱟ, ᱩᱱᱠᱩ ᱠᱚ ᱞᱟᱹᱭᱫᱟ ᱩᱱ ᱥᱚᱢᱚᱭ ᱥᱚᱢᱟᱡᱽ ᱨᱮ ᱱᱚᱝᱠᱟ ᱫᱩᱲᱩᱵ, ᱱᱚᱝᱠᱟᱱ ᱵᱟᱹᱭᱥᱤ ᱵᱟᱝ ᱦᱩᱭ ᱞᱮᱱᱟ, ᱡᱟᱦᱟᱸᱛᱮ ᱵᱚᱞᱮ ᱥᱚᱢᱟᱡᱽ ᱩᱱᱤ ᱠᱚ ᱵᱟᱲᱟᱭᱟ ᱥᱮ ᱥᱚᱢᱟᱡᱽ ᱠᱷᱚᱡ ᱠᱚ ᱩᱰᱩᱠᱮᱭᱟ, ᱵᱚᱞᱮ ᱟᱢᱨᱮᱱ ᱫᱚ ᱫᱤᱠᱩ ᱡᱟᱶᱟᱭ᱾ ᱟᱫᱚ ᱱᱤᱭᱟᱹ ᱠᱟᱛᱷᱟ ᱟᱹᱰᱤ ᱫᱩᱠ ᱠᱟᱛᱮᱱ ᱞᱟᱹᱭ ᱥᱮᱴᱮᱨ ᱦᱩᱭᱩᱜ ᱠᱟᱱᱟ ᱡᱮ ᱵᱚᱞᱮ ᱟᱭᱢᱟ ᱠᱤᱪᱷᱩ ᱯᱚᱛᱨᱤᱠᱟ ᱨᱮᱱ ᱮᱴᱟᱜ ᱮᱴᱟᱜ ᱮᱰᱤᱴᱟᱨ ᱟᱵᱚ ᱦᱚᱲ ᱠᱚ ᱫᱳᱥᱮᱫ ᱵᱚᱱᱟ, ᱵᱚᱞᱮ ᱟᱵᱚ ᱥᱚᱢᱟᱡᱽ ᱠᱷᱟᱹᱛᱤᱨ ᱛᱮ ᱵᱩᱫᱷᱱᱤ ᱢᱟᱹᱡᱷᱤᱭᱟᱱ ᱟᱵᱚ ᱥᱚᱢᱟᱡᱽ ᱠᱷᱚᱱᱮ ᱵᱟᱦᱨᱮᱭᱮᱱᱟ᱾ ᱟᱨ ᱱᱤᱱᱟᱹᱜ ᱡᱷᱟᱹᱞᱮ ᱪᱟᱞᱟᱣᱱᱟ ᱡᱮ ᱵᱚᱞᱮ ᱛᱟᱭᱚᱢ ᱛᱮ ᱩᱱᱤ ᱟᱨᱦᱚᱸ ᱫᱤᱠᱩ ᱡᱟᱶᱟᱭ ᱨᱮ ᱡᱟᱶᱟᱭᱮᱱᱟ, ᱥᱮ ᱟᱵᱚ ᱥᱚᱢᱟᱡᱽ ᱠᱷᱚᱱ ᱩᱰᱩᱠ ᱪᱟᱞᱟᱣᱱᱟ, ᱦᱚᱲ ᱨᱚᱲᱮ ᱵᱟᱹᱜᱤ ᱠᱮᱫᱟ, ᱦᱚᱲ ᱴᱷᱮᱱ ᱧᱟᱯᱟᱢᱮ ᱵᱟᱹᱜᱤ ᱠᱮᱫᱟ, ᱦᱚᱲ ᱡᱟᱦᱟᱸᱭ ᱜᱮᱠᱚ ᱪᱟᱞᱟᱜ ᱩᱱᱤ ᱥᱟᱶᱛᱮ ᱵᱟᱭ ᱨᱚᱲ ᱟᱠᱚᱣᱟ ᱩᱱᱤ ᱴᱷᱮᱱ, ᱟᱨ ᱵᱟᱭ ᱫᱮᱞᱟ ᱟᱠᱚᱣᱟ, ᱩᱱᱤ ᱥᱟᱛᱮ ᱜᱟᱞᱢᱟᱨᱟᱣ ᱦᱚᱸ ᱵᱟᱭ ᱜᱟᱞᱢᱟᱨᱟᱜᱼᱟ, ᱥᱮ ᱚᱱᱟ ᱫᱤᱱ ᱦᱚᱸ ᱵᱟᱝ ᱫᱤᱥᱟᱹ ᱫᱚᱦᱚ ᱥᱟᱱᱟᱭᱮᱭᱟ ᱡᱮ ᱵᱚᱞᱮ ᱤᱧ ᱯᱚᱱᱰᱤᱛ ᱱᱮᱦᱨᱩ ᱢᱟᱞᱟᱧ ᱦᱚᱨᱚᱜ ᱞᱮᱫᱮᱭᱟ᱾ ᱡᱷᱟᱲᱠᱷᱚᱸᱰ ᱵᱟᱝᱜᱟᱞ ᱥᱤᱢᱟᱹ ᱨᱮ ᱯᱚᱧᱪᱮᱛ ᱰᱮᱢ, ᱡᱟᱦᱟᱸ ᱫᱚ ᱯᱨᱚᱛᱷᱚᱢ ᱯᱚᱧᱪᱚᱵᱚᱨᱥᱤ ᱭᱳᱡᱚᱱᱟ ᱨᱮ ᱵᱮᱱᱟᱣ ᱠᱟᱛᱮ ᱠᱚ ᱛᱮᱭᱟᱨ ᱞᱮᱫᱟ, ᱱᱚᱣᱟ ᱜᱮ ᱚᱱᱟ ᱵᱩᱴᱟᱹ ᱠᱟᱱᱟ, ᱚᱱᱟ ᱴᱷᱟᱶ ᱠᱟᱱᱟ, ᱚᱱᱟ ᱡᱟᱭᱜᱟ ᱠᱟᱱᱟ, ᱡᱟᱦᱟᱸ ᱨᱮᱫᱚ ᱟᱵᱚᱨᱮᱱ ᱢᱤᱫᱴᱮᱱ ᱦᱚᱲ ᱛᱤᱨᱞᱟᱹ ᱦᱚᱯᱚᱱ, ᱢᱤᱫᱴᱮᱱ ᱦᱚᱲ ᱠᱩᱲᱤ ᱜᱤᱫᱽᱨᱟᱹ ᱩᱱ ᱥᱚᱢᱚᱭ ᱨᱮ ᱡᱟᱦᱟᱸᱭ ᱠᱷᱩᱵ ᱢᱩᱥᱠᱤᱞ ᱛᱮ 15 ᱠᱷᱚᱱ 16 ᱥᱟᱞ ᱨᱮᱱᱟᱜ ᱵᱚᱭᱮᱥ ᱨᱮ ᱡᱚᱠᱷᱚᱱ ᱯᱨᱚᱛᱷᱚᱢ ᱱᱚᱣᱟ ᱰᱮᱢ ᱩᱫᱽᱜᱷᱟᱴᱚᱱ ᱨᱮ ᱯᱨᱚᱛᱷᱚᱢ ᱯᱨᱚᱫᱷᱟᱱ ᱢᱚᱱᱛᱨᱤ ᱯᱚᱱᱰᱤᱛ ᱡᱚᱣᱟᱦᱚᱨᱞᱟᱞ ᱱᱮᱦᱨᱩ ᱡᱚᱠᱷᱚᱱ ᱱᱚᱣᱟ ᱰᱮᱢ ᱩᱫᱽᱜᱷᱟᱴᱚᱱ ᱦᱮᱡ ᱞᱮᱱ ᱛᱟᱵᱚᱱᱟ, ᱩᱱ ᱥᱚᱢᱚᱭ ᱱᱚᱣᱟ ᱡᱟᱭᱜᱟ ᱠᱷᱚᱱ ᱜᱮ ᱵᱩᱫᱷᱱᱤ ᱢᱟᱹᱡᱷᱤᱭᱟᱱ ᱟᱭᱟᱜ ᱛᱤ ᱛᱮ ᱥᱩᱪ ᱚᱛᱟ ᱠᱟᱛᱮᱱ ᱱᱚᱣᱟ ᱞᱤᱵᱷᱟᱨ ᱪᱟᱞᱟᱣ ᱠᱟᱛᱮᱱ ᱱᱚᱣᱟ ᱡᱟᱦᱟᱸ ᱯᱚᱧᱪᱮᱛ ᱰᱮᱢ ᱮ ᱩᱫᱽᱜᱷᱟᱴᱚᱱ ᱞᱮᱫᱟ᱾ ᱩᱱ ᱥᱚᱢᱚᱭ ᱜᱮ ᱱᱚᱣᱟ ᱡᱟᱭᱜᱟ ᱨᱮ ᱟᱡ ᱱᱮᱦᱨᱩ ᱢᱟᱞᱟᱭ ᱦᱚᱨᱚᱜ ᱞᱮᱫᱮ ᱛᱮ ᱵᱟᱝᱢᱟ ᱥᱟᱶᱛᱟ ᱥᱚᱢᱟᱡᱽ ᱨᱮ ᱩᱱ ᱥᱚᱢᱚᱭ ᱠᱚ ᱵᱟᱨ ᱞᱮᱫᱮᱭᱟ ᱟᱨ ᱟᱹᱰᱤ ᱩᱛᱟᱹᱨ ᱠᱟᱛᱷᱟ ᱠᱟᱹᱦᱱᱤ ᱥᱚᱢᱟᱡᱽ ᱨᱮ ᱯᱟᱥᱱᱟᱣ ᱞᱮᱱᱟ᱾ ᱡᱚᱠᱷᱚᱱ ᱰᱮᱢ ᱛᱚᱞ ᱠᱟᱹᱦᱱᱤ ᱯᱮ ᱟᱸᱡᱚᱢ ᱠᱮᱫᱟ, ᱩᱱ ᱥᱚᱢᱚᱭ ᱟᱵᱚ ᱥᱟᱱᱛᱟᱲ ᱦᱚᱲ ᱛᱤᱱᱟᱹᱜ ᱯᱮ ᱯᱟᱹᱛᱭᱟᱹᱜ ᱠᱟᱱ ᱛᱟᱦᱮᱱᱟ ᱡᱮ ᱰᱮᱢ ᱦᱚᱸ ᱛᱚᱞᱚᱜᱼᱟ ᱢᱮᱱᱛᱮ? ᱟᱫᱚ ᱟᱥᱚᱞ ᱦᱩᱭᱩᱜ ᱠᱟᱱᱟ, ᱚᱸᱰᱮ ᱠᱩᱝᱠᱤ ᱢᱩᱰᱩ ᱞᱮ ᱢᱮᱛᱟᱜ ᱠᱟᱱ ᱛᱟᱦᱮᱱᱟ, ᱱᱚᱸᱰᱮ ᱵᱚᱞᱮ᱾ ᱟᱪᱪᱷᱟ᱾ ᱟᱫᱚ ᱱᱚᱸᱰᱮ ᱫᱚ ᱯᱨᱟᱭ ᱜᱮᱠᱚ ᱫᱩᱲᱩᱵᱼᱟ᱾ ᱦᱮᱸ, ᱦᱮᱸ᱾ ᱟᱨ ᱤᱭᱟᱹ ᱫᱟᱨᱮ ᱛᱟᱦᱮᱸ ᱠᱟᱱᱟ, ᱱᱚᱣᱟ ᱤᱭᱟᱹ ᱦᱚᱸ, ᱱᱚᱣᱟ ᱤᱭᱟᱹ ᱫᱟᱨᱮ ᱛᱟᱦᱮᱸ ᱠᱟᱱᱟ, ᱚᱸᱰᱮ ᱵᱟᱨᱭᱟ ᱩᱛᱟᱹᱨ ᱡᱩᱲᱤ ᱡᱩᱲᱤ᱾ ᱟᱪᱪᱷᱟ᱾ ᱠᱟᱹᱣᱦᱟᱹ ᱫᱟᱨᱮ᱾ ᱟᱪᱪᱷᱟ᱾ ᱚᱸᱰᱮ ᱫᱚ ᱯᱨᱟᱭ ᱜᱮᱠᱚ ᱫᱩᱲᱩᱵᱼᱟ᱾ ᱟᱫᱚ ᱞᱮ ᱦᱤᱡᱩᱜ ᱟᱞᱮ, ᱪᱟᱞᱟᱜ ᱟᱞᱮ᱾ ᱢᱮᱱᱫᱟ ᱠᱚ, "ᱵᱟᱝ, ᱦᱮᱸ ᱭᱟ, ᱰᱮᱢ ᱫᱚᱠᱚ ᱠᱚ ᱟᱲᱮᱭᱟ᱾ ᱰᱮᱢ ᱫᱚ ᱵᱟᱠᱚ ᱟᱲᱮ ᱫᱟᱲᱮᱭᱟᱜᱼᱟ᱾" ᱦᱮᱸ, ᱦᱮᱸ᱾ ᱦᱮᱸ, ᱢᱟᱛᱚ ᱮᱢᱟ ᱠᱚ ᱜᱮᱭᱟ᱾ ᱟᱪᱪᱷᱟ, ᱟᱪᱪᱷᱟ᱾ ᱦᱮᱸ᱾ ᱟᱫᱚ ᱚᱱᱮ ᱩᱱ ᱡᱚᱠᱷᱟᱡ 1.5 ᱴᱟᱠᱟ ᱪᱩᱣᱟᱹ ᱞᱟᱦᱟᱛᱮ ᱦᱟᱥᱟ ᱠᱚ ᱮᱢᱟᱜ ᱦᱚᱪᱚ ᱟᱠᱟᱫ ᱠᱚᱣᱟ᱾ ᱟᱪᱪᱷᱟ᱾ 1.5 ᱴᱟᱠᱟ ᱪᱩᱣᱟᱹ᱾ ᱦᱮᱸ᱾ ᱟᱜᱮ ᱨᱳᱰ ᱠᱚ ᱵᱮᱱᱟᱣ ᱞᱟᱦᱟ ᱟᱠᱟᱫᱟ᱾ ᱟᱪᱪᱷᱟ, ᱟᱪᱪᱷᱟ᱾ ᱛᱟᱨᱯᱚᱨᱮ ᱜᱟᱹᱰᱤ ᱦᱮᱡ ᱮᱱᱟ, ᱠᱤᱪᱷᱩ ᱫᱤᱱ ᱯᱚᱨ ᱨᱮᱜᱮ᱾ ᱟᱪᱪᱷᱟ, ᱟᱪᱪᱷᱟ᱾ ᱠᱤᱪᱷᱩ ᱫᱤᱱ ᱢᱟᱱᱮ, 1 ᱵᱚᱪᱷᱚᱨ ᱯᱚᱨ ᱠᱷᱟᱡ ᱜᱮ ᱜᱟᱹᱰᱤ ᱦᱮᱡ ᱮᱱᱟ᱾ ᱱᱚᱣᱟ ᱰᱮᱢ ᱨᱮ ᱢᱚᱴᱟᱢᱩᱴᱤ ᱟᱵᱚ ᱦᱚᱲ ᱟᱹᱛᱩ ᱛᱤᱱᱟᱹᱜ ᱜᱟᱱ ᱫᱟᱜ ᱛᱮ ᱰᱩᱵᱩᱡ ᱞᱮᱱᱟ ᱩᱱ ᱥᱚᱢᱚᱭ? ᱩᱱ ᱥᱚᱢᱚᱭ ᱫᱚ ᱤᱧ ᱞᱟᱹᱭᱟᱢ ᱠᱟᱱᱟ, ᱵᱟᱝᱞᱟ ᱫᱚ ᱛᱟᱦᱮᱸ ᱠᱟᱱᱟ ᱥᱟᱛᱴᱤ ᱠᱩᱞᱦᱤ᱾ ᱟᱪᱪᱷᱟ᱾ ᱟᱵᱚ ᱦᱚᱲ ᱠᱩᱞᱦᱤ᱾ ᱦᱮᱸ, ᱦᱮᱸ᱾ ᱟᱞᱮ ᱫᱚ ᱵᱟᱸᱫᱟ, ᱢᱚᱦᱤᱥᱱᱚᱫᱤ, ᱱᱚᱣᱟ ᱠᱚᱫᱚ ᱥᱟᱢᱱᱟ ᱥᱟᱢᱱᱤ ᱦᱚᱲ ᱜᱮᱞᱮ ᱛᱟᱦᱮᱸ ᱠᱟᱱᱟ᱾ ᱟᱪᱪᱷᱟ, ᱟᱪᱪᱷᱟ᱾ ᱵᱮᱥᱤ ᱥᱟᱺᱜᱤᱧ ᱫᱚ ᱵᱟᱝ᱾ ᱩᱱ ᱥᱚᱢᱚᱭ ᱡᱟᱦᱟᱸᱭ ᱦᱚᱲ ᱰᱮᱢ ᱛᱮᱠᱚ ᱰᱩᱵᱩᱡ ᱞᱮᱱᱟ, ᱚᱱᱟ ᱵᱚᱫᱚᱞ ᱨᱮ ᱥᱚᱨᱠᱟᱨ ᱪᱮᱫ ᱮ ᱮᱢᱟᱜ ᱠᱚ ᱛᱟᱦᱮᱱᱟ ᱩᱱᱠᱩ? ᱥᱚᱨᱠᱟᱨ ᱫᱚ ᱚᱠᱚᱨ ᱪᱮᱫ ᱜᱮ ᱵᱟᱝ, ᱠᱷᱟᱹᱞᱤ ᱩᱱᱠᱩ ᱠᱟᱹᱢᱤ ᱠᱮᱫᱟ ᱠᱚ, ᱟᱪᱪᱷᱟ᱾ ᱡᱚᱢ ᱠᱮᱫᱟ ᱠᱚ, ᱱᱮᱜᱼᱮ ᱱᱤᱭᱟᱹ ᱜᱮ᱾ ᱟᱨ ᱡᱚᱠᱷᱚᱱ ᱜᱮ ᱪᱟᱞᱟᱣ ᱮᱱᱟ, ᱩᱱ ᱜᱷᱟᱹᱲᱤᱡ ᱯᱮᱱᱥᱚᱱ ᱴᱟᱠᱟᱭ ᱮᱢᱟ ᱠᱚᱣᱟ, ᱥᱟᱨᱯᱞᱟᱥ ᱴᱟᱠᱟ᱾ ᱚ, ᱢᱟᱱᱮ ᱡᱟᱭᱜᱟ ᱵᱚᱫᱚᱞ ᱡᱟᱭᱜᱟ ᱥᱮ ᱡᱟᱭᱜᱟ ᱵᱚᱫᱚᱞ ᱠᱟᱹᱢᱤ? ᱵᱟᱝ, ᱚᱱᱟ ᱠᱚᱫᱚ ᱵᱟᱭ ᱮᱢ ᱠᱚᱣᱟ᱾ ᱯᱚᱭᱥᱟ ᱠᱚ ᱮᱢᱟᱜ ᱠᱚᱣᱟ ᱢᱟᱱᱮ? ᱟᱪᱪᱷᱟ, ᱟᱪᱪᱷᱟ᱾ ᱚ, ᱩᱱ ᱥᱚᱢᱚᱭ ᱢᱤᱫᱴᱮᱱ ᱟᱹᱰᱤ ᱞᱟᱹᱴᱩ ᱠᱟᱛᱷᱟ ᱠᱟᱹᱦᱱᱤ, ᱟᱞᱮ ᱢᱟ ᱜᱤᱫᱽᱨᱟᱹ ᱜᱮᱞᱮ ᱛᱟᱦᱮᱸ ᱞᱮᱱ᱾ ᱟᱸᱡᱚᱢ ᱟᱠᱟᱫ ᱞᱮ ᱵᱟᱝᱢᱟ ᱱᱚᱣᱟ ᱰᱮᱢ ᱫᱚ ᱱᱮᱦᱨᱩᱭ ᱩᱫᱽᱜᱷᱟᱴᱚᱱ ᱟᱠᱟᱫᱼᱟ, ᱯᱚᱱᱰᱤᱛ ᱱᱮᱦᱨᱩ, ᱡᱚᱣᱟᱦᱚᱨᱞᱟᱞ ᱱᱮᱦᱨᱩ᱾ ᱡᱚᱣᱟᱦᱚᱨᱞᱟᱞ ᱱᱮᱦᱨᱩ᱾ ᱦᱮᱸ᱾ ᱟᱫᱚ ᱱᱤᱛᱚᱜ ᱵᱩᱡᱩᱜ ᱠᱟᱱᱟ ᱵᱟᱝᱢᱟ ᱩᱱᱤ ᱫᱚ ᱵᱟᱭ ᱩᱫᱽᱜᱷᱟᱴᱚᱱ ᱟᱠᱟᱫᱼᱟ᱾ ᱟᱵᱚ, ᱢᱟᱱᱮ, ᱢᱤᱫᱴᱮᱱ ᱦᱚᱲ ᱛᱤᱨᱞᱟᱹ ᱦᱚᱯᱚᱱ ᱩᱱ ᱥᱚᱢᱚᱭ ᱨᱮᱱ ᱵᱩᱫᱷᱱᱤ ᱢᱟᱹᱡᱷᱤᱭᱟᱱ ᱡᱟᱦᱟᱸᱭ ᱫᱚ, ᱵᱟᱝᱢᱟ ᱩᱱᱤ ᱥᱩᱭᱤᱪ ᱮ ᱫᱟᱵᱟᱣ ᱞᱮᱫᱟ ᱩᱫᱽᱜᱷᱟᱴᱚᱱ ᱥᱚᱢᱚᱭ᱾ ᱟᱥᱚᱞ ᱦᱩᱭᱩᱜ ᱠᱟᱱᱟ ᱱᱚᱰᱮ ᱫᱚ ᱩᱱᱤ ᱫᱚ ᱴᱨᱮᱱᱤᱝ ᱠᱚ ᱮᱢᱟᱫᱮ ᱛᱟᱦᱮᱸᱫ᱾ ᱟᱪᱪᱷᱟ᱾ ᱟᱫᱚ ᱨᱟᱵᱚᱱ ᱢᱩᱨᱢᱩᱭ ᱛᱟᱦᱮᱸ ᱠᱟᱱᱟ ᱵᱟᱸᱫᱷᱟ ᱨᱮᱱ᱾ ᱟᱪᱪᱷᱟ᱾ ᱩᱱᱤ ᱫᱚ ᱟᱫᱚ ᱰᱮᱞᱤ ᱠᱚ ᱢᱮᱛᱟᱭᱟ, ᱡᱚᱠᱷᱚᱱ ᱱᱮᱦᱨᱩ ᱡᱤ ᱦᱤᱡᱩᱜᱼᱟ, ᱱᱚᱣᱟ ᱵᱟ ᱱᱚᱝᱠᱟ, ᱱᱚᱣᱟ ᱫᱚ ᱱᱚᱝᱠᱟ᱾ ᱦᱮᱸ᱾ ᱟᱫᱚ ᱞᱮᱸᱜᱟ ᱛᱤ ᱛᱮ ᱥᱩᱭᱤᱪ ᱮ ᱫᱟᱵᱟᱣ ᱠᱮᱫᱟ, ᱡᱚᱡᱚᱢ ᱛᱤ ᱛᱮ ᱩᱫᱩᱜ ᱟᱫᱮᱭᱟ, ᱦᱟᱱᱮ ᱜᱩᱨᱩᱡᱤ᱾ ᱟᱪᱪᱷᱟ᱾ ᱦᱮᱸ, ᱱᱚᱜᱼᱚ ᱱᱟ ᱰᱮᱢ ᱵᱚᱞᱮ᱾ ᱦᱮᱸ, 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 ᱦᱮᱸ᱾ ᱟᱫᱚ ᱠᱚ ᱢᱮᱱᱫᱟ, ᱦᱮᱸ, ᱫᱚᱦᱚᱭ ᱢᱮ, ᱫᱚᱦᱚᱭ ᱢᱮ᱾ ᱩᱱ ᱜᱷᱟᱹᱲᱤᱡ ᱡᱚᱛᱚ ᱜᱮᱴ᱾ ᱟᱪᱪᱷᱟ᱾ ᱜᱮᱴ ᱦᱚᱸ ᱛᱩᱞ ᱮᱱᱟ, ᱥᱳᱞᱳᱯᱤᱱ ᱦᱚᱸ᱾ ᱚᱱᱟ ᱡᱟᱦᱟᱸ ᱪᱮᱛᱟᱱ ᱜᱮᱴ ᱫᱚ ᱥᱳᱞᱳᱯᱤᱱ ᱠᱚ ᱢᱮᱛᱟᱜᱼᱟ᱾ ᱦᱮᱸ, ᱦᱮᱸ᱾ ᱥᱳᱞᱳᱯᱤᱱ ᱯᱷᱳᱞᱳᱯᱤᱱ ᱞᱟᱛᱟᱨ ᱜᱮᱴ ᱯᱷᱮᱴ ᱡᱚᱛᱚ ᱩᱫᱩᱜ ᱮᱱᱟ᱾ ᱦᱮᱸ᱾ ᱞᱮᱸᱜᱟ ᱛᱤ ᱛᱮᱭ ᱫᱟᱵᱟᱣ ᱠᱮᱫᱟ, ᱟᱨ ᱡᱚᱡᱚᱢ ᱛᱤ ᱛᱮᱭ ᱩᱫᱩᱜ ᱟᱫᱮᱭᱟ᱾ ᱟᱪᱪᱷᱟ, ᱟᱪᱪᱷᱟ᱾ ᱟᱨ ᱩᱱ ᱥᱚᱢᱚᱭ ᱢᱤᱫᱴᱮᱱ ᱜᱷᱚᱴᱱᱟ ᱠᱚ ᱞᱟᱹᱭᱟ, ᱵᱟᱝᱢᱟ ᱩᱱᱤ ᱱᱮᱦᱨᱩᱭ ᱟᱛᱟᱝ ᱫᱟᱨᱟᱢ ᱞᱮᱫᱮᱭᱟ ᱵᱟᱦᱟ ᱢᱟᱞᱟ ᱛᱮ᱾ ᱦᱮᱸ᱾ ᱟᱨ ᱱᱮᱦᱨᱩ ᱦᱚᱸ ᱵᱟᱝᱢᱟ ᱟᱭᱟᱜ ᱢᱟᱞᱟ ᱛᱮ ᱡᱟᱦᱟᱱᱟᱜ ᱚᱱᱠᱟ ᱮᱢᱟᱫᱮ, ᱦᱚᱴᱚᱜ ᱨᱮ ᱦᱚᱨᱚᱜ ᱟᱫᱮ ᱛᱟᱦᱮᱱᱟ, ᱟᱨᱮ ᱜᱩᱸᱜᱩᱫ ᱡᱟᱯᱟᱜ ᱞᱮᱫᱮᱭᱟ᱾ ᱟᱫᱚ ᱛᱤᱱᱟᱹᱜ ᱥᱟᱹᱨᱤ ᱠᱟᱛᱷᱟ ᱠᱟᱱᱟ? ᱥᱟᱹᱨᱤ ᱫᱚ ᱟᱥᱚᱞ ᱦᱩᱭᱩᱜ ᱠᱟᱱᱟ, ᱱᱮᱦᱨᱩ ᱡᱤ, ᱦᱮᱸ, ᱤᱧ ᱞᱟᱹᱭᱟᱢ ᱠᱟᱱᱟ, ᱟᱞᱮ ᱫᱚ ᱥᱩᱨ ᱥᱩᱨ ᱧᱚᱜ ᱜᱮᱞᱮ ᱛᱟᱦᱮᱸ ᱠᱟᱱᱟ ᱥᱮ᱾ ᱱᱮᱦᱨᱩ ᱡᱤ, ᱟᱫᱚ ᱩᱱᱤ ᱫᱚ ᱞᱟᱦᱟᱛᱮ ᱤᱭᱟᱹ ᱠᱚ ᱜᱩᱞᱟᱹᱴ ᱴᱷᱤᱠ ᱠᱟᱫᱮᱭᱟ᱾ ᱱᱮᱦᱨᱩ ᱡᱤ ᱟᱵᱚ ᱡᱚᱠᱷᱚᱱ ᱫᱤᱥᱚᱢ ᱨᱮᱱ ᱯᱨᱚᱫᱷᱟᱱ ᱢᱚᱱᱛᱨᱤ ᱦᱤᱡᱩᱜᱼᱟ, ᱡᱚᱠᱷᱚᱱ ᱜᱮ ᱦᱤᱡᱩᱜᱼᱟ, ᱡᱚᱛᱚ ᱡᱚᱠᱷᱚᱱ ᱜᱟᱞᱢᱟᱨᱟᱣ ᱦᱩᱭᱩᱜᱼᱟ, ᱟᱢ ᱫᱚ ᱵᱟᱦᱟ ᱢᱟᱞᱟ ᱦᱚᱨᱚᱜ ᱟᱭ ᱢᱮ᱾ ᱟᱪᱪᱷᱟ᱾ ᱟᱨ ᱜᱩᱸᱜᱩᱫ ᱫᱚ ᱵᱟᱝ᱾ ᱵᱟᱦᱟ ᱢᱟᱞᱟᱭ ᱦᱚᱨᱚᱜ ᱤᱫᱤ ᱠᱷᱟᱱ ᱱᱮᱦᱨᱩ ᱡᱤ, ᱫᱤᱥᱚᱢ ᱨᱮᱱ ᱟᱵᱚ ᱯᱨᱚᱫᱷᱟᱱ ᱢᱚᱱᱛᱨᱤ ᱠᱟᱱᱟ, ᱩᱱᱤ ᱦᱚᱸ ᱫᱟᱭᱟ ᱫᱩᱞᱟᱹᱲ ᱮ ᱵᱩᱡᱽ ᱠᱮᱫᱟ᱾ ᱡᱚᱠᱷᱚᱱ ᱱᱩᱭ ᱵᱟᱦᱟ ᱢᱟᱞᱟᱭ ᱦᱚᱨᱚᱜ ᱠᱮᱫᱤᱧᱟ, ᱩᱱᱠᱷᱟᱱ ᱟᱭᱟᱜ ᱦᱚᱴᱚᱜ ᱨᱮ ᱥᱚᱱᱟ ᱥᱩᱫᱷᱮ ᱮᱢᱟ ᱫᱮᱭᱟ᱾ ᱟᱪᱪᱷᱟ, ᱚᱱᱟ ᱦᱚᱨᱚᱜ ᱞᱮᱫᱮᱭᱟ ᱥᱮ ᱮᱢᱟᱣᱟᱫᱮ ᱛᱟᱦᱮᱱᱟ? ᱵᱟᱝ, ᱦᱚᱨᱚᱜ ᱠᱮᱫᱮᱭᱟ᱾ ᱦᱚᱨᱚᱜ ᱠᱮᱫᱮᱭᱟ᱾ ᱦᱮᱸ᱾ ᱟᱪᱪᱷᱟ, ᱟᱪᱪᱷᱟ᱾ ᱟᱫᱚ ᱵᱟᱝᱢᱟ ᱱᱚᱣᱟ ᱛᱮ ᱢᱤᱫᱴᱮᱱ ᱟᱵᱚ ᱥᱚᱢᱟᱡᱽ ᱨᱮ ᱠᱟᱛᱷᱟ ᱯᱟᱥᱱᱟᱣ ᱮᱱᱟ, ᱵᱚᱞᱮ ᱱᱮᱦᱨᱩᱭ ᱵᱟᱯᱞᱟ ᱠᱮᱫᱮᱭᱟ, ᱱᱚᱣᱟ ᱥᱟᱹᱨᱤ ᱠᱟᱛᱷᱟ ᱠᱟᱱᱟ? ᱵᱟᱝ, ᱵᱟᱯᱞᱟ ᱫᱚ ᱵᱟᱝ, ᱥᱚᱱᱟᱨ ᱥᱩᱫ ᱮ ᱮᱢᱟ ᱫᱮᱭᱟ᱾ ᱟᱪᱪᱷᱟ, ᱟᱪᱪᱷᱟ᱾ ᱟᱡ ᱮ ᱦᱚᱨᱚᱜ ᱯᱟᱞ ᱠᱮᱫᱮᱭᱟ᱾ ᱦᱮᱸ᱾ ᱯᱚᱨᱮ ᱠᱟᱛᱮ ᱩᱱᱤ ᱥᱚᱱᱟ᱾ ᱥᱚᱱᱟ ᱨᱮᱱᱟᱜ ᱥᱩᱴ ᱮ ᱮᱢᱟᱫᱮᱭᱟ, ᱟᱡ ᱵᱟᱦᱟ ᱢᱟᱞᱟᱭ ᱦᱚᱨᱚᱜ ᱞᱟᱦᱟ ᱞᱮᱫᱟ᱾ ᱦᱮᱸ, ᱦᱮᱸ, ᱦᱮᱸ᱾ ᱵᱟ, ᱟᱫᱚ ᱱᱚᱣᱟ ᱧᱮᱞ ᱛᱮ ᱪᱮᱫ ᱥᱟᱹᱨᱤ ᱩᱱ ᱥᱚᱢᱚᱭ ᱦᱚᱲ ᱠᱚ, ᱵᱟᱝᱢᱟ ᱡᱟᱦᱟᱸᱭ ᱠᱤ ᱩᱫᱽᱜᱷᱟᱴᱚᱱ ᱥᱚᱢᱚᱭ ᱠᱚ ᱧᱮᱞ ᱠᱮᱫ ᱱᱚᱣᱟ ᱵᱟᱦᱟ ᱢᱟᱞᱟ ᱮᱢ ᱪᱟᱯᱟᱞ ᱵᱚᱞᱮ, ᱩᱱ ᱥᱚᱢᱚᱭ ᱦᱚᱲ ᱪᱮᱫ ᱱᱚᱝᱠᱟ ᱥᱚᱢᱟᱡᱽ ᱨᱮᱠᱚ ᱨᱚᱲ ᱞᱮᱫᱟ ᱡᱮ ᱵᱚᱞᱮ ᱱᱮᱦᱨᱩᱭ ᱵᱟᱯᱞᱟᱭᱮᱱᱟ ᱠᱤ, ᱱᱩᱠᱤᱱ ᱫᱚ ᱟᱢ ᱡᱟᱶᱟᱭ ᱫᱚ ᱫᱤᱠᱩ ᱠᱟᱱᱟᱭ? ᱚᱱᱟ ᱠᱚᱫᱚ ᱵᱟᱝ᱾ ᱟᱨ ᱩᱱ ᱥᱚᱢᱚᱭ ᱥᱟᱶᱛᱟ ᱥᱚᱢᱟᱡᱽ ᱪᱮᱫ ᱩᱱᱤ ᱚᱱᱠᱟ ᱡᱟᱦᱟᱱᱟᱜ ᱟᱛᱳ ᱨᱮ ᱟᱠᱷᱲᱟ ᱥᱮ ᱵᱤᱪᱟᱹᱨ ᱡᱟᱦᱟᱱᱟᱜ ᱠᱚ ᱫᱩᱲᱩᱵ ᱟᱫᱮ ᱛᱟᱦᱮᱱᱟ ᱵᱩᱫᱷᱱᱤ ᱢᱟᱹᱡᱷᱤᱭᱟᱱ? ᱵᱟᱝ, ᱵᱟᱝ᱾ ᱟᱨ ᱡᱮ ᱥᱚᱢᱟᱡᱽ ᱠᱷᱚᱱ ᱠᱚ ᱩᱰᱩᱠ ᱜᱤᱰᱤ ᱠᱟᱫᱮᱭᱟ, ᱩᱰᱩᱠ ᱵᱟᱦᱨᱮ ᱠᱮᱫᱮᱭᱟᱠᱚ, ᱟᱢ ᱫᱚ ᱡᱟᱹᱛ ᱠᱷᱚᱱ ᱵᱟᱦᱨᱮᱭᱮᱱᱟ᱾ ᱩᱰᱩᱠ ᱵᱟᱦᱨᱮ ᱫᱚ ᱵᱟᱝ ᱦᱩᱭ ᱠᱟᱱᱟ᱾ ᱩᱱᱤ ᱫᱚ ᱟᱞᱮ ᱴᱷᱮᱱ ᱜᱮ ᱛᱟᱭ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱩᱱᱤ ᱫᱚᱠᱚ ᱵᱩᱫᱷᱱᱤ ᱢᱟᱹᱡᱷᱤᱭᱟᱱ ᱠᱚ ᱢᱮᱱᱫᱟ, ᱟᱥᱚᱞ ᱴᱟᱭᱴᱮᱞ ᱫᱚ ᱪᱮᱫ ᱠᱟᱱ ᱛᱟᱭᱟ? ᱢᱩᱨᱢᱩ ᱠᱟᱱᱟ ᱠᱚ᱾ ᱢᱩᱨᱢᱩ ᱠᱟᱱᱟ ᱠᱚ᱾ ᱟᱫᱚ ᱟᱢ ᱫᱚ ᱢᱚᱴᱟᱢᱩᱴᱤ ᱢᱤᱫᱴᱮᱱ ᱥᱟᱹᱜᱟᱹᱭ ᱞᱮᱠᱟᱛᱮ ᱪᱮᱫ ᱵᱚᱱ ᱯᱟᱸᱡᱟᱭᱟ? ᱟᱢ ᱫᱚ ᱪᱤᱞᱤ, ᱟᱢ ᱨᱮᱱ ᱫᱚ ᱪᱤᱞᱤ ᱟᱨ ᱟᱢ ᱫᱚ ᱩᱱᱤ ᱫᱚ ᱪᱤᱞᱤ? ᱟᱥᱚᱞ ᱦᱩᱭᱩᱜ ᱠᱟᱱᱟ ᱩᱱᱤ ᱫᱚ ᱫᱟᱹᱭ ᱦᱚᱲᱮ ᱛᱟᱦᱮᱸ ᱠᱟᱱᱟ᱾ ᱫᱟᱹᱭ ᱦᱚᱲ ᱠᱟᱱᱟ᱾ ᱢᱮᱱᱟᱭ ᱜᱮᱭᱟ? ᱢᱮᱱᱟᱭ ᱥᱮ ᱵᱟᱹᱱᱩᱭᱟ? ᱢᱮᱱᱟᱭ ᱜᱮᱭᱟ, ᱢᱮᱱᱟᱭ ᱜᱮᱭᱟ᱾ ᱦᱳᱭ, ᱢᱮᱱ ᱦᱚᱪᱚ ᱠᱮ᱾ ᱦᱮᱸ, ᱦᱮᱸ᱾ ᱟᱫᱚ ᱯᱷᱤᱨ ᱟᱵᱚ ᱥᱚᱢᱟᱡᱽ ᱠᱷᱚᱱ ᱪᱮᱫᱟᱜ ᱩᱱᱟᱹᱜ ᱵᱟᱦᱨᱮᱭᱮᱱᱟᱭ? ᱟᱫᱚ ᱵᱟᱦᱨᱮ ᱫᱚ ᱟᱥᱚᱞ ᱦᱩᱭᱩᱜ ᱠᱟᱱᱟ, ᱩᱱᱤ ᱫᱚ ᱚᱱᱛᱮ ᱨᱮᱜᱮ ᱛᱟᱦᱮᱸ, ᱛᱟᱞᱟᱛᱮ ᱡᱚᱜ ᱮᱫ ᱛᱟᱦᱮᱸᱫ ᱨᱳᱰ᱾ ᱟᱪᱪᱷᱟ᱾ ᱛᱟᱨᱯᱚᱨᱮ ᱱᱮᱦᱨᱩᱡᱤ ᱡᱚᱠᱷᱚᱱᱮ ᱦᱮᱡ ᱮᱱᱟ, ᱚᱱᱟ ᱵᱟᱦᱟ ᱢᱟᱞᱟ ᱦᱚᱨᱚᱜ ᱠᱟᱛᱮ ᱫᱚ ᱢᱮᱛᱟᱭ ᱠᱟᱱᱟ ᱠᱚ, "ᱵᱟᱝ, ᱨᱳᱰ ᱯᱷᱳᱰ ᱡᱚᱜ ᱫᱚ ᱵᱟᱝ ᱦᱩᱭᱩᱜᱼᱟ, ᱟᱢ ᱫᱚ ᱠᱷᱟᱹᱞᱤ ᱦᱚᱲ ᱧᱮᱞ ᱠᱚᱢ᱾" ᱟᱪᱪᱷᱟ, ᱟᱪᱪᱷᱟ᱾ ᱮ ᱦᱩᱭᱩᱜ ᱠᱟᱱᱟ᱾ ᱦᱮᱸ, ᱦᱮᱸ, ᱟᱞᱮ ᱫᱚ ᱠᱷᱩᱫ ᱞᱮ ᱵᱟᱲᱟᱭᱟ᱾ ᱵᱟᱝ, ᱟᱫᱚ ᱚᱱᱟ ᱢᱟᱛᱚ ᱥᱮ ᱤᱭᱟᱹ ᱦᱮᱡ ᱠᱟᱛᱮ ᱟᱯᱮ ᱱᱚᱰᱮ ᱫᱚ ᱪᱟᱹᱠᱨᱤ ᱧᱟᱢ ᱦᱚᱪᱚ ᱠᱟᱛᱮ ᱨᱟᱡᱤᱵ ᱜᱟᱱᱫᱷᱤ᱾ ᱦᱮᱸ, ᱦᱟᱯᱮ ᱚᱱᱟ ᱠᱟᱛᱷᱟ ᱨᱮᱧ ᱦᱤᱡᱩᱜ ᱠᱟᱱᱟ᱾ ᱟᱫᱚ ᱚᱱᱮ ᱡᱮ ᱵᱟᱝᱢᱟ ᱠᱟᱛᱷᱟ ᱟᱸᱡᱚᱢ ᱮᱱᱟ, ᱥᱟᱶᱛᱟ ᱥᱚᱢᱟᱡᱽ ᱠᱷᱚᱱ ᱠᱚ ᱩᱰᱩᱠ ᱠᱮᱫᱮᱭᱟ, ᱚᱱᱟ ᱵᱚᱫᱱᱟᱢ ᱛᱮ 1962 ᱥᱟᱞ ᱨᱮ DVC company ᱡᱟᱦᱟᱸ ᱤᱭᱟᱹ ᱠᱟᱱᱟ ᱮᱱᱛᱮᱫ, DVC ᱟᱡ ᱩᱰᱩᱠ ᱠᱮᱫᱮᱭᱟ ᱠᱟᱹᱢᱤ ᱠᱷᱚᱱ, ᱱᱚᱣᱟ ᱥᱟᱹᱨᱤ ᱠᱟᱛᱷᱟ ᱠᱟᱱᱟ? ᱩᱰᱩᱠ ᱫᱚ ᱟᱫᱚ ᱩᱱᱠᱩ ᱚᱰᱟᱨ ᱯᱷᱚᱰᱟᱨ ᱥᱟᱞᱟᱜ ᱮ ᱛᱟᱦᱮᱸ ᱠᱟᱱᱟ᱾ ᱟᱪᱪᱷᱟ᱾ ᱟᱫᱚ ᱱᱚᱣᱟ ᱫᱚ ᱚᱦᱚᱞᱮ ᱢᱮᱱ ᱠᱮᱭᱟ, ᱵᱟᱠᱷᱟᱡ ᱰᱤᱭᱩᱴᱤ ᱫᱚᱭ ᱩᱱᱤ ᱮᱢᱟᱫᱮ ᱛᱟᱦᱮᱸ ᱠᱚ, ᱠᱷᱟᱹᱞᱤ ᱠᱩᱞᱤ ᱠᱟᱹᱢᱤ ᱧᱮᱞ ᱠᱚᱣᱟ᱾ ᱟᱪᱪᱷᱟ, ᱟᱪᱪᱷᱟ᱾ ᱨᱳᱰ ᱨᱮ ᱵᱚᱞᱮ ᱠᱚ ᱡᱚᱜ ᱮᱫ ᱛᱟᱦᱮᱸᱫ᱾ ᱦᱮᱸ, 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 ᱦᱮᱸ᱾ ᱦᱮᱸ, ᱟᱵᱚ ᱠᱚᱨᱮᱱ ᱦᱚᱸᱠᱚ ᱛᱟᱦᱮᱸ ᱠᱟᱱᱟ, ᱦᱟᱱᱟ ᱥᱟ ᱯᱟᱛᱞᱟ ᱵᱟᱲᱤ ᱠᱚ ᱛᱟᱦᱮᱸ ᱠᱟᱱᱟ᱾ ᱦᱮᱸ, ᱦᱮᱸ᱾ ᱪᱤᱠᱟᱹᱛᱮ ᱟᱞᱮ ᱫᱚᱞᱮ ᱵᱟᱰᱟᱭᱟ? ᱦᱮᱸ, ᱦᱮᱸ, ᱦᱮᱸ᱾ ᱵᱟᱞᱮ ᱦᱤᱡᱩᱜ ᱪᱟᱞᱟᱜ ᱠᱟᱱ ᱛᱟᱦᱮᱸᱱᱟ᱾ ᱟᱪᱪᱷᱟ, ᱛᱤᱞᱚᱠ ᱥᱤᱝ ᱦᱳᱴᱮᱞ᱾ ᱟᱞᱮᱭᱟᱜ ᱩᱱ ᱡᱚᱠᱷᱚᱱ ᱞᱟᱹᱣᱠᱟᱹ ᱠᱷᱩᱵ ᱨᱚᱢ ᱨᱚᱢᱤ ᱪᱮ ᱪᱟᱹᱞᱩ ᱛᱟᱦᱮᱸ ᱠᱟᱱᱟ᱾ ᱚᱱᱟ ᱡᱚᱠᱷᱚᱱ ᱦᱩᱭᱩᱜ, ᱱᱚᱣᱟ ᱠᱚ ᱩᱫᱽᱜᱷᱟᱴᱚᱱ ᱦᱩᱭᱩᱜ ᱥᱮ ᱱᱮᱦᱨᱩ ᱵᱟᱦᱟ ᱢᱟᱞᱟᱭ ᱦᱚᱨᱚᱜ ᱟᱭ, ᱩᱱ ᱥᱚᱢᱚᱭ ᱟᱢ ᱚᱸᱰᱮᱢ ᱛᱟᱦᱮᱸ ᱞᱮᱱᱟ? ᱦᱮᱸ ᱦᱚ, ᱛᱟᱦᱮᱸ ᱵᱟᱠᱷᱟᱡ ᱪᱤᱠᱟ? ᱟᱞᱮ ᱞᱟᱹᱣᱠᱟᱹ ᱵᱚᱱᱫᱚ ᱠᱟᱛᱮ ᱞᱮ ᱪᱟᱞᱟᱣ ᱞᱮᱱᱟ᱾ ᱟᱪᱪᱷᱟ, ᱟᱪᱪᱷᱟ, ᱟᱪᱪᱷᱟ᱾ ᱚ, ᱢᱟᱱᱮ ᱥᱚᱢᱟᱡᱽ ᱨᱮ ᱚᱱᱠᱟ ᱠᱚᱭ ᱫᱩᱲᱩᱵ ᱥᱮ ᱥᱚᱢᱟᱡᱽ ᱠᱷᱚᱡ ᱩᱰᱩᱠ ᱱᱚᱝᱠᱟ ᱫᱚ ᱵᱟᱝ ᱦᱩᱭ ᱠᱟᱱᱟ? ᱵᱟᱝ, ᱵᱟᱝ ᱦᱩᱭ ᱠᱟᱱᱟ᱾ ᱱᱚᱣᱟ ᱫᱚ ᱵᱷᱩᱞ ᱠᱟᱛᱷᱟ ᱠᱟᱱᱟ᱾ ᱱᱚᱣᱟ ᱫᱚ ᱵᱷᱩᱞ ᱠᱟᱛᱷᱟ ᱠᱟᱱᱟ᱾ ᱱᱤᱛᱚᱜ ᱫᱚ ᱦᱚᱲ ᱫᱚ ᱟᱭᱢᱟ ᱜᱚᱴᱮᱡ ᱠᱚ ᱢᱮᱱᱟ᱾ ᱟᱭᱢᱟ ᱜᱚᱴᱮᱡ ᱠᱚ ᱢᱮᱱᱟ, ᱦᱮᱸ, ᱚᱱᱟ ᱫᱚ ᱥᱟᱹᱨᱤ ᱜᱮ᱾ ᱦᱚᱲᱟᱜ ᱢᱚᱪᱟ ᱫᱚ ᱟᱭᱢᱟ ᱨᱚᱠᱚᱢ ᱢᱮᱱᱟ, ᱟᱭᱢᱟ ᱨᱚᱠᱚᱢ ᱢᱚᱪᱟ, ᱦᱚᱲᱟᱜ ᱢᱚᱪᱟ ᱫᱚᱢ ᱥᱤᱞᱯᱤᱧ ᱟᱛᱮ᱾ ᱦᱮᱸ, ᱵᱟ, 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 ᱥᱟᱹᱨᱤ ᱠᱟᱛᱷᱟ, ᱥᱟᱹᱨᱤ ᱠᱟᱛᱷᱟ᱾ ᱱᱚᱣᱟ ᱫᱚ ᱥᱟᱹᱨᱤ ᱡᱤᱱᱤᱥ᱾ ᱛᱚᱵᱮ ᱟᱞᱮ ᱞᱮ ᱛᱟᱦᱮᱸ ᱠᱟᱱᱟ᱾ ᱦᱮᱸ, ᱦᱮᱸ, ᱦᱮᱸ᱾ ᱞᱟᱹᱣᱠᱟᱹ ᱵᱚᱱᱫᱚ ᱠᱟᱛᱮ ᱟᱞᱮ ᱦᱚᱸ, ᱟᱨ ᱚᱸᱰᱮ ᱢᱤᱫᱴᱮᱡ ᱥᱤᱲᱤ ᱜᱷᱟᱴ ᱛᱟᱦᱮᱸ ᱠᱟᱱᱟ ᱵᱟᱝ? ᱚᱱᱟ ᱫᱚ ᱱᱟᱹᱛᱷᱩ ᱥᱤᱝ ᱟᱜ ᱛᱟᱦᱮᱸ ᱠᱟᱱᱟ, ᱥᱟᱰᱜᱤ, ᱥᱟᱹᱲᱩ ᱵᱷᱟᱭ ᱞᱤᱧ ᱛᱟᱦᱮᱸ ᱠᱟᱱᱟ᱾ ᱟᱞᱮ ᱫᱚ ᱧᱤᱫᱟᱹ ᱧᱤᱫᱟᱹ ᱞᱮ ᱪᱟᱞᱟᱜ ᱠᱟᱱ ᱛᱟᱦᱮᱸ, ᱥᱩᱥᱩᱲᱤ ᱥᱚᱠᱲᱟ, ᱫᱷᱚᱴᱟᱲᱟ, ᱜᱚᱭᱵᱟᱲᱤ᱾ ᱦᱮᱸ, ᱟᱫᱚ ᱩᱱᱤ ᱥᱟᱶᱛᱮ ᱠᱟᱛᱷᱟ᱾ ᱟᱫᱚ ᱟᱯᱮ ᱢᱟ ᱵᱚᱭᱦᱟ ᱯᱮ ᱛᱟᱦᱮᱸ ᱞᱮᱱ ᱥᱮ ᱢᱤᱫᱴᱮᱱ ᱟᱯᱱᱟᱨ ᱨᱮᱱᱮ ᱛᱟᱦᱮᱸ ᱞᱮᱱ, ᱟᱫᱚ ᱩᱱ ᱥᱚᱢᱚᱭ ᱡᱚᱠᱷᱚᱱᱮ ᱥᱚᱢᱟᱡᱽ ᱠᱷᱚᱱ ᱩᱰᱩᱠ ᱪᱟᱞᱟᱣ ᱮᱱᱟ ᱩᱱᱤ, ᱥᱮ ᱟᱭᱢᱟ ᱫᱤᱱ ᱵᱟᱝ ᱯᱮ ᱧᱮᱞ ᱧᱟᱢ ᱞᱮᱫᱮᱭᱟ, ᱵᱟᱯᱮ ᱯᱟᱸᱡᱟ ᱞᱮᱜᱟ ᱞᱮᱫᱮᱭᱟ? ᱟᱫᱚ ᱯᱟᱸᱡᱟ ᱫᱚ ᱩᱱᱠᱩ ᱫᱚᱠᱚ ᱪᱟᱞᱟᱣ ᱮᱱᱟ ᱦᱟᱱᱮ ᱫᱚᱛᱚ ᱵᱚ ᱩᱫᱵᱟᱥᱛᱚ ᱛᱚ᱾ ᱦᱮᱸ, ᱦᱮᱸ᱾ ᱩᱱᱠᱩ ᱫᱚᱠᱚ ᱪᱟᱞᱟᱣ ᱮᱱᱟ ᱠᱷᱮᱫᱟ ᱰᱟᱸᱜᱟ᱾ ᱟᱪᱪᱷᱟ, ᱟᱪᱪᱷᱟ᱾ ᱟᱨ ᱟᱞᱮ ᱫᱚᱞᱮ ᱨᱟᱠᱟᱵ ᱦᱮᱡ ᱮᱱᱟ ᱱᱚᱰᱮ᱾ ᱟᱞᱮᱭᱟᱜ ᱫᱚ ᱱᱚᱰᱮ ᱚᱲᱟᱜ ᱫᱚ ᱵᱟᱝ ᱠᱟᱱᱟ, ᱟᱞᱮᱭᱟᱜ ᱫᱚ ᱦᱟᱱᱟᱱᱛᱮ ᱞᱟᱛᱟᱨ ᱨᱮ ᱛᱟᱦᱮᱸ ᱠᱟᱱᱟ᱾ ᱟᱪᱪᱷᱟ, ᱟᱪᱪᱷᱟ᱾ ᱱᱚᱣᱟ ᱫᱚ ᱨᱟᱠᱟᱵ ᱚᱲᱟᱜ ᱠᱟᱱᱟ᱾ ᱨᱟᱠᱟᱵ ᱚᱲᱟᱜ ᱠᱟᱱᱟ᱾ ᱦᱮᱸ, ᱦᱮᱸ, ᱦᱮᱸ᱾ ᱰᱮᱢ ᱰᱩᱵᱩᱡ ᱦᱚᱲ ᱠᱟᱱᱟ ᱱᱚᱣᱟ ᱫᱚ᱾ ᱰᱮᱢ ᱰᱩᱵᱩᱡ ᱦᱚᱲ᱾ ᱦᱮᱸ᱾ ᱵᱟᱥᱩᱦᱟᱨᱟ᱾ ᱦᱳᱭ, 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 ᱦᱳᱭ᱾ ᱡᱮᱢᱚᱱ ᱢᱤᱫᱴᱮᱡ ᱠᱚᱢᱤᱴᱤ ᱠᱟᱫᱟ ᱦᱟᱹᱠᱩ ᱥᱟᱵ ᱦᱚᱲ ᱠᱚ, ᱦᱮᱸ, ᱦᱮᱸ, ᱦᱮᱸ᱾ ᱵᱟᱥᱩᱦᱟᱨᱟ ᱥᱚᱝᱜᱨᱟᱢ ᱥᱚᱢᱤᱛᱤ ᱮᱱᱟᱱ ᱦᱤᱞᱳᱜ ᱠᱚ ᱛᱟᱦᱮᱸ ᱠᱟᱱᱟ᱾ ᱦᱮᱸ, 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 ᱦᱮᱸ᱾ ᱟᱪᱪᱷᱟ, ᱟᱪᱪᱷᱟ᱾ ᱦᱮᱸ᱾ ᱟᱫᱚ ᱩᱱᱤ ᱡᱮ ᱚᱱᱛᱮ ᱠᱷᱚᱱᱮ ᱵᱟᱝᱢᱟ ᱥᱚᱢᱟᱡᱽ ᱠᱷᱚᱱ ᱠᱚ ᱩᱰᱩᱠ ᱠᱮᱫᱮᱭᱟ, ᱱᱚᱝᱠᱟ ᱟᱵᱚ ᱴᱷᱮᱱ ᱫᱳᱥ ᱢᱮᱱᱟᱜᱼᱟ, ᱥᱚᱢᱟᱡᱽ ᱠᱷᱚᱱ ᱠᱚ ᱞᱟᱜᱟ ᱠᱮᱫᱮᱭᱟ, ᱥᱟᱱᱛᱟᱲ ᱦᱚᱯᱚᱱ ᱠᱚ ᱵᱟᱲ ᱠᱮᱫᱮᱭᱟ, ᱟᱫᱚ ᱟᱹᱰᱤ ᱫᱤᱱ ᱥᱚᱢᱟᱡᱽ ᱠᱷᱚᱱ ᱵᱟᱦᱨᱮ ᱦᱟᱸᱰᱮ ᱱᱟᱰᱮ ᱩᱱᱤ ᱡᱤᱵᱚᱱᱮ ᱠᱷᱟᱸᱰᱟᱣᱮᱫ ᱛᱟᱦᱮᱱᱟ᱾ ᱟᱫᱚ ᱩᱱ ᱥᱚᱢᱚᱭ ᱟᱹᱰᱤ ᱯᱚᱨᱮᱛᱮ, ᱡᱚᱠᱷᱚᱱ ᱫᱤᱞᱞᱤ ᱱᱚᱣᱟ ᱠᱟᱛᱷᱟ ᱪᱟᱞᱟᱣ ᱮᱱᱟ, ᱩᱱ ᱥᱚᱢᱚᱭ ᱫᱚ ᱱᱮᱦᱨᱩ ᱫᱚᱭ ᱵᱚᱸᱜᱟ ᱛᱟᱞᱟ ᱟᱠᱟᱱ ᱛᱟᱦᱮᱱᱟ, ᱩᱱᱤ ᱨᱮᱱ ᱠᱩᱲᱤ ᱤᱱᱫᱤᱨᱟ ᱜᱟᱱᱫᱷᱤ ᱦᱚᱸ ᱵᱚᱸᱜᱟ ᱛᱟᱞᱟ ᱟᱠᱟᱱ ᱛᱟᱦᱮᱱᱟ, ᱨᱟᱡᱤᱵᱽ ᱜᱟᱱᱫᱷᱤ ᱢᱟᱨᱟᱝ ᱢᱚᱱᱛᱨᱤ ᱞᱮᱠᱟ ᱦᱩᱭ ᱞᱮᱱᱟ ᱫᱤᱥᱚᱢ ᱨᱮ᱾ ᱟᱫᱚ ᱩᱱᱤ ᱠᱷᱚᱡᱽ ᱛᱚᱞᱟᱥ ᱦᱚᱪᱚ ᱠᱮᱫᱮᱭᱟ, ᱱᱚᱣᱟ ᱥᱟᱹᱨᱤ ᱠᱟᱛᱷᱟ ᱠᱟᱱᱟ? ᱟᱨ ᱠᱷᱚᱡᱽ ᱛᱚᱞᱟᱥ ᱠᱟᱛᱮ ᱵᱟᱝᱢᱟ ᱩᱱᱤ ᱪᱟᱹᱠᱨᱤ ᱯᱷᱮᱨ ᱮᱢ ᱧᱟᱢ ᱦᱚᱪᱚ ᱨᱩᱣᱟᱹᱲ ᱠᱮᱫᱮᱭᱟ᱾ ᱩᱱᱟᱹᱜ ᱥᱟᱺᱜᱤᱧ ᱫᱚ ᱤᱧ ᱫᱚ ᱵᱟᱹᱧ ᱢᱮᱱ ᱦᱚᱪᱚ ᱫᱟᱲᱮᱭᱟᱜᱼᱟ᱾ ᱟᱪᱪᱷᱟ, ᱟᱪᱪᱷᱟ᱾ ᱟᱥᱟ ᱦᱩᱭᱩᱜ ᱠᱟᱱᱟ ᱪᱮᱫ ᱞᱮᱠᱟ, ᱵᱟᱠᱷᱟᱡ ᱱᱮᱦᱨᱩ ᱡᱤ ᱚᱱᱟ ᱰᱤᱭᱩᱴᱤ ᱮᱢ ᱦᱚᱴᱚ ᱞᱮᱫᱮ ᱛᱟᱦᱮᱸᱫ᱾ ᱟᱪᱪᱷᱟ, ᱟᱢ ᱫᱚ ᱠᱷᱟᱹᱞᱤ ᱦᱚᱲ ᱧᱮᱞ ᱠᱚᱢ, ᱦᱮᱸ, ᱦᱮᱸ, ᱦᱮᱸ᱾ ᱠᱟᱹᱢᱤ ᱫᱚ ᱟᱞᱚᱢ ᱠᱟᱹᱢᱤᱭᱟ᱾ ᱩᱱ ᱜᱷᱟᱹᱲᱤᱡ ᱠᱳᱣᱟᱴᱟᱨ ᱦᱚᱸᱭ ᱮᱢᱟ ᱫᱮᱭᱟ ᱡᱮ ᱱᱚᱰᱮ ᱜᱮ ᱦᱤᱡᱩᱜ ᱢᱮ, ᱟᱪᱪᱷᱟ᱾ ᱱᱚᱰᱮ ᱜᱮ ᱤᱥᱤᱱ ᱵᱟᱥᱟᱝ, ᱱᱚᱰᱮ ᱜᱮ ᱡᱤᱵᱚᱱ ᱡᱟᱯᱚᱱ ᱢᱮ᱾ ᱚ᱾ ᱟᱪᱪᱷᱟ᱾ ᱱᱮᱜᱼᱮ ᱱᱤᱭᱟᱹ ᱜᱮ ᱤᱧ ᱫᱚᱧ ᱵᱟᱰᱟᱭᱟ᱾ ᱟᱪᱪᱷᱟ᱾ ᱟᱨ ᱦᱚᱲ ᱫᱚ ᱚᱴᱷᱮᱞ ᱦᱚᱲ ᱠᱚ᱾ ᱚᱴᱷᱮᱞ ᱦᱚᱲ ᱵᱟᱝ? ᱚᱴᱷᱮᱞ ᱦᱚᱲ ᱟᱨ ᱵᱮᱝᱠ ᱵᱟᱡᱽᱱᱟ ᱛᱟᱦᱮᱸ ᱠᱟᱱᱟ᱾ ᱵᱟᱵᱟ ᱨᱮ᱾ ᱵᱮᱝᱠ ᱵᱟᱡᱽᱱᱟ ᱛᱟᱦᱮᱸ ᱠᱟᱱᱟ᱾ ᱟᱫᱚ ᱟᱵᱚ ᱦᱚᱲᱟᱜ ᱠᱚᱦᱚᱸ ᱛᱟᱦᱮᱸ ᱠᱟᱱᱟ ᱥᱮ ᱪᱮᱫ ᱮᱱᱮᱡ ᱥᱮᱨᱮᱧ? ᱦᱮᱸ? ᱦᱚᱲᱟᱜ ᱮᱱᱮᱡ ᱥᱮᱨᱮᱧ ᱦᱚᱸ ᱛᱟᱦᱮᱸ ᱠᱟᱱᱟ? ᱵᱟᱝ ᱛᱟᱦᱮᱸ ᱠᱟᱱᱟ, ᱫᱤᱠᱩᱣᱟᱜ ᱜᱮ ᱤᱝᱨᱮᱡᱽ ᱵᱟᱡᱽᱱᱟ ᱛᱟᱦᱮᱸ ᱠᱟᱱᱟ᱾ ᱟᱪᱪᱷᱟ, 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 ᱟᱪᱪᱷᱟ᱾ ᱱᱚᱣᱟ ᱵᱟᱡᱽᱱᱟ ᱫᱚᱠᱚ ᱛᱟᱦᱮᱸ ᱠᱟᱱᱟ᱾ ᱤᱝᱨᱮᱡᱽ ᱵᱟᱡᱽᱱᱟ ᱵᱟᱝ? ᱩᱱ ᱥᱚᱢᱚᱭ ᱱᱚᱣᱟ ᱰᱮᱢ ᱟᱵᱚ ᱢᱤᱫᱴᱮᱱ ᱛᱤᱨᱞᱟᱹ ᱦᱚᱯᱚᱱ ᱵᱚᱞᱮ ᱛᱤ ᱛᱮ ᱩᱫᱽᱜᱷᱟᱴᱚᱱ ᱦᱩᱭ ᱠᱟᱱᱟ᱾ ᱚᱱᱟᱨᱮ ᱱᱤᱛᱚᱜ ᱟᱢ ᱛᱤᱱᱟᱹᱜ ᱠᱩᱥᱤ ᱥᱮ ᱨᱟᱹᱥᱠᱟᱹᱢ ᱟᱹᱭᱠᱟᱹᱣᱟ? ᱨᱟᱹᱥᱠᱟᱹ ᱫᱚ ᱵᱟᱝ ᱦᱳ, ᱱᱚᱣᱟ ᱠᱚ ᱤᱧ ᱞᱟᱹᱭ ᱟᱯᱮ ᱠᱟᱱᱟ᱾ 6 ᱵᱚᱪᱷᱚᱨ ᱠᱚ ᱥᱟᱨᱵᱷᱮ ᱞᱮᱫᱟ᱾ 6 ᱵᱚᱪᱷᱚᱨ ᱥᱟᱨᱵᱷᱮ ᱞᱮᱫᱟ ᱠᱚ᱾ ᱱᱚᱰᱮ ᱠᱷᱚᱱ ᱦᱟᱹᱛᱤᱭᱟᱹᱫᱚᱦ ᱯᱚᱨᱡᱚᱱᱛᱚ, ᱚᱱᱟ ᱢᱟᱞᱪᱟ ᱯᱚᱨᱡᱚᱱᱛᱚ᱾ ᱦᱟᱹᱛᱤᱭᱟᱹᱫᱚᱦ ᱵᱟᱯᱮ ᱵᱟᱲᱟᱭ ᱠᱷᱟᱱ, ᱢᱟᱞᱪᱟ ᱯᱚᱨᱡᱚᱱᱛᱚ᱾ ᱞᱟᱦᱟ ᱛᱮᱫᱚ ᱠᱚ ᱢᱮᱱ ᱞᱮᱫᱟ ᱱᱟᱨᱟᱭᱚᱱᱯᱩᱨ ᱨᱮ ᱟᱲᱮ᱾ ᱟᱪᱪᱷᱟ᱾ ᱦᱟᱱᱟ ᱱᱟᱨᱟᱭᱚᱱᱯᱩᱨ ᱦᱚᱸ, ᱡᱟᱦᱟᱸ ᱡᱮ ᱯᱩᱨᱵᱚ ᱵᱷᱟᱹᱴᱤ ᱛᱟᱦᱮᱸ ᱠᱟᱱ, ᱱᱤᱛ ᱦᱚᱸ ᱢᱮᱱᱟᱜ ᱜᱮᱭᱟ᱾ ᱟᱫᱚ ᱚᱸᱰᱮ ᱵᱟᱠᱚ ᱤᱭᱟᱹ ᱞᱮᱫᱟ, ᱟᱫᱚ ᱱᱚᱰᱮ ᱫᱷᱤᱨᱤ ᱠᱚ ᱧᱟᱢ ᱠᱮᱫᱟ᱾ ᱟᱪᱪᱷᱟ᱾ ᱱᱚᱰᱮ ᱵᱚᱞᱮ, ᱵᱟᱸᱫᱟ ᱵᱟᱹᱭᱦᱟᱹᱲ ᱨᱮ᱾ ᱟᱫᱚ ᱫᱷᱤᱨᱤ ᱠᱚ ᱧᱟᱢ ᱠᱮᱫ ᱠᱷᱟᱡ ᱫᱚ ᱟᱫᱚ ᱠᱚ ᱢᱮᱱᱫᱟ, "ᱵᱟᱝ, ᱱᱚᱰᱮ ᱜᱮ ᱦᱩᱭᱩᱜᱼᱟ᱾" ᱱᱚᱰᱮ ᱦᱩᱭᱩᱜ ᱠᱷᱟᱡ ᱫᱚᱢᱟᱹᱱ ᱟᱞᱮᱭᱟᱜ ᱛᱟᱦᱮᱸ ᱠᱟᱱᱟ᱾ ᱟᱫᱚ ᱢᱮᱱ ᱠᱷᱟᱡ ᱫᱚ ᱟᱫᱚ ᱠᱚ ᱢᱮᱱᱫᱟ, ᱠᱤᱪᱷᱩ ᱯᱟᱨᱥᱮᱱ ᱫᱟᱜ ᱱᱚᱛᱮ ᱪᱟᱞᱟᱜᱼᱟ, ᱠᱤᱪᱷᱩ ᱯᱟᱨᱥᱮᱱ ᱫᱚ ᱚᱱᱛᱮ ᱪᱟᱞᱟᱜᱼᱟ᱾ ᱟᱪᱪᱷᱟ᱾ ᱚᱱᱟᱛᱮ ᱡᱟᱨ ᱡᱚᱱᱱᱮ ᱱᱚᱰᱮ ᱠᱚ ᱛᱳᱭᱨᱤ ᱠᱮᱫᱟ᱾ ᱵᱟᱝ, ᱚᱱᱟ ᱢᱟ ᱴᱷᱤᱠ ᱜᱮ, ᱩᱱᱤ ᱡᱮ ᱩᱱᱤᱭᱟᱜ ᱛᱤ ᱛᱮ, ᱟᱵᱚ ᱦᱚᱲ ᱦᱚᱯᱚᱱ ᱨᱮᱱ ᱠᱩᱲᱤ ᱜᱤᱫᱽᱨᱟᱹᱣᱟᱜ ᱛᱤ ᱛᱮ ᱱᱚᱣᱟ ᱰᱮᱢ ᱩᱫᱽᱜᱷᱟᱴᱚᱱ ᱟᱠᱟᱱᱟ, ᱚᱱᱟᱨᱮ ᱟᱢ ᱩᱱ ᱥᱚᱢᱚᱭ ᱛᱤᱱᱟᱹᱜ ᱨᱟᱹᱥᱠᱟᱹᱢ ᱟᱹᱭᱠᱟᱹᱣ ᱞᱮᱫᱟ? ᱟᱫᱚ ᱨᱟᱹᱥᱠᱟᱹ ᱫᱚ ᱪᱮᱫ, ᱟᱞᱮ ᱫᱚ ᱠᱷᱟᱹᱞᱤ ᱞᱟᱹᱣᱠᱟᱹ ᱞᱮ ᱪᱟᱹᱞᱩ ᱵᱟᱲᱟᱭᱮᱫ ᱛᱟᱦᱮᱸᱱᱟ᱾ ᱟᱪᱪᱷᱟ, ᱟᱪᱪᱷᱟ᱾ ᱟᱫᱚ ᱞᱟᱹᱣᱠᱟᱹ ᱪᱟᱹᱞᱩ ᱠᱟᱛᱮ ᱠᱤᱪᱷᱩ ᱢᱮᱱ ᱫᱟᱠᱚ ᱡᱮ ᱱᱮᱦᱨᱩᱡᱤ ᱦᱤᱡᱩᱜ ᱟᱭᱟ, ᱫᱮᱞᱟ ᱵᱚᱱ᱾ ᱟᱫᱚ ᱞᱟᱹᱣᱠᱟᱹ ᱞᱮ ᱵᱚᱱᱫᱚ ᱠᱮᱫᱟ, ᱟᱫᱚ ᱪᱟᱞᱟᱣ ᱠᱟᱱᱟ, ᱟᱞᱮ ᱦᱚᱸᱞᱮ ᱥᱮᱱ ᱞᱮᱱ ᱜᱮᱭᱟ᱾ ᱡᱚᱴᱤ ᱵᱷᱩᱜᱟᱹᱜ, ᱛᱚᱴᱤ ᱢᱤᱞᱤᱴᱟᱨᱤ ᱠᱚ ᱛᱟᱦᱮᱸ ᱠᱟᱱᱟ ᱠᱚ, ᱯᱷᱳᱨᱥ, ᱟᱪᱪᱷᱟ, ᱮᱠᱷᱮᱱ ᱵᱚᱱᱫᱩᱠ ᱫᱷᱟᱨᱤ᱾ ᱟᱨ ᱱᱚᱝᱠᱟ ᱦᱚᱲ ᱫᱚᱠᱚ ᱦᱤᱡᱩᱜ ᱪᱟᱞᱟᱜ ᱠᱟᱱ ᱜᱮᱭᱟ᱾ ᱟᱪᱪᱷᱟ, ᱟᱪᱪᱷᱟ᱾ ᱱᱤᱭᱟᱹ ᱜᱮ ᱟᱞᱮ ᱫᱚᱞᱮ ᱵᱟᱲᱟᱭᱟ᱾ ᱛᱚᱵᱮ ᱠᱞᱟᱥ ᱞᱮᱫᱮᱭᱟ ᱨᱟᱵᱚᱱ ᱢᱩᱨᱢᱩ᱾ ᱦᱮᱸ? ᱨᱟᱵᱚᱱ ᱢᱩᱨᱢᱩ, ᱩᱱᱤ ᱫᱚ ᱵᱟᱸᱫᱟ ᱨᱮᱱᱮ ᱛᱟᱦᱮᱸ ᱠᱟᱱᱟ᱾ ᱟᱪᱪᱷᱟ, ᱦᱮᱸ, ᱩᱱᱤ ᱫᱚ ᱵᱟᱹᱱᱩᱭᱟ ᱱᱤᱛᱚᱜ ᱵᱚᱸᱜᱟ ᱛᱟᱞᱟ᱾ ᱵᱟᱹᱱᱩᱭᱟ, ᱵᱚᱸᱜᱟ ᱛᱟᱞᱟᱣ ᱠᱟᱱᱟ, ᱢᱮᱱᱠᱷᱟᱱ ᱠᱟᱨᱦᱚᱭᱰᱤ ᱨᱮ ᱚᱲᱟᱜ ᱛᱟᱭ᱾ ᱩᱱᱤ ᱫᱚ ᱵᱟᱸᱫᱟ ᱦᱚᱲᱮ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱵᱟᱸᱫᱟ ᱟᱨ ᱟᱞᱮ ᱫᱚ ᱥᱩᱨ ᱥᱩᱯᱩᱨ ᱦᱚᱲ ᱠᱟᱱᱟᱞᱮ᱾ ᱟᱪᱪᱷᱟ, ᱟᱪᱪᱷᱟ᱾ ᱠᱞᱟᱥ ᱵᱚᱞᱛᱮ ᱜᱮᱞᱮ ᱪᱮᱫ ᱞᱮᱠᱟ? ᱢᱟᱱᱮ ᱵᱟᱵᱚᱱ ᱵᱩᱡᱽ ᱞᱮᱫᱟ, ᱠᱞᱟᱥ ᱫᱚ ᱪᱮᱫ ᱞᱮᱠᱟᱭ ᱠᱞᱟᱥ ᱞᱮᱫᱟ? ᱯᱟᱲᱦᱟᱣ ᱠᱮᱫᱮ ᱚᱱᱟ ᱢᱟᱱᱮ ᱡᱮ ᱩᱱᱤ ᱡᱚᱠᱷᱚᱱ ᱯᱨᱚᱫᱷᱟᱱ ᱢᱚᱱᱛᱨᱤ ᱦᱤᱡᱩᱜᱼᱟ, ᱡᱮ ᱱᱚᱣᱟ ᱫᱚ ᱱᱚᱝᱠᱟᱭ ᱢᱮ, ᱱᱚᱣᱟ ᱫᱚ ᱱᱚᱝᱠᱟᱭ ᱢᱮ᱾ ᱚ, ᱢᱟᱱᱮ ᱞᱟᱹᱭ ᱰᱟᱦᱟᱨ ᱨᱮ ᱩᱱᱤ ᱛᱟᱦᱮᱱᱟ᱾ ᱱᱚᱰᱮ ᱦᱟᱸᱜ ᱱᱚᱣᱟ ᱥᱩᱭᱤᱪᱮᱢ ᱴᱤᱯᱟᱹᱣᱟ, ᱟᱞᱮ ᱞᱮ ᱢᱮᱛᱟᱢ ᱠᱷᱟᱡ ᱱᱚᱣᱟ ᱥᱩᱭᱤᱪᱮᱢ ᱴᱤᱯᱟᱹᱣᱟ, ᱚᱱᱟ ᱢᱟᱱᱮ ᱞᱟᱹᱭ ᱰᱟᱦᱟᱨ ᱨᱮ ᱛᱟᱦᱮᱱᱟ᱾ ᱟᱫᱚ ᱞᱟᱹᱭ ᱴᱤᱯᱟᱹᱣ ᱠᱮᱫᱟ, ᱟᱨ ᱞᱮᱸᱜᱟ ᱛᱤ ᱛᱮ ᱴᱤᱯᱟᱹᱣ ᱠᱮᱫᱟ, ᱡᱚᱡᱚᱢ ᱛᱤ ᱛᱮ ᱱᱮᱦᱨᱩ ᱩᱫᱩᱜ ᱟᱭ ᱠᱟᱱᱟ᱾ ᱦᱟᱱᱮ ᱧᱮᱞ ᱢᱮ, ᱫᱟᱜ ᱩᱰᱩᱠᱚᱜ ᱠᱟᱱᱟ᱾ ᱫᱟᱜ ᱩᱰᱩᱠ ᱮᱱᱟ᱾ ᱠᱟᱱᱮᱠᱥᱚᱱ ᱞᱮᱫᱟᱭ ᱡᱚᱛᱚ᱾ ᱦᱮᱸ᱾ ᱪᱮᱛᱟᱱ ᱜᱮᱴ, ᱞᱟᱛᱟᱨ ᱜᱮᱴ ᱡᱚᱛᱚ ᱨᱟᱠᱟᱵ ᱮᱱᱟ᱾ ᱢᱤᱫ ᱥᱚᱸᱜᱮ ᱛᱮ᱾ ᱢᱤᱫ ᱫᱷᱟᱣ ᱛᱮ᱾ ᱢᱤᱫ ᱫᱷᱟᱣ ᱛᱮ᱾ ᱦᱮᱸ, ᱦᱮᱸ᱾ ᱱᱤᱛ ᱫᱚ ᱩᱱᱠᱩ ᱵᱚᱝᱥᱚ ᱨᱮᱫᱚ ᱚᱠᱚᱭ ᱢᱮᱱᱟᱜ ᱠᱚᱣᱟ? ᱮᱦᱳ, ᱟᱡ ᱫᱟᱫᱟᱭ ᱛᱟᱦᱮᱸ ᱠᱟᱱᱟ, ᱞᱮᱰᱜᱟ ᱧᱩᱛᱩᱢ᱾ ᱟᱫᱚ ᱱᱮᱛᱟᱨ ᱫᱚ ᱜᱤᱫᱽᱨᱟᱹ ᱢᱮᱱᱟᱜ ᱠᱚ ᱛᱟᱠᱚᱣᱟ ᱛᱚ? ᱦᱮᱸ? ᱜᱤᱫᱽᱨᱟᱹ ᱢᱮᱱᱟᱜ ᱠᱚᱣᱟ᱾ ᱦᱮᱸ, ᱩᱱᱠᱩ ᱟᱡ ᱫᱟᱫᱟ ᱨᱮᱱ ᱢᱮᱱᱟᱜ ᱠᱚᱣᱟ᱾ ᱩᱱᱠᱩ ᱫᱚ ᱱᱤᱛ ᱫᱚ ᱚᱠᱟ ᱨᱮᱠᱚ ᱛᱟᱦᱮᱱ ᱠᱟᱱᱟ? ᱠᱷᱮᱫᱟ ᱰᱟᱸᱜᱟ, ᱠᱷᱮᱫᱟ ᱰᱟᱸᱜᱟ᱾ ᱟᱞᱮ ᱱᱚᱰᱮᱱ ᱠᱚ ᱠᱟᱱ ᱜᱮᱭᱟ ᱠᱚ᱾ ᱪᱮᱠ ᱯᱳᱥᱴ ᱠᱷᱮᱫᱟ ᱰᱟᱸᱜᱟ ᱵᱟᱝ? ᱱᱚᱜᱼᱚ ᱱᱚᱣᱟ ᱠᱷᱮᱫᱟ ᱰᱟᱸᱜᱟ᱾ ᱟᱞᱮ ᱨᱮᱱ ᱦᱚᱸ ᱟᱨᱚ ᱢᱮᱱᱟᱜ ᱠᱚᱣᱟ, ᱟᱞᱮ ᱨᱮᱱ ᱜᱩᱥᱴᱤ ᱵᱷᱟᱭ᱾ ᱦᱮᱸ᱾ ᱩᱱᱠᱩ ᱢᱩᱨᱢᱩ ᱠᱚᱫᱚ ᱟᱞᱮ ᱴᱷᱮᱱ ᱨᱮᱱ ᱠᱟᱱ ᱜᱮᱭᱟ ᱠᱚ᱾ ᱟᱡ ᱵᱟᱵᱟᱣᱟᱜ ᱧᱩᱛᱩᱢ? ᱦᱮᱸ? ᱟᱡ ᱵᱟᱵᱟᱣᱟᱜ ᱧᱩᱛᱩᱢ? ᱟᱡ ᱵᱟᱵᱟᱣᱟᱜ ᱧᱩᱛᱩᱢ ᱫᱚ ᱥᱤᱠᱟᱹᱨ᱾ ᱥᱤᱠᱟᱹᱨ ᱢᱩᱨᱢᱩ᱾ ᱟᱨ ᱟᱡ ᱜᱚᱣᱟᱜ ᱧᱩᱛᱩᱢ? ᱚᱱᱟ ᱫᱚ ᱵᱟᱰᱟᱭ ᱵᱟᱹᱱᱩᱜᱼᱟ᱾ ᱟᱡ ᱜᱚᱣᱟᱜ ᱫᱚ ᱵᱟᱝ᱾ ᱛᱤᱱᱟᱹᱜ ᱵᱚᱭᱦᱟ ᱠᱚ ᱛᱟᱦᱮᱸ ᱞᱮᱱᱟ? ᱟᱡ ᱦᱩᱰᱤᱧᱤᱡ ᱫᱚᱭ ᱛᱟᱦᱮᱸ ᱠᱟᱱᱟ ᱡᱩᱱ᱾ ᱟᱪᱪᱷᱟ᱾ ᱚ᱾ ᱩᱱᱠᱤᱱ ᱫᱚ ᱵᱟᱨ ᱵᱚᱭᱦᱟ ᱠᱷᱟᱡ, ᱩᱱᱤ ᱨᱮᱱ ᱫᱚ ᱚᱝᱥᱚ ᱵᱚᱝᱥᱚ ᱵᱟᱠᱚ ᱛᱟᱦᱮᱸ ᱠᱟᱱᱟ, ᱠᱚᱲᱟ ᱫᱚ ᱢᱤᱫᱴᱮᱡ ᱜᱮᱭ ᱛᱟᱦᱮᱸ ᱠᱟᱱᱟ᱾ ᱚ᱾ ᱠᱩᱲᱤ ᱜᱤᱫᱽᱨᱟᱹ ᱵᱟᱨᱟ ᱠᱚ ᱟᱭᱢᱟ ᱠᱚ ᱛᱟᱦᱮᱸ ᱠᱟᱱᱟ᱾ ᱚ᱾ ᱟᱪᱪᱷᱟ, ᱴᱷᱤᱠ ᱜᱮ, ᱟᱹᱰᱤ ᱟᱢ ᱦᱚᱸ ᱟᱭᱢᱟ ᱥᱟᱨᱦᱟᱣ ᱟᱨ ᱚᱱᱟ ᱞᱟᱹᱜᱤᱫ᱾ ᱟᱨ ᱵᱚᱞᱮ ᱟᱸᱡᱚᱢ, ᱟᱹᱰᱤ ᱢᱚᱡᱽ ᱠᱟᱛᱷᱟ ᱞᱮ ᱟᱸᱡᱚᱢ ᱠᱮᱫᱟ᱾ ᱨᱟᱹᱥᱠᱟᱹ ᱠᱟᱛᱷᱟ ᱫᱚ ᱱᱤᱭᱟᱹ ᱜᱮ ᱵᱚᱞᱮ, ᱟᱹᱰᱤ ᱫᱤᱱ ᱠᱷᱚᱱ ᱥᱚᱢᱟᱡᱽ ᱠᱚ ᱫᱳᱥᱮᱫ ᱵᱚᱱ ᱛᱟᱦᱮᱱᱟ, ᱱᱤᱛ ᱦᱚᱸ ᱱᱩᱭ ᱱᱚᱣᱟ ᱞᱤᱧ ᱜᱟᱞᱢᱟᱨᱟᱜ ᱠᱟᱱ ᱛᱟᱦᱮᱱᱟ, ᱵᱚᱞᱮ ᱵᱟᱝᱢᱟ ᱟᱵᱚ ᱥᱚᱢᱟᱡᱽ ᱠᱷᱚᱱ ᱠᱚ ᱩᱰᱩᱠ ᱠᱟᱫᱮᱭᱟ, ᱫᱩᱲᱩᱵ ᱠᱟᱫᱮᱭᱟ ᱠᱚ, ᱵᱟᱝ, ᱵᱟᱝ᱾ ᱠᱟᱫᱮᱭᱟ ᱠᱚ᱾ ᱦᱮᱸ, ᱟᱭᱢᱟ ᱠᱤᱪᱷᱩ ᱥᱚᱢᱟᱡᱽ ᱫᱚ ᱠᱚᱥᱴᱚ᱾ ᱤᱧ ᱞᱮᱠᱟ ᱥᱚᱢᱟᱡᱽ ᱵᱟᱭᱨᱮ ᱫᱚ ᱢᱤᱫᱴᱮᱡ ᱞᱮ ᱫᱩᱲᱩᱵ ᱞᱮᱱᱟ ᱜᱷᱟᱴᱠᱩᱨ ᱨᱮ᱾ ᱢᱤᱫᱴᱮᱡ ᱠᱩᱲᱤ ᱜᱤᱫᱽᱨᱟᱹᱭ ᱛᱟᱦᱮᱸ ᱠᱟᱱᱟ, ᱟᱵᱚ ᱱᱩᱭ ᱵᱷᱮᱱᱴᱤ ᱢᱩᱨᱢᱩᱭ ᱩᱰᱩᱠ ᱞᱮᱱ, ᱚᱱᱟ ᱩᱱ ᱡᱚᱠᱷᱟᱡ ᱚᱱᱟ ᱡᱮ ᱠᱩᱝᱠᱤ ᱢᱩᱨᱢᱩ ᱞᱮ ᱫᱩᱲᱩᱵ ᱞᱮᱱᱟ ᱜᱟᱹᱦᱩᱣᱟᱹ ᱵᱩᱴᱟᱹ ᱨᱮ᱾ ᱟᱪᱪᱷᱟ, ᱟᱪᱪᱷᱟ᱾ ᱟᱫᱚ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ᱾ ᱢᱤᱫᱴᱮᱡ ᱜᱮ ᱟᱢ ᱴᱷᱮᱱ ᱱᱮᱦᱚᱨ, ᱠᱟᱹᱴᱤᱡ ᱟᱢᱟᱜ ᱧᱩᱛᱩᱢ ᱟᱢᱛᱮ ᱞᱟᱹᱭ ᱛᱟᱵᱚᱱ ᱢᱮ ᱟᱨ ᱟᱹᱛᱩ ᱞᱟᱹᱭ ᱛᱟᱵᱚᱱ ᱢᱮ᱾ ᱧᱩᱛᱩᱢ ᱫᱚ ᱢᱚᱝᱜᱚᱞ ᱦᱟᱸᱥᱫᱟ᱾ ᱦᱮᱸ, ᱦᱮᱸ, ᱟᱨ ᱟᱹᱛᱩ? ᱟᱹᱛᱩ ᱧᱩᱛᱩᱢ? ᱟᱹᱛᱩ ᱧᱩᱛᱩᱢ ᱫᱚ ᱥᱟᱞᱪᱩᱲᱟ᱾ ᱯᱳᱥᱴ ᱦᱩᱭᱩᱜ ᱠᱟᱱᱟ ᱵᱷᱩᱨᱠᱩᱸᱰᱟᱹ ᱛᱷᱟᱱᱟ ᱱᱤᱛᱩᱨᱤᱭᱟ, ᱰᱤᱥᱴᱨᱤᱠᱴ ᱯᱩᱨᱩᱞᱤᱭᱟᱹ᱾ ᱦᱮᱸ, ᱟᱨ ᱵᱟᱵᱟ ᱧᱩᱛᱩᱢ? ᱵᱟᱵᱟ ᱧᱩᱛᱩᱢ ᱢᱟᱱᱥᱤᱝ ᱦᱟᱸᱥᱫᱟ᱾ ᱴᱷᱤᱠ ᱜᱮᱭᱟ᱾ ᱟᱹᱰᱤ ᱵᱟᱹᱯᱩ ᱦᱚᱲ, ᱟᱹᱰᱤ ᱥᱟᱨᱦᱟᱣ, ᱟᱹᱰᱤ ᱱᱟᱯᱟᱭ᱾ ᱦᱮᱸ, ᱱᱤᱭᱟᱹ ᱠᱚ ᱢᱟᱱᱮ ᱯᱟᱸᱡᱟ ᱞᱟᱹᱜᱤᱫ ᱜᱮ ᱱᱚᱰᱮ ᱟᱢ ᱴᱷᱮᱱ ᱤᱧ ᱥᱮᱴᱮᱨ ᱠᱟᱱ ᱛᱟᱦᱮᱱᱟ, ᱡᱟᱛᱮ ᱡᱟᱦᱟᱸ ᱥᱟᱹᱨᱤ ᱠᱟᱛᱷᱟ ᱠᱟᱱᱟ, ᱩᱱ ᱥᱚᱢᱚᱭ ᱵᱩᱫᱽᱱᱤ ᱢᱩᱨᱢᱩ ᱥᱮ ᱢᱟᱹᱡᱷᱤᱭᱟᱱ ᱡᱟᱦᱟᱸᱭ ᱠᱚᱠᱚ ᱢᱮᱱ, ᱵᱟᱝ, ᱵᱟᱝ, ᱟᱨ ᱚᱱᱟ ᱥᱟᱞᱟ ᱜᱚᱴᱟ ᱞᱟᱹᱜᱤᱫ ᱞᱤᱧ ᱦᱮᱡ ᱠᱟᱱᱟ ᱚᱱᱠᱟᱱ ᱦᱚᱲ ᱴᱷᱮᱱ ᱠᱩᱞᱤ ᱵᱩᱡᱷᱟᱹᱣ, ᱡᱟᱦᱟᱸ ᱫᱚ ᱵᱚᱞᱮ ᱟᱵᱚ ᱥᱚᱢᱟᱡᱽ ᱟᱹᱰᱤ ᱞᱟᱹᱴᱩ ᱞᱟᱹᱴᱩ ᱯᱨᱮᱥ ᱨᱤᱯᱳᱨᱴᱟᱨ ᱠᱚ ᱫᱳᱥ ᱟᱠᱟᱫ ᱵᱚᱱᱟ᱾ ᱵᱟᱝᱢᱟ ᱟᱵᱚ ᱥᱟᱱᱛᱟᱲ ᱥᱚᱢᱟᱡᱽ ᱠᱷᱚᱱ ᱩᱱᱤ ᱠᱚ ᱵᱟᱦᱨᱮ ᱠᱟᱫᱮᱭᱟ᱾ ᱛᱮᱦᱮᱧ ᱟᱹᱰᱤ ᱜᱚᱨᱵᱚᱧ ᱟᱹᱭᱠᱟᱹᱣᱟ ᱟᱵᱚ ᱥᱟᱱᱛᱟᱲ ᱥᱚᱢᱟᱡᱽ ᱨᱮᱱ ᱦᱟᱯᱲᱟᱢ ᱠᱚᱴᱷᱮᱱ, ᱢᱟᱱᱮ ᱱᱩᱱᱟᱹᱜ ᱱᱤᱴᱷᱩᱨ ᱟᱵᱚᱣᱟᱜ ᱥᱚᱢᱟᱡᱽ ᱵᱟᱝ ᱦᱩᱭ ᱫᱟᱲᱮᱭᱟᱜᱼᱟ ᱡᱮ ᱢᱤᱫᱴᱮᱱ ᱠᱩᱲᱤ ᱜᱤᱫᱽᱨᱟᱹ ᱱᱚᱝᱠᱟᱱ ᱞᱟᱹᱜᱤᱫ ᱠᱟᱹᱴᱤᱡ ᱯᱟᱨᱟ ᱠᱟᱛᱷᱟ ᱛᱮ ᱩᱱᱤ ᱥᱚᱢᱟᱡᱽ ᱠᱷᱚᱱ ᱠᱚ ᱩᱰᱩᱠᱮᱭᱟ ᱟᱨ ᱟᱹᱰᱤ ᱟᱸᱴ ᱠᱚᱥᱴᱚ ᱠᱚ ᱮᱢᱟᱭᱟ ᱟᱨ ᱟᱹᱰᱤ ᱟᱸᱴ ᱠᱚ ᱥᱟᱱᱛᱷᱟᱣᱮᱭᱟ ᱡᱮ ᱵᱚᱞᱮ ᱛᱮᱦᱮᱧ ᱟᱵᱚ ᱥᱚᱢᱟᱡᱽ ᱠᱷᱚᱱ ᱟᱹᱰᱤ ᱡᱷᱟᱹᱞ ᱩᱱᱤ ᱪᱟᱞᱟᱜᱼᱟ᱾ ᱟᱢ ᱫᱚ ᱰᱤᱵᱤᱥᱤ ᱨᱮᱢ ᱠᱟᱹᱢᱤ ᱠᱟᱱ ᱛᱟᱦᱮᱱ ᱛᱟᱵᱚᱱᱟ ᱛᱚ? ᱦᱮᱸ, ᱟᱫᱚ ᱵᱩᱫᱷᱱᱤ ᱡᱟᱦᱟᱸᱭ ᱢᱩᱨᱢᱩ, ᱩᱱᱤ ᱛᱟᱯᱮ ᱢᱤᱫ ᱛᱮᱯᱮ ᱠᱟᱹᱢᱤ ᱠᱟᱱ ᱛᱟᱦᱮᱱᱟ᱾ ᱦᱮᱸ, ᱟᱫᱚ ᱟᱢ ᱫᱚ ᱪᱮᱫ ᱧᱩᱛᱩᱢ? ᱧᱩᱛᱩᱢ ᱛᱟᱢ ᱞᱟᱹᱭ ᱢᱮ᱾ ᱤᱧ ᱫᱚ ᱦᱚᱞᱚᱫᱤ᱾ ᱦᱚᱞᱚᱫᱤ᱾ ᱦᱚᱞᱚᱫᱤ ᱪᱤᱞᱤ? ᱯᱩᱨᱟᱹ ᱧᱩᱛᱩᱢ ᱞᱟᱹᱭ ᱢᱮ᱾ ᱦᱚᱞᱚᱫᱤ ᱴᱩᱰᱩ᱾ ᱴᱩᱰᱩ᱾ ᱚ, ᱵᱟᱵᱟ ᱧᱩᱛᱩᱢ ᱫᱚ? ᱵᱟᱵᱟ ᱧᱩᱛᱩᱢ? ᱤᱧ ᱵᱟᱵᱟ? ᱦᱮᱸ, ᱦᱮᱸ᱾ ᱤᱧ ᱵᱟᱵᱟ ᱫᱚ ᱵᱩᱞᱟᱹᱭ ᱢᱟᱹᱡᱷᱤ᱾ ᱵᱩᱞᱟᱹᱭ ᱢᱟᱹᱡᱷᱤ, ᱟᱪᱪᱷᱟ, ᱟᱪᱪᱷᱟ᱾ ᱟᱨ ᱟᱹᱛᱩ ᱫᱚ? ᱟᱹᱛᱩ ᱫᱚ ᱥᱟᱛᱡᱩᱲᱟᱹ᱾ ᱚ, ᱟᱫᱚ ᱱᱚᱣᱟ ᱰᱤᱵᱤᱥᱤ ᱫᱚ ᱪᱮᱫ ᱞᱮᱠᱟ ᱠᱟᱹᱢᱤ ᱠᱟᱹᱢᱤ ᱛᱮᱯᱮ ᱯᱟᱨᱢᱟᱱᱮᱱᱴ ᱞᱮᱱᱟ? ᱦᱮᱸ, ᱠᱟᱹᱢᱤ ᱠᱚ ᱱᱚᱜᱼᱚ ᱱᱚᱝᱠᱟ, ᱱᱚᱜᱼᱚ ᱱᱚᱝᱠᱟ ᱚᱛ ᱠᱷᱚᱱ ᱞᱮ ᱞᱟ ᱟᱬᱜᱚ ᱞᱮᱫᱟ᱾ ᱚ, ᱟᱪᱪᱷᱟ, ᱜᱟᱰᱟ ᱟᱪᱪᱷᱟ᱾ ᱟᱬᱜᱚ ᱞᱮᱫᱟ, ᱚᱱᱮ ᱠᱚ ᱛᱚᱞ ᱠᱟᱜ᱾ ᱦᱮᱸ, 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 ᱦᱮᱸ᱾ ᱦᱮᱸ᱾ ᱚ, ᱟᱫᱚ ᱠᱟᱹᱢᱤ ᱠᱟᱹᱢᱤ ᱛᱮ ᱛᱟᱭᱚᱢ ᱛᱮᱫᱚ ᱠᱚ ᱯᱟᱨᱢᱟᱱᱮᱱᱴ ᱠᱮᱫ ᱯᱮᱭᱟ? ᱦᱮᱸ, ᱟᱞᱮ, ᱤᱧ ᱫᱚ ᱵᱟᱠᱚ ᱯᱟᱨᱢᱟᱱᱮᱱᱴ, ᱦᱮᱸ, ᱨᱮᱭᱟᱲ ᱢᱚᱫᱽᱫᱷᱮ ᱠᱚ ᱯᱟᱨᱢᱟᱱᱮᱱᱴ ᱠᱟᱜ ᱦᱮᱸ, ᱠᱚᱣᱟ᱾ ᱵᱟᱡᱮ ᱦᱚᱲ ᱫᱚ᱾ ᱚ, ᱟᱪᱪᱷᱟ, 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 ᱟᱪᱪᱷᱟ᱾ ᱦᱮᱸ᱾ ᱚ᱾ ᱥᱮ ᱚᱱᱟ ᱟᱵᱚ ᱞᱮᱠᱟ ᱫᱤᱱ ᱢᱚᱡᱩᱨᱤ ᱠᱟᱛᱮ᱾ ᱚ, ᱟᱪᱪᱷᱟ, ᱟᱪᱪᱷᱟ, ᱠᱟᱹᱢᱤ᱾ ᱦᱳᱭ, ᱛᱤᱱᱟᱹᱜ ᱫᱤᱱ ᱫᱟᱲᱮ, ᱦᱚᱲᱢᱚ ᱫᱟᱲᱮ ᱛᱟᱦᱮᱸᱭᱮᱱᱟ, ᱩᱱᱟᱹᱜ ᱫᱤᱱ ᱠᱟᱹᱢᱤ ᱦᱩᱭᱱᱟ᱾ ᱦᱳᱭ, ᱦᱳᱭ᱾ ᱟᱫᱚ ᱩᱱ ᱥᱚᱢᱚᱭ ᱟᱯᱮ ᱯᱮ ᱠᱟᱹᱢᱤ ᱠᱟᱱ ᱛᱟᱦᱮᱱᱟ, ᱛᱤᱱᱟᱹᱜ ᱠᱟᱛᱮ ᱦᱟᱹᱡᱨᱤ ᱠᱚ ᱮᱢᱟ ᱯᱮ ᱠᱟᱱ ᱛᱟᱦᱮᱱᱟ? ᱞᱟᱦᱟ ᱛᱮᱫᱚ ᱟᱞᱮ ᱫᱚ 12 ᱟᱱᱟ ᱤᱱᱠᱟᱱ ᱠᱚᱫᱚ᱾ ᱚ, ᱚᱱᱟ ᱫᱚ ᱢᱤᱫ ᱫᱤᱱ ᱥᱮ ᱢᱟᱹᱦᱱᱟᱹ ᱨᱮ? ᱢᱟᱹᱦᱱᱟᱹ ᱨᱮ, ᱫᱤᱱ ᱦᱤᱞᱳᱜ 12 ᱟᱱᱟ ᱠᱟᱛᱮ ᱦᱟᱹᱡᱨᱤ᱾ ᱟᱪᱪᱷᱟ, ᱟᱪᱪᱷᱟ, ᱫᱤᱱ ᱨᱮ 12 ᱟᱱᱟ᱾ 12 ᱟᱱᱟ᱾ ᱚ, ᱟᱫᱚ ᱯᱚᱭᱥᱟ ᱫᱚ ᱥᱚᱯᱛᱟᱦᱚ ᱨᱮᱠᱚ ᱮᱢᱟ ᱯᱮ ᱠᱟᱱ ᱛᱟᱦᱮᱱᱟ ᱥᱮ ᱢᱟᱹᱦᱱᱟᱹ ᱨᱮ? ᱪᱟᱸᱫᱳ ᱨᱮ᱾ ᱚ, ᱪᱟᱸᱫᱳ ᱨᱮ ᱢᱤᱫ ᱫᱤᱱ᱾ ᱦᱮᱸ, ᱪᱟᱸᱫᱳ ᱨᱮ᱾ ᱚ, ᱟᱪᱪᱷᱟ, ᱟᱪᱪᱷᱟ, ᱟᱪᱪᱷᱟ᱾ ᱟᱨ ᱞᱟᱹᱴᱩ ᱠᱚᱫᱚ 1 ᱴᱟᱠᱟ, 1.5 ᱴᱟᱠᱟ, 2 ᱴᱟᱠᱟ᱾ ᱚ, ᱛᱚ ᱟᱯᱮ ᱫᱚ ᱪᱮᱫ ᱯᱮ ᱠᱟᱹᱢᱤᱭᱮᱫ ᱛᱟᱦᱮᱱᱟ? ᱪᱮᱫ ᱪᱚ ᱚᱱᱮ ᱜᱟᱰᱟ ᱠᱮᱫᱟ ᱠᱚ ᱵᱟᱝ, ᱚᱱᱟ ᱠᱚ ᱰᱷᱟᱹᱞᱟᱹᱭ ᱟᱠᱟᱫ᱾ ᱟᱪᱪᱷᱟ, ᱟᱪᱪᱷᱟ, ᱢᱚᱥᱞᱟ ᱠᱚᱯᱮ ᱚᱱᱟ ᱞᱟᱦᱟ ᱛᱮᱫᱚ ᱦᱟᱥᱟ ᱞᱮ ᱫᱤᱯᱤᱞᱮᱫ ᱛᱟᱦᱮᱸᱫ᱾ ᱟᱪᱪᱷᱟ, ᱚ, ᱜᱟᱰᱟ ᱞᱟᱹᱜᱤᱫ ᱨᱟᱠᱟᱵᱮᱫ ᱛᱟᱦᱮᱸᱫ᱾ ᱜᱟᱰᱟ ᱞᱟᱹᱜᱤᱫ ᱜᱟᱰᱟᱭ ᱫᱟᱠᱚ᱾ ᱦᱮᱸ, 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 ᱦᱮᱸ᱾ ᱟᱨ ᱵᱩᱨᱩ ᱥᱮᱫ ᱛᱟᱦᱮᱸᱫ ᱞᱮ ᱦᱟᱥᱟ ᱢᱟᱥᱟ ᱫᱷᱤᱨᱤ ᱢᱤᱨᱤ ᱞᱮ ᱚᱪᱚᱜ ᱮᱫ ᱛᱟᱦᱮᱸᱫ ᱠᱟᱹᱴᱤᱡᱟᱜ ᱠᱚ᱾ ᱚ, ᱟᱪᱪᱷᱟ, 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 ᱟᱪᱪᱷᱟ᱾ ᱟᱨ ᱮᱠᱮᱱ ᱫᱷᱤᱨᱤ ᱜᱮ ᱧᱮᱞᱚᱜ ᱠᱟᱱ ᱛᱟᱦᱮᱸᱫ ᱨᱟᱜᱮ ᱨᱟᱜᱮ᱾ ᱦᱮᱸ, ᱦᱮᱸ, ᱦᱮᱸ᱾ ᱚᱸᱰᱮ ᱠᱷᱚᱡ ᱠᱚ ᱰᱷᱟᱹᱞᱟᱹᱭ ᱨᱟᱠᱟᱵ ᱟᱠᱟᱫᱼᱟ᱾ ᱚ, ᱟᱫᱚ ᱵᱟᱝᱢᱟ ᱩᱱ ᱥᱚᱢᱚᱭ ᱩᱱᱤ ᱵᱩᱫᱷᱱᱤ, ᱦᱮᱸ᱾ ᱩᱱᱤ ᱛᱟᱯᱮ ᱫᱚ ᱢᱤᱫ ᱛᱮᱯᱮ ᱠᱟᱹᱢᱤ ᱠᱟᱱ ᱛᱟᱦᱮᱱᱟ? ᱦᱮᱸ, ᱢᱤᱫ ᱛᱮᱜᱮ᱾ ᱚ, ᱟᱨ ᱢᱟᱱᱮ ᱦᱟᱥᱟ ᱨᱟᱠᱟᱵ, ᱦᱮᱸ, ᱫᱤᱯᱤᱞ᱾ ᱫᱤᱯᱤᱞ, ᱟᱪᱪᱷᱟ, ᱟᱪᱪᱷᱟ᱾ ᱟᱨ ᱥᱮ ᱵᱚᱞᱮ ᱡᱚᱢ ᱧᱩ, ᱚᱱᱮ ᱡᱮ ᱢᱚᱴᱨᱟ ᱫᱟᱠᱟ ᱯᱮ ᱤᱫᱤᱭᱮᱫ ᱛᱟᱦᱮᱱᱟ ᱵᱟᱹᱴᱤ ᱨᱮ, ᱥᱮ ᱠᱷᱟᱞᱟᱜ ᱨᱮ ᱡᱟᱦᱟᱱᱟᱜ ᱜᱮ, ᱢᱤᱫ ᱛᱮᱯᱮ ᱡᱚᱢᱮᱫ ᱛᱟᱦᱮᱱᱟ? ᱦᱮᱸ, ᱟᱞᱮ ᱫᱚ ᱱᱚᱣᱟ ᱥᱩᱨ ᱥᱩᱯᱩᱨ ᱨᱮᱱ ᱫᱚ ᱫᱟᱠᱟ ᱫᱚ ᱵᱟᱞᱮ ᱤᱫᱤᱭᱟ᱾ ᱚ, ᱢᱟᱱᱮ ᱦᱤᱡᱩᱜ ᱠᱟᱱ ᱛᱟᱦᱮᱱᱟ ᱯᱮ? ᱦᱮᱸ, ᱦᱤᱡᱩᱜ ᱥᱮᱱᱚᱜ᱾ ᱚ, ᱟᱪᱪᱷᱟ, ᱟᱪᱪᱷᱟ, ᱟᱯᱮ ᱫᱚ ᱦᱤᱡᱩᱜ ᱥᱮᱱᱚᱜ, ᱠᱟᱹᱢᱤ ᱠᱮᱫ ᱜᱮᱯᱮ ᱟᱨ ᱯᱮ ᱦᱮᱡ ᱮᱱ ᱜᱮ? ᱦᱮᱡ ᱮᱱ ᱜᱮ᱾ ᱟᱪᱪᱷᱟ, ᱟᱪᱪᱷᱟ᱾ ᱥᱮᱛᱟᱜ 6ᱴᱟ ᱞᱮ ᱪᱟᱞᱟᱜᱼᱟ᱾ ᱦᱮᱸ, ᱦᱮᱸ, ᱦᱮᱸ᱾ 12ᱴᱟ ᱠᱚ ᱪᱷᱩᱴᱤ ᱞᱮᱭᱟ᱾ ᱟᱪᱪᱷᱟ, ᱟᱪᱪᱷᱟ᱾ ᱚ᱾ ᱟᱫᱚ ᱢᱟᱸᱡᱟᱱ ᱡᱚᱢ ᱢᱟᱢ ᱦᱤᱡᱩᱜ᱾ ᱦᱮᱸ, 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 ᱦᱮᱸ᱾ ᱟᱨᱦᱚᱸ ᱞᱮ ᱥᱮᱱᱚᱜᱼᱟ, 2ᱴᱟ ᱞᱮ ᱞᱟᱜᱟᱜᱼᱟ᱾ ᱦᱮᱸ, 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 ᱦᱮᱸ᱾ ᱟᱨᱦᱚᱸ ᱱᱚᱛᱮ ᱦᱚᱸ 5ᱴᱟ ᱞᱮ ᱪᱷᱩᱴᱤᱜᱼᱟ᱾ ᱚ, 5ᱴᱟ ᱯᱮ ᱪᱷᱩᱴᱤᱜᱼᱟ᱾ ᱦᱮᱸ᱾ ᱟᱪᱪᱷᱟ, ᱟᱪᱪᱷᱟ᱾ ᱟᱫᱚ ᱛᱟᱦᱚᱞᱮ ᱩᱱᱤ ᱵᱩᱫᱷᱱᱤ ᱡᱟᱦᱟᱸᱭ ᱠᱟᱱᱟᱭ ᱦᱟᱸᱜ, ᱦᱮᱸ᱾ ᱱᱤᱛᱚᱜ ᱡᱟᱦᱟᱸᱭ ᱵᱚᱱ ᱢᱮᱛᱟᱭ ᱠᱟᱱᱟ, ᱟᱫᱚ ᱩᱱᱤ ᱫᱚ ᱛᱟᱦᱚᱞᱮ ᱛᱤᱦᱤᱧ ᱦᱚᱸ ᱜᱟᱛᱮ ᱜᱮ ᱢᱮᱱᱟᱭᱟ ᱥᱮ ᱪᱮᱫ ᱞᱮᱠᱟ? ᱜᱟᱛᱮ ᱵᱮᱱ ᱛᱚᱯᱟᱜ ᱟᱠᱟᱱ ᱛᱟᱵᱮᱱᱟ? ᱛᱚᱯᱟᱜ ᱟᱠᱟᱱᱟ, ᱵᱟᱭ ᱨᱚᱲᱟ᱾ ᱥᱮᱱ ᱵᱟᱲᱟ ᱧᱟᱯᱟᱢ ᱟᱞᱮ, ᱰᱤᱵᱤᱥᱤ ᱤᱧ ᱥᱮᱱ ᱵᱟᱲᱟ ᱟᱠᱟᱱᱟ, ᱵᱟᱭ ᱨᱚᱲᱟ᱾ ᱢᱟᱱᱮ ᱩᱱ ᱥᱚᱢᱚᱭ ᱵᱟᱭ ᱨᱚᱲᱮᱫ ᱛᱟᱦᱮᱱᱟ ᱥᱮ ᱱᱤᱛ ᱦᱚᱸ ᱱᱤᱛ ᱵᱟᱭ ᱨᱚᱲᱟ? ᱱᱮᱛᱟᱨ ᱵᱟᱭ ᱨᱚᱲᱟ, ᱩᱱ ᱡᱚᱠᱷᱟᱡ ᱫᱚ ᱢᱟ ᱜᱟᱛᱮ ᱜᱮ᱾ ᱟᱫᱚ ᱪᱮᱫᱟᱜ ᱟᱫᱚ ᱚᱱᱠᱟ ᱫᱚ, ᱩᱱᱟᱹᱜ ᱜᱟᱛᱮ ᱫᱚ ᱩᱱ ᱥᱚᱢᱚᱭ, ᱦᱮᱸ? ᱪᱮᱫ ᱥᱟᱹᱜᱟᱹᱭ ᱪᱮᱫ ᱛᱟᱦᱮᱸ ᱠᱟᱱ ᱛᱟᱵᱮᱱᱟ? ᱦᱮᱸ, ᱢᱚᱡᱽ ᱜᱮ᱾ ᱵᱟᱵᱟ, ᱩᱱᱤ ᱜᱮᱭ ᱞᱟᱹᱭ ᱞᱮᱫᱟ, ᱦᱟᱢ ᱱᱟᱧ ᱪᱤᱱᱛᱟ ᱦᱮ᱾ ᱟᱵᱮᱱᱟᱜ ᱪᱮᱫ ᱥᱟᱹᱜᱟᱹᱭ? ᱜᱟᱛᱮ ᱠᱩᱲᱤ ᱞᱮᱠᱟᱛᱮ ᱥᱮ ᱵᱚᱭᱦᱟ ᱞᱮᱠᱟᱛᱮ? ᱵᱚᱭᱦᱟ ᱞᱮᱠᱟᱛᱮ᱾ ᱵᱚᱭᱦᱟ ᱞᱮᱠᱟᱛᱮ᱾ ᱟᱪᱪᱷᱟ, ᱟᱪᱪᱷᱟ᱾ ᱟᱫᱚ ᱦᱚᱲ ᱛᱮᱜᱮ ᱯᱮ ᱜᱟᱞᱢᱟᱨᱟᱜ ᱠᱟᱱ ᱛᱟᱦᱮᱱᱟ? ᱦᱮᱸ, ᱦᱚᱲ ᱛᱮᱜᱮ᱾ ᱦᱚᱲ ᱛᱮᱜᱮ᱾ ᱚ, ᱟᱪᱪᱷᱟ, ᱟᱪᱪᱷᱟ᱾ ᱟᱫᱚ ᱩᱱᱤ ᱫᱚ ᱪᱮᱫ ᱞᱟᱦᱟᱨᱮ, ᱢᱟᱱᱮ, ᱚᱠᱟ ᱨᱮᱠᱚ ᱴᱷᱟᱶ ᱞᱮᱫᱮᱭᱟ? ᱠᱟᱹᱴᱷᱤᱭᱟᱹᱲᱤ᱾ ᱠᱟᱹᱴᱷᱤᱭᱟᱹᱲᱤ᱾ ᱚ, ᱟᱫᱚ ᱚᱸᱰᱮ ᱫᱚ ᱚᱱᱟ ᱫᱚ ᱪᱤᱠᱟᱹᱭᱮᱱᱟ? ᱚᱸᱰᱮ ᱫᱚ ᱛᱟᱦᱮᱸ ᱚᱸᱰᱮ ᱫᱚ ᱛᱟᱦᱮᱸ ᱵᱟᱭ ᱛᱟᱦᱮᱸ ᱞᱮᱱ ᱪᱚ, ᱩᱱᱠᱩ ᱜᱮᱪᱚ ᱵᱟᱠᱚ ᱫᱚᱦᱚ ᱞᱮᱫᱮ᱾ ᱚ, ᱟᱪᱪᱷᱟ, ᱟᱪᱪᱷᱟ᱾ ᱟᱫᱚ ᱪᱷᱟᱹᱰᱣᱤ ᱛᱟᱦᱮᱸ ᱠᱟᱱᱟ᱾ ᱚ, ᱪᱷᱟᱹᱰᱣᱤ ᱛᱟᱦᱮᱸ ᱠᱟᱱᱟ᱾ ᱦᱮᱸ᱾ ᱚ, ᱟᱫᱚ ᱡᱚᱠᱷᱚᱱ ᱰᱮᱢ, ᱟᱯᱮ ᱯᱮ ᱯᱟᱹᱛᱭᱟᱹᱜ ᱠᱟᱱ ᱛᱟᱦᱮᱱᱟ ᱱᱚᱰᱮ ᱰᱮᱢ ᱠᱚ ᱛᱚᱞ ᱫᱟᱲᱮᱭᱟᱜᱼᱟ ᱢᱮᱱᱛᱮ? ᱵᱟᱞᱮ ᱯᱟᱹᱛᱭᱟᱹᱜ ᱠᱟᱱ ᱛᱟᱦᱮᱸᱫ᱾ ᱟᱪᱪᱷᱟ᱾ ᱱᱚᱜᱼᱚᱭ ᱱᱟᱹᱭ ᱜᱤᱛᱤᱞ ᱟᱬᱜᱚᱱᱟ, ᱥᱤᱧ ᱟᱨ ᱧᱤᱫᱟᱹ ᱟᱬᱜᱚᱱ ᱠᱟᱱ ᱛᱟᱦᱮᱸᱫ᱾ ᱚᱱᱟᱞᱮ ᱢᱮᱱᱮᱫ ᱛᱟᱦᱮᱸᱫ, ᱱᱚᱣᱟ ᱠᱤ ᱠᱚ ᱛᱚᱞ ᱫᱟᱲᱮᱭᱟᱜᱼᱟ? ᱦᱮᱸ, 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 ᱦᱮᱸ᱾ ᱵᱟᱠᱚ ᱟᱲᱮ ᱫᱟᱲᱮᱭᱟᱜᱼᱟ᱾ ᱚ, ᱟᱫᱚ ᱡᱚᱠᱷᱚᱱ ᱟᱲᱮ ᱯᱩᱨᱟᱹᱣ ᱮᱱᱟ, ᱦᱮᱸ᱾ ᱤᱥᱠᱮ ᱵᱟᱫ ᱡᱚᱠᱷᱚᱱ ᱠᱚ ᱩᱫᱽᱜᱷᱟᱴᱚᱱ ᱦᱟᱸᱜ, ᱦᱮᱸ᱾ ᱮᱱ ᱦᱤᱞᱳᱜ ᱫᱚ ᱚᱠᱚᱭ ᱦᱮᱡ ᱞᱮᱱᱟ ᱩᱫᱽᱜᱷᱟᱴᱚᱱ ᱞᱟᱹᱜᱤᱫ? ᱚᱠᱚᱭ ᱠᱚᱪᱚ ᱫᱤᱠᱩ ᱠᱚ ᱦᱮᱡ ᱞᱮᱱᱟ, ᱟᱫᱚ ᱯᱚᱱᱰᱤᱛ, ᱩᱱᱤ ᱫᱚᱠᱚ ᱢᱮᱛᱟᱭ ᱠᱟᱱ ᱛᱟᱦᱮᱱᱟ ᱡᱚᱣᱟᱦᱚᱨᱞᱟᱞ ᱱᱮᱦᱨᱩ᱾ ᱩᱱᱤ ᱢᱟ ᱡᱚᱠᱷᱚᱱ ᱱᱩᱠᱤᱱ ᱦᱟᱛ ᱠᱤᱱ ᱢᱤᱞᱟᱹᱣ ᱠᱮᱫ, ᱦᱮᱸ, ᱩᱱ ᱡᱚᱠᱷᱟᱡ ᱡᱚᱣᱟᱦᱚᱨᱞᱟᱞ ᱱᱮᱦᱨᱩ ᱫᱚᱭ ᱦᱮᱡ ᱞᱮᱱᱟ᱾ ᱟᱪᱪᱷᱟ, ᱦᱮᱸ, ᱚᱱᱟ ᱠᱟᱛᱷᱟ ᱜᱮ, ᱚᱱᱟ ᱠᱟᱛᱷᱟ ᱜᱮ, ᱚᱱᱟ ᱠᱟᱛᱷᱟ ᱜᱮ᱾ ᱦᱳᱭ, ᱦᱮᱸ᱾ ᱚᱱᱮ ᱚᱲᱟᱜ ᱦᱮᱱᱟᱜ ᱜᱮ, ᱦᱮᱸ, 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 ᱚᱱᱟ ᱪᱚᱴ ᱨᱮ᱾ ᱚ, ᱟᱪᱪᱷᱟ, ᱟᱪᱪᱷᱟ, ᱟᱪᱪᱷᱟ᱾ ᱟᱫᱚ ᱩᱱ ᱥᱚᱢᱚᱭ ᱪᱮᱫ ᱦᱩᱭ ᱞᱮᱱᱟ? ᱚᱠᱚᱭ, ᱢᱟᱱᱮ, ᱪᱤᱠᱟ ᱞᱮᱱᱛᱮ ᱩᱱᱤ ᱫᱚ ᱱᱮᱦᱨᱩ, ᱢᱟᱱᱮ, ᱢᱟᱞᱟᱭ, ᱢᱟᱱᱮ, ᱟᱛᱟᱝ ᱫᱟᱨᱟᱢ ᱞᱮᱫᱮᱭᱟ? ᱦᱮᱸ ᱛᱚ, ᱵᱷᱟᱹᱜᱤ ᱛᱮ ᱰᱷᱚᱞ ᱰᱟᱞ ᱵᱟᱯᱞᱟ ᱞᱮᱠᱟ᱾ ᱟᱪᱪᱷᱟ᱾ ᱫᱚᱢᱮ ᱵᱮᱝ ᱵᱟᱡᱽᱱᱟ᱾ ᱟᱪᱪᱷᱟ, ᱦᱮᱡ ᱟᱪᱪᱷᱟ᱾ ᱞᱮᱱᱟ, ᱞᱟᱛᱟᱨ ᱨᱮ ᱫᱚᱢᱮ ᱦᱚᱲ ᱠᱚ ᱡᱟᱨᱣᱟ ᱞᱮᱱᱟ᱾ ᱟᱫᱚ ᱵᱚᱞᱮ ᱠᱟᱛᱷᱟ ᱫᱚ ᱱᱚᱝᱠᱟ, ᱦᱮᱸ ᱥᱮ, ᱟᱯᱮ ᱠᱚᱦᱚᱸ ᱯᱮ ᱛᱟᱦᱮᱸ ᱠᱟᱱᱟ ᱜᱟᱛᱮ ᱞᱮᱠᱟᱛᱮ, ᱟᱨᱚ ᱠᱚᱦᱚᱸ ᱠᱚ ᱛᱟᱦᱮᱸ ᱠᱟᱱᱟ, ᱟᱫᱚ ᱩᱱᱤ ᱜᱮ ᱪᱤᱠᱟᱹᱛᱮ ᱵᱟᱪᱷᱟᱣ ᱛᱩᱫ ᱠᱮᱫᱮᱭᱟᱭ? ᱟᱫᱚ ᱚᱱᱮ ᱚᱸᱰᱮ ᱠᱷᱚᱡ ᱠᱚ ᱞᱤᱱ ᱮᱫᱟ᱾ ᱟᱪᱪᱷᱟ᱾ ᱪᱤᱠᱟᱹᱛᱮ ᱱᱚᱸᱰᱮ ᱠᱚ ᱡᱷᱤᱡ ᱮᱫᱟ, ᱚᱱᱟ ᱯᱟᱨᱦᱩᱥ, ᱱᱚᱜᱼᱚᱭ ᱥᱤᱞᱯᱤ᱾ ᱚᱸᱰᱮ ᱠᱷᱚᱡ ᱞᱤᱱ ᱢᱮ, ᱪᱤᱠᱟᱹᱭ ᱢᱮ, ᱚᱱᱟ ᱫᱚ ᱩᱱᱤ ᱫᱚᱭ ᱫᱟᱲᱮᱭᱟᱫᱟ᱾ ᱟᱨ ᱪᱮᱫ ᱠᱚᱠᱚ ᱵᱟᱠᱷᱮᱬ ᱦᱚᱪᱚᱭ ᱠᱟᱱᱟ᱾ ᱟᱪᱪᱷᱟ, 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 ᱟᱨ ᱟᱞᱮ ᱫᱚ ᱵᱟᱞᱮ ᱵᱟᱠᱷᱮᱬ ᱫᱟᱲᱮᱭᱟᱫᱟ᱾ ᱚ, ᱩᱱᱤ ᱫᱚ ᱮᱠᱴᱩ ᱨᱚᱲ ᱫᱟᱲᱮᱭᱟᱜ ᱠᱟᱱ ᱛᱟᱦᱮᱸᱫ᱾ ᱦᱳᱭ, ᱪᱟᱞᱟᱠ ᱪᱟᱢᱯᱚᱴ᱾ ᱦᱮᱸ᱾ ᱟᱪᱪᱷᱟ, ᱟᱪᱪᱷᱟ᱾ ᱵᱟᱠᱷᱟᱡ ᱥᱟᱛᱴᱤ ᱜᱮᱝ ᱞᱮ ᱛᱟᱦᱮᱸ ᱠᱟᱱᱟ, ᱟᱭᱢᱟ ᱫᱚᱞ ᱮᱱᱛᱮ᱾ ᱦᱮᱸ, ᱦᱮᱸ, ᱦᱮᱸ᱾ ᱚᱠᱚᱭ ᱦᱚᱸ ᱵᱟᱠᱚ ᱫᱟᱲᱮᱭᱟᱫᱟ᱾ ᱚ, ᱟᱪᱪᱷᱟ, ᱟᱪᱪᱷᱟ, ᱟᱪᱪᱷᱟ᱾ ᱟᱨ ᱩᱱᱤ ᱜᱮ ᱫᱟᱲᱮᱭᱟᱫᱟ᱾ ᱟᱫᱚ ᱛᱟᱦᱞᱮ ᱫᱤᱥᱟᱹ ᱦᱩᱫᱤᱥ ᱨᱮ ᱪᱮᱫ ᱞᱮᱠᱟ ᱫᱚ ᱩᱱᱤ ᱫᱚ, ᱢᱟᱱᱮ, ᱱᱮᱛᱟᱨ ᱫᱚ ᱵᱟᱭ ᱨᱚᱲᱟ, ᱢᱟᱱᱮ, ᱡᱟᱦᱟᱱᱟᱜ ᱠᱚᱯᱮ ᱠᱷᱟᱹᱯᱟᱹᱨᱤᱭᱮᱱᱟ ᱥᱮ ᱪᱮᱫ? ᱵᱟᱝ ᱠᱷᱟᱹᱯᱟᱹᱨᱤ ᱫᱚ᱾ ᱚ᱾ ᱠᱷᱟᱹᱯᱟᱹᱨᱤ ᱫᱚ ᱵᱟᱞᱮ ᱠᱷᱟᱹᱯᱟᱹᱨᱤ ᱠᱟᱱᱟ᱾ ᱚ, ᱟᱫᱚ ᱩᱱᱤ ᱫᱚ ᱠᱟᱹᱢᱤ ᱪᱟᱹᱠᱨᱤ ᱧᱟᱢ ᱠᱮᱫᱟ᱾ ᱟᱪᱪᱷᱟ, ᱟᱪᱪᱷᱟ᱾ ᱟᱫᱚ ᱚᱱᱟᱛᱮ ᱡᱟᱹᱱᱤᱡ ᱵᱟᱭ ᱨᱚᱲᱟ᱾ ᱚ, ᱟᱪᱪᱷᱟ, ᱟᱪᱪᱷᱟ, ᱟᱪᱪᱷᱟ᱾ ᱞᱟᱹᱴᱩᱭᱮᱱᱟᱭ, ᱞᱟᱹᱴᱩᱭᱮᱱᱟᱭ, ᱦᱮᱸ, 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 ᱩᱱᱤ ᱫᱚ ᱯᱟᱨᱢᱟᱱᱮᱱᱴ ᱮᱱᱟ, ᱟᱯᱮ ᱫᱚ ᱵᱟᱯᱮ ᱯᱟᱨᱢᱟᱱᱮᱱᱴ ᱮᱱᱟ᱾ ᱟᱪᱪᱷᱟ, ᱟᱞᱮ ᱫᱚ ᱵᱟᱝ᱾ ᱟᱫᱚ ᱱᱮᱛᱟᱨ ᱫᱚ ᱢᱮᱱᱟᱭ ᱜᱮᱭᱟ ᱥᱮ ᱵᱟᱹᱱᱩᱭᱟ? ᱢᱮᱱᱟᱭ ᱜᱮᱭᱟ᱾ ᱟᱪᱪᱷᱟ, ᱟᱪᱪᱷᱟ, ᱟᱪᱪᱷᱟ᱾ ᱢᱮᱱᱟᱭ ᱜᱮᱭᱟ ᱠᱚᱣᱟᱴᱟᱨ ᱨᱮ᱾ ᱚ᱾ ᱢᱤᱫᱴᱮᱡ ᱛᱟᱭ ᱜᱤᱫᱽᱨᱟᱹ᱾ ᱢᱤᱫᱴᱮᱡ ᱜᱤᱫᱽᱨᱟᱹ ᱛᱟᱭ ᱵᱟᱝ? ᱚ, ᱦᱮᱸ, ᱡᱟᱶᱟᱭ ᱠᱟᱫᱮᱭᱟ᱾ ᱡᱟᱶᱟᱭ ᱠᱟᱫᱮᱭᱟ᱾ ᱚ᱾ ᱟᱫᱚ ᱩᱱ ᱥᱚᱢᱚᱭ ᱪᱮᱫ ᱦᱩᱭ ᱞᱮᱱᱟ ᱚᱱᱠᱟ? ᱢᱟᱱᱮ ᱩᱱᱤ ᱱᱮᱦᱨᱩ ᱢᱟᱞᱟᱭ ᱦᱚᱨᱚᱜ ᱟᱫᱮᱭᱟ? ᱦᱮᱸ, ᱚᱱᱟ ᱪᱚᱴ ᱨᱮ ᱵᱷᱟᱹᱜᱤ ᱛᱮ ᱰᱚᱢ ᱰᱷᱟᱠ ᱠᱚ ᱟᱹᱜᱩ ᱠᱮᱫᱟ, ᱫᱚᱢᱮ ᱠᱚ ᱨᱩᱭᱮᱫᱟ ᱞᱟᱛᱟᱨ ᱨᱮ᱾ ᱦᱮᱸ, ᱦᱮᱸ᱾ ᱟᱨ ᱫᱚᱢᱮ ᱱᱚᱣᱟ ᱠᱚᱨᱮ ᱜᱚᱴᱟ ᱫᱩᱱᱤᱭᱟᱹ ᱨᱮᱱ ᱧᱮᱧᱮᱞ ᱠᱚ ᱦᱮᱡ ᱞᱮᱱᱟ᱾ ᱦᱮᱸ, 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 ᱦᱮᱸ᱾ ᱟᱨ ᱪᱚᱴ ᱨᱮᱠᱤᱱ ᱫᱮᱡ ᱮᱱᱟ, ᱩᱱᱤ ᱫᱚ ᱜᱟᱹᱰᱤ ᱛᱮᱭ ᱦᱮᱡ ᱮᱱᱟ, ᱫᱚᱢᱮ ᱯᱩᱞᱤᱥ, ᱫᱮᱱᱮ ᱯᱚᱥᱟᱹᱲᱤ ᱯᱩᱞᱤᱥ ᱦᱮᱱᱟᱜ ᱠᱚᱣᱟ ᱜᱟᱹᱰᱤ ᱨᱮ᱾ ᱦᱮᱸ, ᱦᱮᱸ, ᱦᱮᱸ᱾ ᱟᱨ ᱩᱱᱤ ᱢᱮᱱᱟᱭᱟ, ᱟᱪᱪᱷᱟ, ᱪᱚᱴ ᱟᱪᱪᱷᱟ᱾ ᱨᱮ ᱫᱮᱡ ᱮᱱᱟ᱾ ᱦᱮᱸ, ᱦᱮᱸ, ᱦᱮᱸ᱾ ᱟᱨ ᱢᱟᱞᱟᱭ ᱦᱚᱨᱚᱜ ᱟᱫᱮᱭᱟ᱾ ᱟᱨ ᱪᱮᱫ ᱪᱚ ᱱᱤᱱ ᱢᱟᱨᱟᱝ ᱵᱮᱜᱽ ᱮ ᱮᱢᱟ ᱫᱮᱭᱟ᱾ ᱟᱪᱪᱷᱟ᱾ ᱚ᱾ ᱚ, ᱟᱨ ᱱᱮᱦᱨᱩ ᱫᱚ ᱩᱱᱤ ᱦᱚᱸ ᱡᱟᱦᱟᱱᱟᱜ ᱮ ᱮᱢᱟᱣᱟᱫᱮᱭᱟ? ᱩᱱᱤ ᱫᱚ ᱚᱠᱚᱨ ᱵᱟᱭ ᱮᱢ ᱠᱟᱣᱫᱮᱭᱟ᱾ ᱚ, ᱟᱫᱚ ᱵᱟᱝᱢᱟ ᱠᱟᱛᱷᱟ ᱟᱸᱡᱚᱢ ᱮᱱᱟ ᱥᱚᱢᱟᱡᱽ ᱨᱮ, ᱵᱚᱞᱮ ᱵᱩᱫᱷᱱᱤ ᱫᱚ ᱱᱮᱦᱨᱩ, ᱢᱟᱱᱮ, ᱵᱟᱯᱞᱟᱭᱮᱱᱟ ᱠᱤᱱ᱾ ᱦᱮᱸ, ᱟᱫᱚ ᱚᱱᱟᱜᱮ ᱦᱚᱲ ᱫᱚᱠᱚ ᱢᱮᱱ ᱠᱮᱫᱟ, ᱵᱟᱯᱞᱟᱭᱮᱱᱟ ᱠᱤᱱ᱾ ᱟᱫᱚ ᱥᱟᱹᱨᱤᱜᱮ ᱚᱸᱰᱮ ᱠᱤᱱ ᱵᱟᱯᱞᱟᱭᱮᱱᱟ? ᱵᱟᱯᱞᱟ ᱫᱚ ᱮᱱᱮ ᱢᱟᱞᱟ ᱜᱮ ᱦᱚᱨᱚᱜ ᱠᱟᱣᱫᱮᱭᱟ᱾ ᱟᱪᱪᱷᱟ, ᱚᱱᱟ ᱛᱚ ᱵᱟᱯᱞᱟ ᱛᱚ ᱵᱟᱝ ᱠᱟᱱᱟ᱾ ᱵᱟᱝ ᱠᱟᱱᱟ᱾ ᱦᱮᱸ, ᱟᱫᱚ ᱥᱚᱢᱟᱡᱽ ᱨᱮ ᱚᱱᱟ ᱠᱷᱟᱹᱛᱤᱨ ᱛᱮ ᱡᱟᱦᱟᱱᱟᱜ ᱫᱩᱲᱩᱵ ᱟᱫᱮ ᱛᱟᱦᱮᱱᱟᱠᱚ ᱵᱩᱫᱷᱱᱤ? ᱵᱤᱪᱟᱹᱨ ᱞᱮᱠᱟᱛᱮ ᱡᱟᱦᱟᱱᱟᱜ ᱟᱠᱷᱲᱟ ᱠᱚ ᱫᱩᱲᱩᱵ ᱟᱫᱮ ᱛᱟᱦᱮᱱᱟ ᱩᱱ ᱥᱚᱢᱚᱭ ᱥᱟᱶᱛᱟ ᱥᱚᱢᱟᱡᱽ ᱯᱟᱨᱜᱟᱱᱟ ᱠᱚ? ᱩᱠᱩᱨ ᱵᱟᱠᱚ ᱫᱩᱲᱩᱵ ᱟᱠᱟᱱᱟ᱾ ᱚ, ᱛᱚ ᱩᱱᱤ ᱫᱚ ᱥᱚᱢᱟᱡᱽ ᱠᱷᱚᱱ ᱪᱮᱫᱟᱜ ᱩᱱᱟᱹᱜ ᱥᱟᱺᱜᱤᱧ ᱮᱱᱟ? ᱚᱠᱚᱭ ᱵᱟᱲᱟᱭ ᱪᱤᱠᱟᱢ ᱢᱮᱱ ᱠᱮᱭᱟ? ᱢᱟᱱᱮ ᱥᱚᱢᱟᱡᱽ ᱨᱮᱫᱚ ᱡᱟᱦᱟᱱᱟᱜ ᱫᱩᱲᱩᱵ ᱥᱮ ᱩᱱᱤ ᱠᱷᱟᱹᱛᱤᱨ ᱛᱮ ᱡᱟᱦᱟᱱᱟᱜ ᱚᱱᱠᱟ ᱜᱟᱞᱢᱟᱨᱟᱣ ᱥᱮ ᱩᱱᱤ ᱵᱚᱞᱮ ᱵᱟᱦᱟ ᱢᱟᱞᱟ ᱪᱮᱫᱟᱜ ᱦᱚᱨᱚᱜ ᱟᱫᱮᱭᱟ ᱚᱱᱟ ᱠᱷᱟᱹᱛᱤᱨ ᱛᱮ ᱨᱟᱸᱜᱟᱣ? ᱦᱮᱸ, ᱟᱫᱚ ᱚᱱᱟ ᱫᱚ ᱩᱠᱩᱨ ᱵᱟᱠᱚ ᱫᱩᱲᱩᱵ ᱛᱤᱸᱜᱩ ᱟᱠᱟᱣᱫᱟ᱾ ᱚ, ᱟᱯᱮ ᱡᱟᱦᱟᱱᱟᱜ ᱚᱱᱠᱟ ᱯᱮ ᱞᱟᱸᱫᱟ ᱵᱟᱲᱟᱣᱟᱭ ᱠᱟᱱ ᱛᱟᱦᱮᱱᱟ? ᱵᱚᱞᱮ ᱟᱢ ᱢᱟ ᱱᱚᱝᱠᱟ ᱱᱚᱝᱠᱟ ᱱᱮᱦᱨᱩ ᱢᱟᱞᱟᱢ ᱦᱚᱨᱚᱜ ᱟᱫᱮ, ᱥᱮ ᱩᱱᱤ ᱢᱟ ᱦᱟᱱᱠᱟ ᱥᱮ ᱱᱚᱝᱠᱟ ᱡᱟᱦᱟᱱᱟᱜ? ᱦᱚᱨᱚᱜ ᱟᱫ ᱢᱮᱭᱟᱭ ᱵᱟᱝ? ᱦᱮᱸ᱾ ᱵᱟᱞᱮ ᱢᱮᱱ ᱵᱟᱲᱟᱣᱟᱭᱟ᱾ ᱚ, ᱟᱪᱪᱷᱟ, ᱟᱪᱪᱷᱟ᱾ ᱵᱟᱞᱮ ᱢᱮᱱ ᱵᱟᱲᱟᱣᱟᱭᱟ᱾ ᱚ, ᱩᱱᱤ ᱟᱭᱟᱜ ᱢᱚᱱᱮ ᱢᱚᱱᱮ ᱛᱮᱜᱮ ᱥᱚᱢᱟᱡᱽ ᱠᱷᱚᱱ ᱥᱟᱭᱱᱟ᱾ ᱦᱮᱸ᱾ ᱚ, ᱢᱟᱱᱮ ᱥᱚᱢᱟᱡᱽ ᱫᱚ ᱩᱱ ᱥᱚᱢᱚᱭ ᱯᱟᱨᱜᱟᱱᱟ ᱠᱚᱫᱚ ᱡᱟᱦᱟᱱᱟᱜ ᱚᱱᱠᱟ ᱫᱩᱲᱩᱵ ᱛᱤᱸᱜᱩ ᱥᱮ ᱵᱤᱪᱟᱹᱨ ᱥᱮ ᱮᱱᱛᱮᱱ ᱩᱱᱤ ᱵᱟᱲ ᱥᱮ ᱚᱱᱛᱮ ᱦᱮᱸ, ᱩᱠᱩᱨ ᱵᱟᱠᱚ ᱤᱭᱟᱹ ᱟᱠᱟᱫ, ᱫᱩᱲᱩᱵ ᱛᱤᱸᱜᱩ ᱟᱠᱟᱫ᱾ ᱟᱪᱪᱷᱟ, ᱟᱪᱪᱷᱟ, ᱟᱪᱪᱷᱟ᱾ ᱚ, ᱟᱯᱮ ᱛᱤᱱᱟᱹᱜ ᱫᱤᱱ ᱦᱟᱹᱵᱤᱡ ᱢᱤᱫ ᱛᱮᱯᱮ ᱠᱟᱹᱢᱤ ᱠᱮᱫᱟ? ᱚᱱᱟ ᱰᱮᱢ ᱩᱱ ᱦᱟᱹᱵᱤᱡ, ᱚᱸᱰᱮ ᱵᱮᱱᱟᱣ ᱛᱚᱞ ᱦᱟᱹᱵᱤᱡ ᱜᱮ ᱥᱮ ᱟᱨᱚ ᱟᱭᱢᱟ ᱫᱤᱱ ᱦᱟᱹᱵᱤᱡ ᱢᱤᱫ ᱛᱮᱯᱮ ᱠᱟᱹᱢᱤ ᱞᱮᱫᱟ? ᱟᱭᱢᱟ ᱫᱤᱱ ᱮᱦᱚᱵ ᱛᱚᱨᱟ ᱠᱷᱚᱡ ᱞᱮ ᱠᱟᱹᱢᱤ ᱟᱠᱟᱫᱼᱟ, ᱱᱚᱣᱟ ᱰᱮᱢ ᱠᱚ ᱢᱩᱪᱟᱹᱫ ᱠᱮᱫᱟ᱾ ᱟᱪᱪᱷᱟ, ᱟᱪᱪᱷᱟ᱾ ᱚ᱾ ᱟᱭᱢᱟ ᱥᱮᱨᱢᱟ ᱜᱮᱞᱮ ᱠᱟᱹᱢᱤ ᱟᱠᱟᱫᱼᱟ᱾ ᱚ, ᱢᱟᱱᱮ ᱩᱱᱤ ᱫᱚ ᱯᱟᱨᱢᱟᱱᱮᱱᱴ ᱮᱱᱟ, ᱛᱟᱦᱞᱮ ᱟᱯᱮ ᱫᱚ ᱟᱨᱦᱚᱸ ᱱᱚᱝᱠᱟ ᱯᱨᱟᱭᱵᱷᱮᱴ ᱨᱮᱜᱮ ᱠᱟᱹᱢᱤ ᱛᱮᱜᱮ ᱯᱮ ᱛᱟᱦᱮᱸᱭᱮᱱᱟ? ᱦᱮᱸ, ᱟᱞᱮ ᱫᱚ᱾ ᱚ, ᱟᱫᱚ ᱡᱚᱠᱷᱚᱱ ᱵᱚᱭᱮᱥ ᱦᱩᱭᱱᱟ, ᱟᱫᱚ ᱯᱷᱤᱨ ᱠᱚ ᱨᱤᱴᱟᱭᱟᱨ ᱠᱟᱜ ᱯᱮᱭᱟ? ᱦᱮᱸ, ᱟᱞᱮ ᱫᱟᱲᱮ ᱨᱮᱜᱮ ᱞᱮ ᱪᱷᱩᱴᱟᱹᱣ ᱟᱠᱟᱱᱟ, ᱟᱞᱮ ᱫᱚᱠᱚ ᱪᱷᱩᱴᱟᱹᱣ ᱟᱠᱟᱫ ᱞᱮᱭᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱮ ᱵᱟᱪᱷᱟᱣ ᱵᱟᱪᱷᱟᱣ ᱛᱮᱠᱚ ᱫᱚᱦᱚ ᱠᱮᱫ ᱠᱚᱣᱟ᱾ ᱚ, ᱟᱪᱪᱷᱟ, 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 ᱟᱪᱪᱷᱟ᱾ ᱦᱳᱭ᱾ ᱚ, ᱟᱫᱚ ᱩᱱ ᱥᱚᱢᱚᱭ ᱵᱟᱯᱮ ᱞᱟᱹᱲᱦᱟᱹᱭ ᱞᱮᱱᱟ? ᱰᱤᱵᱤᱥᱤ ᱴᱷᱮᱱ ᱟᱯᱮ ᱵᱟᱯᱮ ᱞᱟᱹᱲᱦᱟᱹᱭ ᱞᱮᱱᱟ? ᱟᱞᱮ ᱞᱮ ᱠᱟᱹᱢᱤ ᱠᱟᱜᱼᱟ, ᱚᱱᱛᱮᱱ ᱠᱚ ᱦᱟᱥᱟ ᱞᱮ ᱫᱤᱯᱤᱞ ᱠᱟᱜᱼᱟ, ᱢᱮᱲᱦᱮᱫ ᱞᱮ ᱜᱚᱜ ᱠᱟᱜᱼᱟ᱾ ᱟᱫᱚ ᱡᱚᱛᱚ ᱦᱚᱲ ᱠᱚ ᱞᱟᱹᱲᱦᱟᱹᱭᱟ ᱛᱚᱵᱮ ᱛᱚ ᱵᱟᱹᱵᱩ, ᱪᱤᱠᱟ ᱪᱤᱠᱟᱹ ᱦᱩᱭᱩᱜᱼᱟ? ᱦᱮᱸ, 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 ᱦᱮᱸ᱾ ᱜᱚᱴᱟ ᱫᱩᱱᱤᱭᱟᱹ ᱨᱮ ᱱᱚᱣᱟ ᱠᱟᱹᱞᱤ ᱯᱟᱛᱷᱚᱨ, ᱵᱷᱚᱨᱠᱩᱸᱰ, ᱵᱟᱛᱷᱟᱱ, ᱟᱪᱪᱷᱟ, ᱟᱪᱪᱷᱟ᱾ ᱰᱩᱵᱦᱤ, ᱦᱮᱸ, ᱦᱮᱸ᱾ ᱚᱱᱟ ᱠᱚᱨᱮᱱ ᱠᱚ ᱛᱟᱦᱮᱸ ᱠᱟᱱᱟ᱾ ᱛᱷᱚᱲᱟ ᱦᱚᱲ ᱠᱚ ᱛᱟᱦᱮᱸ ᱠᱟᱱᱟ, ᱟᱭᱢᱟ ᱦᱚᱲ᱾ ᱟᱭᱢᱟ ᱦᱚᱲ᱾ ᱚ᱾ ᱟᱨ ᱪᱟᱸᱫᱳ ᱨᱮ ᱡᱚᱠᱷᱚᱱ ᱵᱮᱛᱚᱱ ᱠᱚ ᱮᱢᱟ ᱯᱮ ᱠᱟᱱ ᱛᱟᱦᱮᱸᱜᱼᱟ, ᱡᱟᱦᱟᱱᱟᱜ ᱠᱟᱜᱚᱡᱽ ᱚᱱᱟ ᱥᱟᱶ ᱛᱮᱠᱚ ᱮᱢ ᱫᱟᱨᱟ ᱟᱯᱮ ᱠᱟᱱ ᱛᱟᱦᱮᱸᱜ ᱡᱮ ᱱᱚᱜᱼᱚᱭ ᱱᱤᱱᱟᱹᱜ ᱟᱢᱟᱜ ᱦᱤᱥᱟᱹᱵ ᱛᱟᱢ, ᱱᱤᱱᱟᱹᱜ ᱮᱢ ᱧᱟᱢᱟ? ᱚᱱᱟ ᱫᱚ ᱵᱟᱠᱚ ᱮᱢ ᱠᱟᱣ ᱞᱮᱭᱟ᱾ ᱮᱠᱮᱱ ᱯᱚᱭᱥᱟ ᱛᱮᱫ ᱠᱚ ᱮᱢᱚᱜ ᱠᱟᱱ ᱛᱟᱦᱮᱸᱫ᱾ ᱯᱚᱭᱥᱟ ᱛᱮᱫ ᱠᱚ ᱮᱢᱚᱜ ᱠᱟᱱ ᱛᱟᱦᱮᱸᱫ᱾ ᱟᱨ ᱪᱷᱟᱹᱴᱟᱹᱭ ᱠᱟᱛᱮᱫ ᱢᱟᱱᱮ ᱱᱤᱱ ᱛᱤᱨᱤᱡ ᱠᱟᱜᱚᱡᱽ ᱠᱚ ᱮᱢᱟᱫ ᱞᱮ ᱛᱟᱦᱮᱸᱫ᱾ ᱟᱪᱪᱷᱟ, ᱟᱪᱪᱷᱟ᱾ ᱚ᱾ ᱵᱩᱡᱽ? ᱚ᱾ ᱟᱫᱚ ᱚᱱᱟ ᱠᱟᱜᱚᱡᱽ ᱦᱚᱸ ᱫᱚᱦᱚ, ᱡᱟᱦᱟᱸᱭ ᱠᱚ ᱫᱚᱦᱚ ᱞᱮᱫᱟ, ᱩᱱᱠᱩ ᱫᱚ ᱚᱱᱮ ᱠᱚ ᱠᱟᱹᱢᱤ ᱠᱚ ᱧᱟᱢ ᱨᱩᱣᱟᱹᱲ ᱞᱮᱫ ᱜᱮᱭᱟ, ᱧᱟᱢ ᱫᱚ᱾ ᱴᱷᱤᱠ, ᱴᱷᱤᱠ, ᱴᱷᱤᱠ᱾ ᱚᱱᱟ ᱠᱟᱛᱷᱟ ᱜᱮ᱾ ᱦᱮᱸ᱾ ᱟᱨ ᱤᱧᱟᱹᱝ ᱦᱚᱸ ᱛᱟᱦᱮᱸ ᱠᱟᱱ ᱜᱮᱭᱟ, ᱤᱧᱟᱹᱝ ᱫᱚ ᱠᱟᱴ ᱵᱟᱠᱥᱟ ᱨᱮᱠᱚ ᱡᱚᱢ ᱠᱮᱫᱟ ᱞᱤᱸᱫᱤᱨ᱾ ᱚ, ᱟᱪᱪᱷᱟ, ᱟᱪᱪᱷᱟ᱾ ᱪᱟᱵᱟᱭᱮᱱᱟ᱾ ᱚ᱾ ᱟᱫᱚ ᱟᱢ ᱡᱩᱫᱤ ᱱᱤᱛᱚᱜ ᱵᱩᱫᱷᱱᱤᱢ ᱧᱟᱢᱮᱭᱟ, ᱛᱟᱦᱚᱞᱮ ᱪᱮᱫ ᱮᱢ ᱢᱮᱛᱟᱭᱟ? ᱪᱮᱫ ᱤᱧ ᱢᱮᱛᱟᱭᱟ? ᱨᱚᱲ ᱪᱚᱭ ᱵᱟᱝ ᱪᱚ, ᱟᱨ ᱚᱱᱮ ᱚᱱᱠᱟ ᱦᱤᱱᱫᱤ ᱛᱮ ᱨᱚᱲᱟ ᱵᱟᱹᱵᱩ᱾ ᱟᱪᱪᱷᱟ, ᱟᱪᱪᱷᱟ᱾ ᱚ᱾ ᱟᱨ ᱤᱧ ᱫᱚ ᱦᱤᱱᱫᱤ ᱵᱟᱹᱧ ᱵᱟᱲᱟᱭ᱾ ᱵᱟᱝᱞᱟ ᱛᱮᱢ ᱵᱟᱲᱟᱭᱟ ᱛᱚ? ᱦᱮᱸ, ᱵᱟᱝᱞᱟ ᱫᱚᱧ ᱵᱟᱲᱟᱭᱟ᱾ ᱦᱮᱸ, ᱧᱮᱞ ᱩᱨᱩᱢ ᱫᱚ ᱧᱮᱞ ᱩᱨᱩᱢ᱾ ᱧᱮᱞ ᱜᱮ᱾ ᱟᱪᱪᱷᱟ, ᱟᱪᱪᱷᱟ, ᱟᱪᱪᱷᱟ᱾ ᱵᱟᱭ ᱨᱚᱲᱟ, ᱟᱨ ᱠᱩᱞᱤᱭᱮᱢ ᱥᱮ᱾ ᱦᱮᱸ, ᱦᱮᱸ, ᱦᱮᱸ᱾ ᱛᱮᱱᱟ ᱥᱮᱫᱟᱭ ᱢᱤᱫ ᱛᱮᱵᱚᱱ ᱛᱟᱦᱮᱸ ᱠᱟᱱᱟ, ᱟᱢ ᱠᱟᱹᱢᱤᱭᱮᱫ ᱛᱟᱦᱮᱸᱫ ᱵᱚ, ᱟᱨ ᱱᱮᱛᱟᱨ ᱫᱚ ᱵᱟᱢ ᱨᱚᱲᱟ᱾ ᱦᱮᱸ, ᱦᱮᱸ᱾ ᱢᱮᱱᱟ, "ᱦᱟᱢ ᱱᱟᱧ ᱪᱤᱱᱛᱟ ᱦᱟᱭ, ᱦᱟᱢ ᱱᱟᱧ ᱪᱤᱱᱛᱟ ᱦᱟᱭ᱾" ᱢᱟ ᱟᱫᱚ ᱪᱮᱫ ᱮᱢ ᱟᱫᱚ ᱩᱱᱟᱹᱜ ᱫᱤᱱ ᱨᱮᱭᱟᱜ ᱢᱤᱫᱴᱮᱡ ᱥᱟᱹᱜᱟᱹᱭ, ᱦᱮᱸ, ᱦᱚᱴᱟᱛ ᱜᱮ ᱚᱱᱠᱟ ᱡᱚᱠᱷᱚᱱᱮ ᱞᱟᱹᱭᱟᱭ, ᱪᱮᱫ ᱞᱮᱠᱟ, ᱢᱟᱱᱮ, ᱪᱮᱫ ᱞᱮᱠᱟ ᱵᱩᱡᱩᱜ ᱛᱮ? ᱚᱱᱠᱟ, ᱦᱮᱸ? ᱵᱟᱝ ᱨᱚᱲ ᱜᱮ ᱵᱷᱟᱞᱮᱭᱟ᱾ ᱚᱱᱮ ᱚᱱᱠᱟᱭᱟ᱾ ᱟᱪᱪᱷᱟ᱾ ᱢᱮᱱᱟᱭ ᱜᱮᱭᱟ᱾ ᱢᱩᱪᱟᱹᱫ ᱛᱤᱱᱟᱹᱜ ᱫᱤᱱ ᱜᱟᱱ ᱦᱩᱭᱱᱟ ᱩᱱᱤ ᱥᱟᱛᱮ ᱧᱟᱯᱟᱢ? ᱚᱠᱟ ᱨᱮᱵᱮᱱ ᱧᱟᱯᱟᱢ ᱞᱮᱱᱟ ᱢᱩᱪᱟᱹᱫ? ᱢᱚᱴᱟᱢᱩᱴᱤ ᱯᱮᱲᱟ ᱚᱲᱟᱜ ᱨᱮ ᱥᱮ? ᱵᱟᱝ, ᱰᱤᱵᱤᱥᱤ ᱜᱮ, ᱟᱞᱮ ᱫᱚ ᱰᱤᱵᱤᱥᱤ ᱦᱟᱴ ᱞᱮ ᱪᱟᱞᱟᱜ ᱠᱟᱱ ᱛᱟᱦᱮᱸᱫ ᱫᱚ᱾ ᱟᱪᱪᱷᱟ, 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 ᱟᱪᱪᱷᱟ᱾ ᱡᱷᱟᱹᱴᱤ ᱵᱟᱜᱟᱱ ᱦᱟᱴ ᱢᱮᱱᱟᱜ ᱵᱟᱹᱵᱩ, ᱢᱤᱫᱴᱮᱡ ᱠᱟᱹᱨᱦᱟᱹᱭ ᱠᱩᱞᱦᱤ ᱢᱩᱪᱟᱹᱫ ᱨᱮ᱾ ᱚ, ᱟᱫᱚ ᱩᱱᱤ ᱦᱚᱸ ᱦᱟᱴ ᱨᱮ ᱦᱮᱸ, ᱟᱫᱚ ᱦᱟᱴ ᱫᱚ ᱵᱟᱭ ᱦᱤᱡᱩᱜᱼᱟ, ᱟᱫᱚ ᱚᱱᱟ ᱠᱚᱨᱮᱢ ᱧᱟᱢ ᱞᱟᱭ ᱠᱷᱟᱡ ᱦᱚᱨ ᱠᱚᱨᱮ᱾ ᱦᱚᱨ ᱠᱚᱨᱮ, ᱦᱮᱸ, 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 ᱟᱫᱚᱢ ᱨᱚᱲ ᱜᱮᱭᱟ ᱥᱮ, ᱦᱮᱸ, ᱦᱮᱸ, ᱟᱫᱚ ᱵᱟᱭ ᱨᱚᱲᱟ᱾ ᱦᱮᱸ, ᱢᱟ, ᱟᱹᱰᱤ ᱨᱟᱹᱥᱠᱟᱹ ᱞᱟᱹᱭᱟᱫ ᱞᱤᱧᱟᱢ ᱩᱱᱤ ᱵᱟᱠᱷᱨᱟ ᱛᱮ ᱵᱟᱨᱭᱟ ᱯᱮᱭᱟ ᱠᱟᱛᱷᱟ᱾ ᱦᱮᱸ, ᱪᱮᱫᱟᱜ ᱵᱟᱝ? ᱟᱨ ᱟᱹᱰᱤ ᱢᱚᱡᱽ ᱛᱟᱦᱮᱱ ᱛᱟᱵᱚᱱ ᱢᱮ, ᱟᱹᱰᱤ ᱱᱟᱯᱟᱭ ᱛᱟᱦᱮᱱ ᱛᱟᱵᱚᱱ ᱢᱮ᱾ ᱟᱯᱮ ᱦᱚᱸ, ᱟᱢ ᱦᱚᱸ ᱵᱩᱫᱽᱱᱤ ᱠᱚ ᱵᱟᱢ ᱠᱚᱢ ᱛᱟᱵᱚᱱᱟ, ᱟᱢ ᱦᱚᱸ ᱱᱚᱣᱟ ᱰᱮᱢ ᱩᱱᱟᱹᱜ ᱜᱮ ᱠᱩᱨᱩᱢᱩᱴᱩ ᱛᱮᱢ ᱛᱚᱞ ᱠᱟᱜᱼᱟ, ᱵᱮᱱᱟᱣ ᱠᱟᱜᱼᱟ, ᱦᱟᱥᱟᱢ ᱫᱤᱯᱤᱞ ᱠᱟᱜᱼᱟ᱾ ᱵᱮᱱᱟᱣ ᱟᱠᱟᱫ ᱜᱮᱭᱟᱞᱮ᱾ ᱦᱳᱭ, ᱟᱨ ᱦᱚᱸᱜᱼᱚ ᱱᱚᱝᱠᱟ ᱜᱷᱩᱴᱩ ᱠᱷᱚᱡ᱾ ᱦᱳᱭ, ᱦᱳᱭ, ᱦᱳᱭ᱾ ᱟᱨ ᱛᱮᱦᱮᱧ ᱚᱱᱟ ᱛᱚᱞ ᱠᱟᱛᱮ ᱱᱚᱜᱼᱚᱭ ᱵᱤᱡᱽᱞᱤ ᱵᱮᱱᱟᱣ ᱠᱟᱛᱮ ᱱᱚᱜᱼᱚᱭ ᱵᱤᱡᱽᱞᱤ ᱵᱟᱹᱛᱤ ᱚᱲᱟᱜ ᱨᱮ ᱡᱩᱞᱩᱜ ᱠᱟᱱᱟ᱾ ᱦᱮᱸ, ᱪᱮᱫᱟᱜ ᱵᱟᱝ? ᱟᱨ ᱥᱮ ᱡᱟᱦᱟᱸ ᱠᱚᱨᱮ ᱠᱚ ᱪᱟᱥᱮᱫ ᱛᱟᱵᱚᱱᱟ, ᱥᱮ ᱡᱟᱦᱟᱸ ᱠᱚᱨᱮ ᱧᱩᱭ ᱫᱟᱜ ᱱᱤᱛᱚᱜ ᱜᱚᱴᱟ ᱟᱹᱛᱩ ᱟᱹᱛᱩ ᱤᱭᱟᱹᱜ ᱠᱟᱱᱟ᱾ ᱮᱢᱚᱜ ᱠᱟᱱᱟ᱾ ᱟᱯᱮ ᱯᱮ ᱠᱟᱹᱢᱤ ᱞᱮᱫ ᱛᱮᱜᱮ ᱠᱚᱢ ᱥᱮ ᱠᱚᱢ ᱱᱚᱣᱟ ᱫᱤᱱ ᱱᱚᱜᱼᱚᱭ ᱱᱚᱝᱠᱟᱱ ᱜᱤᱫᱽᱨᱟᱹ ᱯᱤᱫᱟᱹᱨ ᱠᱚ ᱧᱮᱞ ᱮᱫᱟ᱾ ᱧᱮᱞ ᱮᱫᱟ ᱵᱟᱝ? ᱦᱮᱸ, ᱟᱫᱚ ᱟᱯᱮᱭᱟᱜ ᱢᱟᱭᱟᱝ ᱛᱮᱯᱮ ᱥᱤᱭᱟᱹᱛ ᱟᱠᱟᱜᱼᱟ, ᱢᱮᱱ ᱜᱟᱱᱚᱜᱼᱟ᱾ ᱪᱮᱫᱟᱜ ᱵᱟᱝ? ᱦᱳᱭ, ᱦᱳᱭ᱾ आपका नाम क्या है? बोधनी, बोधनी। अच्छा, तो उस समय जब यहाँ प्रधानमंत्री पंडित नेहरू के साथ उद्घाटन किए थे, तो कुछ उसका याद आप बताइए, क्या क्या हुआ था? और कुछ नहीं, ख्याल नहीं आता है, इतना बचपन में था ना। अच्छा। छोटू था। अच्छा। बुद्धि नहीं है। ओ, अच्छा, अच्छा, तो अभी आप कैसे, आपका स्वास्थ्य कैसा है? ठीक ही है, आप लोग को आशीर्वाद से। ओ, और अभी क्या आप यहाँ नौकरी किए थे डीवीसी में? ओ, तो नौकरी क्या पंडित नेहरू जी दिए थे? अच्छा, अच्छा। तो फिर शायद सुनते हैं कि जो उनके नाती हैं, राजीव गांधी, आप उनसे भी मिले थे? अच्छा, अच्छा, क्या आपके यहाँ आए थे वो? और उस समय का कुछ ऐसा याद, अभी आप नेहरू और गांधी परिवार से क्या कुछ उम्मीद रखते हैं? नहीं तो, और क्या उम्मीद रखेगा? अच्छा, अच्छा, नहीं फिर इतना बुद्धि में। ओ, नहीं, फिर भी कुछ आपका तो आशा होगा, आपका घर, आपका द्वार, आपका परिवार, उनके लिए कुछ वो लोग कर रहे हैं? करते हैं कुछ बहुत, अभी तो करते हैं, करेगा भी। ᱟᱪᱪᱷᱟ, ᱟᱪᱪᱷᱟ᱾ ᱚ᱾ और आपके, उनके लिए कुछ डीवीसी की तरफ से मेडिकल फैसिलिटी? होगा, होगा। अच्छा, अच्छा। इसके बाद अभी जो आपके, माने, घर है, आपका जो अपना घर, वो कहाँ है? ये आदिवासी। ओ, किस जगह? गांव का नाम? खड़बना। खड़बना, अच्छा, अच्छा। और तो वहाँ कोई है अपने भाई, पिताजी लोग? कोई नहीं है, सब मर गया है। ओ। दादी दादा सब है। अच्छा, अच्छा, अच्छा। तो वहाँ आप आते जाते हैं? ओ, वो लोग भी आते हैं? तो काहे नहीं आएगा? अच्छा, अच्छा। ओहो। अच्छा, इसके बाद वो जो उस समय कुछ तो आपको याद होगा, माने क्या उद्घाटन हुआ था, किस तरह से उद्घाटन कार्यक्रम चला था? बाबा, नहीं ख्याल होता है हमको, घुमसुर से। अच्छा। ओ, तो अभी आप रिटायर होके आपको पेंशन मिल रहा है? अच्छा, आ रहा है, नहीं। ठीक, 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 बहुत गरम लगा। ᱡᱟᱦᱟᱸ ᱞᱮᱠᱟ ᱟᱵᱚ ᱥᱟᱶᱛᱟ ᱥᱚᱢᱟᱡᱽ ᱨᱮᱭᱟᱜ ᱠᱟᱛᱷᱟ ᱫᱚᱢᱮ ᱯᱚᱛᱨᱚ ᱯᱚᱛᱨᱤᱠᱟ ᱨᱮ ᱱᱚᱣᱟ ᱠᱚ ᱪᱷᱟᱯᱟᱣ ᱞᱮᱱᱟ, ᱵᱟᱝᱞᱟ, ᱤᱝᱞᱤᱥ, ᱥᱟᱶ ᱥᱟᱶᱛᱮ ᱵᱤᱫᱮᱥᱤ ᱠᱤᱪᱷᱩ ᱯᱚᱛᱨᱤᱠᱟ ᱨᱮᱦᱚᱸ᱾ ᱛᱚ ᱱᱚᱣᱟ ᱠᱚ ᱯᱟᱸᱡᱟ ᱧᱟᱢ ᱟᱠᱟᱱᱟ ᱥᱮᱸᱫᱽᱨᱟ ᱠᱟᱛᱮᱫ ᱡᱮ ᱮᱠᱫᱚᱢ ᱜᱮ ᱵᱷᱩᱞ ᱠᱟᱛᱷᱟ ᱠᱟᱱᱟ᱾ ᱟᱥᱚᱞ ᱩᱱᱠᱩᱣᱟᱜ ᱫᱚ ᱵᱷᱩᱞ ᱵᱟᱝ ᱛᱟᱦᱮᱸ ᱠᱟᱱᱟ, ᱵᱷᱩᱞ ᱫᱚ ᱱᱚᱝᱠᱟ ᱦᱩᱭ ᱞᱮᱱᱟ, ᱩᱱ ᱥᱚᱢᱚᱭ ᱨᱮᱱ ᱡᱟᱦᱟᱸᱭ ᱞᱟᱹᱞᱟᱹᱭᱤᱭᱟᱹ ᱦᱚᱲ ᱠᱚ ᱛᱟᱦᱮᱸ ᱠᱟᱱᱟ, ᱥᱟᱶ ᱥᱟᱶᱛᱮ ᱚᱸᱰᱮ ᱢᱤᱫᱴᱤᱡ ᱵᱷᱩᱞ ᱵᱩᱡᱷᱟᱵᱩᱡᱷᱤ ᱠᱷᱟᱹᱛᱤᱨ ᱛᱮ ᱵᱟᱭᱥᱤ ᱵᱟᱵᱚᱱ ᱫᱩᱲᱩᱵ ᱞᱮᱱᱟ᱾ ᱦᱮᱸ, ᱥᱟᱹᱨᱤ ᱠᱟᱛᱷᱟ ᱠᱟᱱ ᱜᱮᱭᱟ, ᱩᱱ ᱥᱚᱢᱚᱭ ᱦᱚᱭᱛᱚ ᱠᱟᱛᱷᱟ ᱠᱟᱛᱷᱟ ᱛᱮᱫᱚ ᱢᱤᱫ ᱵᱟᱨ ᱦᱚᱲ ᱡᱟᱦᱟᱸᱭ ᱜᱮᱵᱚᱱ ᱞᱟᱹᱭᱮᱫ ᱛᱟᱦᱮᱸᱫ ᱵᱟᱝᱢᱟ ᱩᱱᱤ ᱨᱮᱱ ᱫᱚ ᱱᱩᱭ ᱫᱚ ᱡᱟᱶᱟᱭ ᱠᱟᱱᱟᱭ ᱥᱮ ᱩᱱᱤ ᱫᱚ ᱩᱱᱤ ᱨᱮᱱ ᱵᱟᱹᱦᱩ ᱠᱟᱱᱟᱭ, ᱱᱚᱝᱠᱟᱱᱟᱜ ᱠᱟᱛᱷᱟ᱾ ᱛᱚ ᱚᱱᱟ ᱠᱟᱛᱷᱟ ᱟᱹᱲᱤᱥ ᱛᱮᱜᱮ ᱥᱟᱺᱜᱤᱧ ᱞᱮᱱᱟᱭ ᱟᱡ ᱦᱚᱸ᱾ ᱟᱨ ᱱᱚᱜᱼᱚᱭ ᱡᱮ ᱢᱤᱫᱴᱮᱡ ᱵᱷᱮᱫᱟᱵᱷᱮᱫ ᱦᱩᱭᱱᱟ, ᱟᱡ ᱦᱚᱸ ᱵᱟᱭ ᱯᱷᱮᱥ ᱫᱟᱲᱮᱭᱟᱫᱟ, ᱵᱟᱭ ᱯᱷᱮᱥ ᱞᱮᱱᱟᱭ᱾ ᱡᱩᱫᱤ ᱟᱡ ᱦᱚᱸ ᱩᱱ ᱥᱚᱢᱚᱭ ᱩᱱᱠᱩ ᱯᱚᱛᱨᱚ ᱯᱚᱛᱨᱤᱠᱟ ᱦᱚᱸᱠᱚ ᱯᱟᱸᱡᱟ ᱞᱮᱫᱮ ᱜᱮᱭᱟ ᱠᱚ, ᱩᱱᱠᱩ ᱥᱟᱝ ᱡᱩᱫᱤ ᱜᱟᱞᱢᱟᱨᱟᱣ ᱠᱚᱜᱼᱟᱭ ᱡᱮ ᱱᱚᱣᱟ ᱫᱚ ᱵᱟᱝ ᱱᱚᱝᱠᱟᱱᱟ, ᱛᱚ ᱦᱚᱭᱛᱚ ᱟᱡ ᱦᱚᱸ ᱱᱟᱯᱟᱭ ᱜᱮ ᱛᱟᱦᱮᱸ ᱠᱚᱜᱼᱟᱭ ᱟᱨ ᱟᱵᱚ ᱫᱷᱟᱨᱮ ᱦᱚᱸ᱾ ᱛᱚᱵᱮ ᱞᱟᱹᱭ ᱛᱮᱱᱟᱜ ᱫᱚ ᱱᱚᱝᱠᱟ ᱠᱟᱛᱷᱟ ᱠᱟᱱᱟ, ᱩᱱᱤ ᱦᱚᱸ ᱟᱹᱰᱤ ᱱᱟᱯᱟᱭ ᱜᱮ ᱛᱟᱵᱚᱱᱟᱭ, ᱫᱚᱢᱮ ᱨᱟᱹᱥᱠᱟᱹᱣᱟᱱ ᱦᱚᱲ ᱜᱮ ᱛᱟᱦᱮᱸ ᱠᱟᱱᱟᱭ ᱩᱱ ᱥᱚᱢᱚᱭ ᱫᱚᱠᱚ ᱞᱟᱹᱭ ᱟᱠᱚ ᱠᱟᱛᱷᱟ ᱨᱮ᱾ ᱟᱫᱚ ᱫᱩᱠ ᱡᱮ ᱵᱚᱞᱚᱜᱼᱟ, ᱚᱱᱟ ᱫᱩᱠ ᱠᱷᱟᱹᱛᱤᱨ ᱛᱮ ᱩᱱᱤ ᱟᱹᱲᱤᱥ ᱵᱚᱞᱚ ᱟᱫᱮᱭᱟ᱾ ᱚᱱᱮ ᱡᱮ ᱜᱚᱲᱚ ᱜᱚᱯᱚᱲ ᱨᱮ ᱵᱟᱝ ᱦᱩᱭ ᱞᱮᱱᱟ, ᱥᱮ ᱟᱡ ᱦᱚᱸ ᱠᱟᱹᱴᱤᱡ ᱦᱤᱠᱲᱤ, ᱫᱚᱢᱮ ᱠᱚᱴᱷᱤᱱ ᱧᱚᱜ ᱜᱮᱛᱟ ᱵᱚᱱᱟᱭ ᱱᱩᱭ ᱜᱚᱜᱚ ᱦᱚᱲ᱾ ᱪᱮᱫ ᱞᱮᱠᱟ ᱠᱚᱴᱷᱤᱱ ᱫᱚ ᱱᱚᱝᱠᱟ ᱥᱮ, ᱚᱠᱚᱭᱟᱜ ᱠᱟᱛᱷᱟ ᱦᱚᱸ ᱛᱟᱲᱟᱛᱟᱲᱤ ᱵᱟᱭ ᱟᱸᱡᱚᱢᱟᱭ, ᱟᱡ ᱡᱟᱦᱟᱸᱭ ᱢᱚᱱᱮᱭᱟᱭ ᱚᱱᱟᱜᱮ ᱠᱚᱨᱟᱣᱟᱭ, ᱢᱟᱱᱮ ᱢᱚᱱᱮ ᱨᱮᱭᱟᱝ ᱡᱮᱫ ᱟᱹᱰᱤ ᱡᱳᱨ ᱢᱮᱱᱟᱜ ᱛᱟᱭᱟ᱾ ᱛᱚ ᱩᱱ ᱥᱚᱢᱚᱭ ᱟᱭᱟᱜ ᱢᱚᱱᱮ ᱡᱮᱫ ᱛᱮᱦᱚᱸ ᱠᱤᱪᱷᱩ ᱠᱚ ᱠᱟᱹᱢᱤ ᱫᱚᱭ ᱠᱟᱹᱢᱤ ᱠᱮᱫ ᱜᱮᱭᱟ᱾ ᱪᱮᱫᱟᱜ ᱵᱟᱝᱢᱟ ᱱᱚᱣᱟ ᱡᱚᱠᱷᱚᱱ ᱟᱞᱮ ᱥᱮᱸᱫᱽᱨᱟ ᱞᱮ ᱥᱮᱱ ᱱᱟᱞᱮ, ᱯᱟᱸᱡᱟ ᱵᱟᱲᱟ ᱠᱮᱫ ᱠᱚᱣᱟᱞᱮ ᱟᱡ ᱨᱮᱱ ᱜᱟᱛᱮ ᱠᱩᱲᱤ ᱠᱚ, ᱠᱤᱪᱷᱩ ᱜᱟᱛᱮ ᱠᱩᱲᱤ ᱠᱚ ᱞᱟᱹᱭᱟᱠᱚ ᱵᱟᱝᱢᱟ ᱱᱮᱛᱟᱨ ᱦᱚᱸ ᱧᱟᱯᱟᱢ ᱨᱮᱦᱚᱸ ᱟᱭᱟᱜ ᱯᱚᱨᱤᱪᱚᱭ ᱵᱟᱭ ᱞᱟᱹᱭᱟ, ᱩᱨᱩᱢ ᱠᱟᱛᱮ ᱦᱚᱸ ᱞᱟᱹᱭᱟᱭ ᱠᱤ ᱤᱧ ᱫᱚ ᱟᱯᱮ ᱵᱟᱹᱧ ᱩᱨᱩᱢᱮᱫ ᱯᱮᱭᱟ᱾ ᱛᱚ ᱩᱱᱠᱩ ᱠᱚ ᱠᱩᱞᱤ ᱞᱮᱫ ᱠᱚᱣᱟ ᱱᱚᱣᱟ ᱠᱟᱛᱷᱟ, ᱪᱮᱫᱟᱜ ᱱᱚᱝᱠᱟ ᱫᱚ? ᱟᱫᱚ ᱟᱠᱚ ᱠᱚ ᱞᱟᱹᱭᱟ, ᱟᱞᱮ ᱫᱚ ᱵᱟᱞᱮ ᱵᱩᱡᱽ ᱫᱟᱲᱮᱭᱟᱜ ᱠᱟᱱᱟ ᱪᱮᱫᱟᱜ ᱱᱚᱝᱠᱟ ᱫᱚ᱾ ᱟᱫᱚ ᱦᱚᱭᱛᱳ ᱡᱟᱦᱟᱱᱟᱜ ᱜᱮ ᱦᱩᱭ ᱠᱟᱱᱟ, ᱚᱱᱠᱟ ᱠᱟᱛᱷᱟ ᱠᱚ ᱞᱟᱹᱭᱟ᱾ ᱛᱚ ᱱᱚᱜᱼᱚ ᱱᱚᱝᱠᱟ ᱠᱟᱛᱷᱟ ᱠᱟᱱᱟ ᱡᱮ ᱩᱱᱠᱩ ᱫᱚ ᱠᱳᱱᱳ ᱨᱚᱠᱚᱢ ᱛᱮᱜᱮ ᱡᱟᱦᱟᱸ ᱞᱮᱠᱟᱱᱟᱜ ᱵᱚᱱ ᱞᱟᱹᱭ ᱫᱟᱵᱚᱱ ᱱᱤᱛᱚᱜ, ᱥᱮ ᱟᱭᱢᱟ ᱦᱚᱲ ᱴᱷᱮᱡ ᱟᱵᱚ ᱦᱚᱸᱵᱚᱱ ᱚᱞ ᱫᱟᱵᱚᱱ, ᱟᱭᱢᱟ ᱚᱱᱚᱞᱤᱭᱟᱹ ᱠᱚ, ᱡᱮ ᱵᱟᱝᱢᱟ ᱩᱱ ᱥᱚᱢᱚᱭ ᱨᱮᱭᱟᱝ ᱠᱟᱹᱦᱱᱤ ᱦᱤᱥᱟᱹᱵ ᱛᱮ ᱩᱱᱤ ᱫᱚ ᱵᱟᱭᱥᱤ ᱫᱩᱲᱩᱵ ᱟᱫᱮᱭᱟ, ᱟᱹᱰᱤ ᱢᱟᱨᱟᱝ ᱵᱟᱭᱥᱤ ᱦᱮᱱ ᱛᱮᱱ᱾ ᱢᱮᱱᱠᱷᱟᱱ ᱚᱱᱟ ᱴᱚᱴᱷᱟ ᱨᱮ ᱪᱟᱯᱯᱟ ᱪᱟᱯᱯᱟ ᱟᱞᱮ ᱪᱷᱟᱱ ᱞᱮ ᱢᱟᱱᱟᱣ ᱠᱮᱫᱟ ᱞᱮ, ᱥᱮ ᱛᱚᱞᱟᱥ ᱡᱟᱦᱟᱸ ᱵᱚᱱ ᱢᱮᱛᱟᱜ ᱠᱟᱱᱟ, ᱛᱚᱞᱟᱥ ᱦᱩᱭᱱᱟ, ᱢᱮᱱᱠᱷᱟᱱ ᱚᱠᱟ ᱨᱮᱦᱚᱸ ᱱᱚᱣᱟ ᱨᱮᱭᱟᱝ ᱢᱤᱫᱴᱮᱡ ᱦᱚᱸ ᱥᱩᱛᱨᱚ ᱵᱟᱞᱮ ᱧᱟᱢ ᱞᱮᱫᱟ ᱡᱮ ᱵᱟᱭᱥᱤ ᱫᱩᱲᱩᱵ ᱞᱮᱱᱟ, ᱥᱮ ᱥᱚᱢᱟᱡᱽ ᱠᱷᱚᱱᱟᱜ ᱵᱟᱲ ᱠᱟᱛᱮᱫ ᱦᱩᱭᱩᱜ, ᱥᱮ ᱡᱟᱦᱟᱱᱟᱜ ᱚᱱᱠᱟᱱᱟᱜ ᱠᱟᱹᱢᱤ ᱠᱚ, ᱥᱮ ᱡᱳᱨ ᱦᱤᱠᱲᱤ ᱠᱟᱛᱮᱫ ᱩᱱᱤ ᱵᱚᱱ ᱵᱟᱭᱨᱮ ᱠᱮᱫᱮᱭᱟ ᱵᱚᱱ᱾ ᱱᱤᱭᱟᱹ ᱯᱚᱨᱮ ᱡᱚᱠᱷᱚᱱ ᱩᱫᱽᱜᱷᱟᱴᱚᱱ ᱢᱟ ᱦᱩᱭᱮᱱ, ᱥᱟᱹᱨᱤᱜᱮ ᱥᱚᱢᱟᱡᱽ ᱠᱷᱚᱱ ᱢᱟ ᱟᱹᱰᱤ ᱛᱟᱭᱚᱢᱮᱱ, ᱢᱮᱱᱠᱚ ᱱᱤᱭᱟᱹ ᱠᱚ ᱠᱟᱛᱷᱟ ᱠᱷᱟᱹᱛᱤᱨ ᱛᱮᱜᱮ ᱩᱱᱤ ᱫᱚ 59 ᱨᱮᱢᱟ ᱩᱱᱠᱩ ᱚᱱᱟ ᱰᱤᱵᱤᱥᱤ ᱠᱟᱹᱢᱤ ᱠᱚ ᱟᱫᱮᱨ ᱠᱮᱫ ᱠᱚᱣᱟ᱾ ᱞᱟᱦᱟ ᱠᱷᱚᱱ ᱢᱟᱠᱚ ᱠᱟᱹᱢᱤ ᱠᱟᱱ ᱛᱟᱦᱮᱱ ᱜᱮ, ᱛᱟᱭᱚᱢ ᱛᱮᱦᱚᱸ ᱟᱨᱦᱚᱸ ᱠᱮᱡᱩᱣᱟᱞ ᱞᱮᱠᱟ ᱛᱮᱜᱮ ᱠᱟᱹᱢᱤ ᱛᱮᱜᱮ ᱠᱚ ᱛᱟᱦᱮᱸᱭᱮᱱᱟ᱾ ᱡᱮ ᱱᱤᱭᱟᱹ ᱨᱮᱱᱟᱜ ᱠᱷᱩᱵ ᱦᱚᱭ ᱦᱟᱣᱟ ᱦᱤᱸᱥᱤᱫ ᱨᱟᱠᱟᱵ ᱮᱱᱟ, ᱛᱚ 1962 ᱥᱟᱞ ᱨᱮ ᱟᱨᱦᱚᱸ ᱵᱟᱝᱢᱟ ᱰᱤᱵᱤᱥᱤ ᱱᱩᱭ ᱠᱟᱹᱢᱤ ᱠᱷᱚᱱᱮ ᱚᱪᱚᱜ ᱠᱮᱫᱮᱭᱟ᱾ ᱤᱥᱠᱮ ᱵᱟᱫ ᱩᱱᱤ ᱫᱚ ᱫᱟᱨ ᱫᱟᱨ ᱦᱟᱱᱛᱮ ᱱᱟᱛᱮ ᱟᱭᱟᱜ ᱡᱤᱵᱚᱱᱮ ᱠᱷᱟᱸᱰᱟᱣ ᱠᱮᱫ ᱛᱟᱭᱟ᱾ ᱢᱮᱱ ᱠᱚ ᱩᱱ ᱥᱚᱢᱚᱭ ᱥᱩᱫᱷᱤᱨ ᱫᱚᱛ ᱧᱩᱛᱩᱢ ᱟᱱᱤᱡ ᱢᱤᱫᱴᱮᱱ ᱵᱟᱵᱟ ᱦᱚᱲᱟᱜ ᱡᱟᱯᱟᱜ ᱨᱮ ᱪᱟᱞᱟᱣ ᱮᱱᱟ, ᱩᱱᱤ ᱴᱷᱮᱱ ᱮ ᱛᱟᱦᱮᱸᱭᱮᱱᱟ᱾ ᱢᱮᱱ ᱠᱚ ᱯᱷᱤᱨ ᱛᱮᱫᱚ ᱟᱨ ᱵᱟᱭ ᱵᱟᱯᱞᱟ ᱫᱟᱲᱮᱭᱟᱫᱟ, ᱢᱮᱱᱠᱷᱟᱱ ᱦᱮᱸ, ᱩᱱᱤ ᱛᱮ ᱜᱤᱫᱽᱨᱟᱹ ᱫᱚ ᱢᱤᱫᱴᱮᱱ ᱠᱩᱲᱤ ᱜᱤᱫᱽᱨᱟᱹ ᱦᱩᱭ ᱞᱮᱱᱟ, ᱩᱱᱤ ᱫᱚ ᱧᱩᱛᱩᱢ ᱛᱟᱭ ᱨᱟᱛᱱᱟ᱾ ᱟᱫᱚ ᱱᱚᱝᱠᱟ ᱠᱟᱛᱮᱱ ᱟᱹᱰᱤ ᱫᱤᱱ ᱯᱚᱨᱮ ᱵᱟᱦᱨᱮ ᱵᱟᱦᱨᱮ ᱛᱟᱦᱮᱱ, ᱥᱚᱢᱟᱡᱽ ᱠᱷᱚᱱ ᱢᱟ ᱟᱹᱰᱤ ᱥᱟᱦᱟ, ᱟᱹᱰᱤ ᱡᱷᱟᱹᱞ᱾ ᱱᱤᱭᱟᱹ ᱠᱟᱹᱦᱱᱤ ᱟᱹᱰᱤ ᱫᱤᱱ ᱯᱚᱨᱮ 1985 ᱨᱮ ᱯᱷᱤᱨ ᱚᱱᱟ ᱫᱤᱱ ᱡᱩᱫᱟᱹ ᱨᱚᱠᱚᱢ ᱛᱮ ᱨᱩᱣᱟᱹᱲ ᱮᱱᱟ᱾ ᱚᱱᱟ ᱫᱚ ᱦᱩᱭᱱᱟ ᱯᱚᱱᱰᱤᱛ ᱱᱮᱦᱨᱩ ᱢᱟ ᱥᱚᱢᱚᱭ ᱢᱟ ᱩᱫᱽᱜᱷᱟᱴᱚᱱ, ᱩᱱᱤ ᱢᱟᱭ ᱱᱚᱣᱟ ᱫᱷᱩᱲᱤ ᱫᱷᱟᱹᱨᱛᱤ ᱠᱷᱚᱱ ᱥᱟᱦᱟᱭᱮᱱᱟ᱾ ᱩᱱᱤ ᱨᱮᱱ ᱠᱩᱲᱤ ᱜᱤᱫᱽᱨᱟᱹ ᱤᱱᱫᱤᱨᱟ ᱜᱟᱱᱫᱷᱤ ᱦᱚᱸ ᱯᱨᱚᱫᱷᱟᱱ ᱢᱚᱱᱛᱨᱤ ᱦᱩᱭᱱᱟ, ᱩᱱᱤ ᱦᱚᱸ ᱡᱚᱠᱷᱚᱱ ᱠᱚ ᱴᱷᱩ ᱜᱚᱡ ᱠᱮᱫᱮᱭᱟ, ᱟᱫᱚ ᱩᱱᱤ ᱨᱮᱱ ᱠᱟᱹᱴᱤᱡ ᱠᱚᱲᱟ ᱨᱟᱡᱤᱵᱽ ᱜᱟᱱᱫᱷᱤ ᱡᱚᱠᱷᱚᱱ ᱵᱷᱟᱨᱚᱛ ᱨᱮᱱ ᱯᱨᱚᱫᱷᱟᱱ ᱢᱚᱱᱛᱨᱤ ᱵᱮᱱᱟᱣ ᱮᱱᱟ, ᱟᱫᱚ ᱢᱤᱫ ᱫᱤᱱ ᱱᱮᱦᱨᱩ ᱢᱤᱭᱩᱡᱤᱭᱟᱢ ᱨᱮ ᱫᱟᱬᱟᱱ ᱠᱟᱱ ᱛᱟᱦᱮᱱᱟᱭ᱾ ᱫᱟᱬᱟᱱ ᱛᱩᱞᱩᱡ ᱟᱡᱨᱮᱱ ᱢᱟᱢᱟ ᱵᱟᱵᱟ ᱠᱚᱣᱟᱜ ᱯᱷᱳᱴᱳ, ᱢᱟᱱᱮ ᱢᱮᱱ ᱜᱟᱱᱚᱜᱼᱟ ᱯᱚᱱᱰᱤᱛ ᱱᱮᱦᱨᱩ ᱨᱮᱱ ᱜᱚᱲᱚᱢ ᱠᱚᱲᱟ ᱫᱚ ᱦᱩᱭᱩᱜ ᱠᱟᱱᱟ ᱨᱟᱡᱤᱵᱽ ᱜᱟᱱᱫᱷᱤ᱾ ᱟᱫᱚ ᱩᱱᱤ ᱡᱚᱠᱷᱚᱱ ᱟᱡ ᱢᱟᱢᱟ ᱵᱟᱵᱟᱣᱟᱜ ᱯᱷᱳᱴᱳ, ᱞᱟᱹᱴᱩ ᱞᱟᱹᱴᱩ ᱵᱤᱨ ᱜᱟᱛᱷᱟ ᱨᱮᱱᱟᱜ ᱯᱷᱳᱴᱳ, ᱥᱟᱹᱫᱷᱤᱱ ᱵᱷᱟᱨᱚᱛ ᱨᱮᱱᱟᱜ ᱩᱱ ᱥᱚᱢᱚᱭ ᱫᱮᱥ ᱵᱤᱫᱮᱥ ᱭᱟᱛᱨᱟ ᱨᱮᱱᱟᱜ ᱯᱷᱳᱴᱳ ᱡᱚᱠᱷᱚᱱ ᱱᱮᱦᱨᱩ ᱢᱤᱭᱩᱡᱤᱭᱟᱢ ᱨᱮ ᱧᱮᱞ ᱮᱫᱟ, ᱧᱮᱞ ᱧᱮᱞ ᱛᱩᱞᱩᱡ ᱢᱤᱫᱴᱮᱱ ᱡᱟᱭᱜᱟ ᱨᱮ ᱩᱱᱤᱭᱟᱜ ᱢᱮᱫ ᱛᱤᱸᱜᱩᱭᱮᱱ ᱛᱟᱭᱟ ᱟᱨ ᱞᱟᱹᱴᱩ ᱢᱟᱨᱟᱝ ᱯᱷᱳᱴᱳ ᱨᱮ ᱱᱮᱦᱨᱩ ᱥᱟᱶᱛᱮ ᱵᱩᱫᱷᱱᱤ ᱢᱟᱹᱡᱷᱤᱭᱟᱱᱮ ᱧᱮᱞᱮ ᱠᱟᱱᱟ᱾ ᱟᱫᱚᱭ ᱠᱩᱞᱤᱭᱮᱫ ᱠᱚᱣᱟ, "ᱱᱩᱭ ᱫᱚᱭ ᱚᱠᱚᱭ ᱠᱟᱱᱟ?" ᱟᱫᱚ ᱩᱱ ᱥᱚᱢᱚᱭ ᱠᱚ ᱞᱟᱹᱭᱟᱭ ᱠᱟᱱᱟ, ᱱᱩᱭ ᱫᱚ ᱡᱚᱠᱷᱚᱱ ᱯᱚᱧᱪᱮᱛ ᱰᱮᱢ 6 ᱰᱤᱥᱮᱢᱵᱚᱨ 1959 ᱨᱮ ᱡᱚᱠᱷᱚᱱ ᱩᱫᱽᱜᱷᱟᱴᱚᱱ ᱞᱮᱫᱟᱭ, ᱛᱚ ᱱᱩᱭ ᱜᱚᱜᱚ ᱦᱚᱲ ᱜᱮ ᱯᱚᱱᱰᱤᱛ ᱱᱮᱦᱨᱩ ᱥᱟᱛᱮ ᱱᱚᱣᱟ ᱰᱮᱢ ᱮ ᱩᱫᱽᱜᱷᱟᱴᱚᱱ ᱞᱮᱫᱟ, ᱵᱟᱴᱚᱱ ᱮ ᱫᱟᱵᱟᱣ ᱞᱮᱫᱟ, ᱥᱩᱭᱤᱪ ᱮ ᱫᱟᱵᱟᱣ ᱞᱮᱫᱟ᱾ ᱛᱚ ᱩᱱᱤ ᱠᱷᱚᱡᱽ ᱛᱚᱞᱟᱥ ᱮ ᱫᱷᱩᱨᱟᱹᱣ ᱮᱱᱟ, ᱱᱩᱭ ᱫᱚ ᱱᱤᱛ ᱫᱚ ᱚᱠᱟᱨᱮ ᱢᱮᱱᱟᱭᱟ ᱟᱨ ᱪᱮᱫ ᱞᱮᱠᱟ ᱢᱮᱱᱟᱭᱟ᱾ ᱟᱫᱚ ᱩᱱ ᱥᱚᱢᱚᱭ ᱨᱮ ᱡᱟᱦᱟᱸᱭ ᱜᱮ ᱦᱚᱲ ᱠᱚ ᱛᱟᱦᱮᱸ ᱞᱮᱱᱟ, ᱩᱱᱠᱩ ᱵᱟᱝᱢᱟ ᱠᱚ ᱞᱟᱹᱭ ᱟᱫᱮᱭᱟ, ᱱᱩᱭ ᱫᱚ ᱥᱟᱶᱛᱟ ᱥᱚᱢᱟᱡᱽ ᱠᱷᱚᱱ ᱠᱚ ᱩᱰᱩᱠ ᱵᱟᱦᱨᱮ ᱠᱟᱫᱮᱭᱟ, ᱟᱨ ᱱᱩᱭ ᱫᱚ ᱩᱱ ᱥᱚᱢᱚᱭ ᱨᱮ ᱟᱢᱨᱮᱱ ᱢᱟᱢᱟ ᱵᱟ, ᱢᱟᱱᱮ ᱯᱚᱱᱰᱤᱛ ᱱᱮᱦᱨᱩ ᱨᱮ ᱢᱟᱞᱟᱭ ᱦᱚᱨᱚᱜ ᱠᱷᱟᱹᱛᱤᱨ ᱛᱮ ᱥᱚᱢᱟᱡᱽ ᱠᱷᱚᱱ ᱠᱚ ᱵᱟᱲ ᱠᱟᱫᱮᱭᱟ ᱟᱨ ᱠᱚ ᱩᱰᱩᱠ ᱠᱟᱫᱮᱭᱟ᱾ ᱟᱫᱚ ᱟᱹᱰᱤ ᱪᱤᱱᱛᱟᱹ, ᱟᱹᱰᱤ ᱫᱩᱠ ᱮ ᱟᱹᱭᱠᱟᱹᱣ ᱠᱮᱫᱟ᱾ ᱟᱨ ᱩᱱ ᱥᱚᱢᱚᱭ ᱩᱱᱤ ᱚᱸᱰᱮ ᱠᱷᱚᱱ ᱯᱷᱳᱱ ᱠᱟᱛᱮ, ᱫᱤᱞᱞᱤ ᱠᱷᱚᱱ ᱰᱤᱵᱷᱤᱥᱤ ᱯᱷᱳᱱ ᱠᱟᱛᱮ ᱮ ᱠᱩᱞᱤ ᱠᱮᱫᱮᱭᱟ, ᱩᱱ ᱥᱚᱢᱚᱭ ᱡᱟᱦᱟᱸ ᱡᱮᱱᱟᱨᱮᱞ ᱢᱮᱱᱮᱡᱟᱨ ᱮ ᱛᱟᱦᱮᱸ ᱞᱮᱱᱟ, ᱠᱷᱚᱡᱽ ᱛᱚᱞᱟᱥ ᱞᱟᱹᱜᱤᱫ᱾ ᱛᱚ ᱡᱟᱵ ᱰᱤᱵᱷᱤᱥᱤ ᱨᱮᱢᱟ ᱵᱟᱹᱱᱩᱭ ᱜᱮ, ᱛᱚ ᱠᱷᱚᱡᱽ ᱛᱚᱞᱟᱥ ᱠᱚ ᱫᱷᱩᱨᱟᱹᱣ ᱮᱱᱟ᱾ ᱯᱷᱤᱨ ᱚᱱᱠᱟ ᱚᱱᱠᱟ ᱠᱟᱛᱮ ᱢᱤᱫᱴᱮᱱ ᱡᱟᱭᱜᱟ ᱨᱮᱠᱚ ᱧᱟᱢ ᱠᱮᱫᱮᱭᱟ᱾ ᱧᱟᱢ ᱠᱟᱛᱮ ᱩᱱ ᱥᱚᱢᱚᱭ ᱡᱟᱦᱟᱸᱧ ᱢᱮᱱ ᱠᱮᱫ ᱠᱟᱱ, ᱚᱱᱟ ᱯᱟᱥᱮ ᱨᱮᱜᱮ ᱰᱤᱵᱷᱤᱥᱤ ᱩᱫᱽᱜᱷᱟᱴᱚᱱ ᱥᱚᱢᱚᱭ ᱢᱤᱫᱴᱮᱱ ᱟᱵᱚ ᱥᱟᱶᱛᱟ ᱠᱷᱚᱡ ᱜᱮ ᱦᱚᱲ ᱵᱟᱵᱟ ᱦᱚᱲ, ᱨᱟᱵᱚᱱ ᱵᱟᱥᱠᱮ, ᱩᱱᱤ ᱦᱚᱸᱠᱚ ᱥᱤᱞᱮᱠᱴ ᱞᱮᱫᱮᱭᱟ᱾ ᱟᱫᱚ ᱩᱱᱤ ᱫᱚ ᱮᱢᱯᱞᱚᱭ ᱚᱸᱰᱮ ᱛᱟᱦᱮᱸ ᱞᱮᱱᱟ, ᱮᱡ ᱮ ᱮᱢᱯᱞᱚᱭ᱾ ᱟᱫᱚ ᱩᱱᱤ ᱥᱟᱶᱛᱮ 1985 ᱥᱟᱞ ᱨᱮ ᱵᱩᱫᱷᱱᱤ ᱢᱟᱹᱡᱷᱤᱭᱟᱱ ᱩᱲᱤᱥᱥᱟ ᱨᱮᱱᱟᱜ ᱵᱷᱤᱞᱟᱭ ᱨᱮ ᱨᱟᱡᱤᱵᱽ ᱜᱟᱱᱫᱷᱤ ᱦᱮᱡ ᱠᱟᱱ ᱛᱟᱦᱮᱱᱟ, ᱚᱸᱰᱮ ᱧᱟᱯᱟᱢᱮ ᱪᱟᱞᱟᱣ ᱮᱱᱟ᱾ ᱚᱸᱰᱮ ᱟᱭᱟᱜ ᱫᱩᱠ ᱡᱚᱛᱚ ᱠᱤᱪᱷᱩᱭ ᱥᱚᱫᱚᱨ ᱠᱮᱫᱟ᱾ ᱟᱨ ᱚᱱᱠᱟ ᱠᱟᱛᱮ ᱯᱷᱤᱨ ᱩᱱ ᱥᱚᱢᱚᱭ ᱨᱮᱱ ᱡᱟᱦᱟᱸ ᱯᱨᱚᱫᱷᱟᱱ ᱢᱚᱱᱛᱨᱤ ᱨᱟᱡᱤᱵᱽ ᱜᱟᱱᱫᱷᱤ, ᱩᱱᱤᱭᱟᱜ ᱯᱟᱦᱟᱞ ᱨᱮ ᱰᱤᱵᱷᱤᱥᱤ ᱨᱮ ᱯᱷᱤᱨ ᱛᱮ ᱵᱩᱫᱷᱱᱤ ᱢᱟᱹᱡᱷᱤᱭᱟᱱ ᱯᱟᱨᱢᱟᱱᱮᱱᱴ ᱪᱟᱹᱠᱨᱤ ᱠᱚ ᱮᱢᱟᱣᱟᱫᱮᱭᱟ᱾ ᱚᱱᱠᱟ ᱠᱟᱛᱮ ᱟᱭᱟᱜ ᱪᱟᱹᱠᱨᱤ ᱱᱤᱛᱚᱜ ᱫᱚᱭ ᱢᱩᱪᱟᱹᱫ ᱠᱮᱫᱟ, ᱫᱩᱲᱩᱵ ᱮᱱᱟ᱾ ᱢᱮᱱᱠᱷᱟᱱ ᱟᱭᱟᱜ ᱚᱲᱟᱜ ᱨᱮᱱ ᱢᱤᱫᱴᱮᱱ ᱜᱤᱫᱽᱨᱟᱹ ᱱᱤᱛ ᱫᱚ ᱪᱟᱹᱠᱨᱤ ᱠᱟᱱᱟ, ᱜᱚᱲᱚᱢ ᱜᱤᱫᱽᱨᱟᱹ ᱪᱟᱹᱠᱨᱤ ᱠᱟᱱ ᱛᱟᱭᱟ᱾ ᱟᱨ ᱰᱤᱵᱷᱤᱥᱤ ᱥᱟᱶᱛᱮ ᱩᱱ ᱥᱚᱢᱚᱭ ᱢᱤᱫᱴᱮᱱ ᱠᱚᱢᱯᱨᱳᱢᱟᱭᱤᱡᱽ ᱦᱚᱸ ᱩᱱᱠᱩᱣᱟᱜ ᱦᱩᱭᱱᱟ, ᱵᱚᱞᱮ ᱛᱤᱱᱟᱹᱜ ᱫᱤᱱᱮ ᱛᱟᱦᱮᱱᱟ ᱤᱱᱟᱹᱜ ᱫᱤᱱ ᱫᱟᱜ ᱥᱮ ᱛᱟᱦᱮᱸ ᱥᱮ ᱵᱤᱡᱽᱞᱤ ᱥᱮ ᱱᱚᱝᱠᱟ ᱠᱟᱛᱮ ᱢᱤᱫᱴᱮᱱ ᱩᱱᱤᱭᱟᱜ ᱡᱤᱵᱚᱱ ᱧᱮᱞ ᱟᱺᱜᱤᱵᱷᱟᱨ ᱨᱮᱱᱟᱜ ᱠᱟᱹᱢᱤ ᱰᱤᱵᱷᱤᱥᱤ᱾ ᱰᱤᱵᱷᱤᱥᱤ ᱱᱤᱛ ᱦᱚᱸ ᱢᱤᱫᱴᱮᱱ ᱜᱚᱜᱚ ᱦᱚᱲ ᱟᱨ ᱯᱨᱚᱛᱷᱚᱢ ᱚᱱᱟ ᱩᱫᱽᱜᱷᱟᱴᱚᱱ ᱥᱟᱱᱢᱤᱠ ᱞᱮᱠᱟ ᱛᱮᱦᱚᱸ ᱩᱱᱤ ᱜᱚᱜᱚ ᱦᱚᱲ ᱢᱟ ᱜᱚᱜᱚ ᱦᱚᱲ ᱠᱟᱱ ᱜᱮ, ᱯᱩᱨᱟᱹ ᱥᱚᱢᱢᱟᱱ ᱮ ᱮᱢᱟᱭ ᱠᱟᱱᱟ᱾ ᱟᱨ ᱯᱨᱚᱛᱮᱠ ᱡᱟᱦᱟᱱᱟᱜ ᱜᱮ ᱩᱱᱤᱭᱟᱜ ᱞᱟᱹᱴᱩ ᱞᱟᱹᱴᱩ ᱭᱳᱡᱽᱱᱟ ᱦᱩᱭᱩᱜ ᱥᱮ ᱠᱟᱨᱭᱚᱠᱨᱚᱢ ᱦᱩᱭᱩᱜ, ᱩᱱᱤ ᱦᱚᱦᱚᱣᱟᱭᱟ, ᱚᱸᱰᱮ ᱩᱱᱤ ᱦᱤᱡᱩᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱤᱭᱟᱹ ᱜᱮ, ᱵᱚᱞᱮ ᱢᱤᱫᱴᱮᱱ ᱟᱵᱚ ᱥᱟᱶᱛᱟ ᱠᱩᱲᱤ ᱜᱤᱫᱽᱨᱟᱹ, ᱡᱟᱦᱟᱸ ᱫᱚ ᱮᱱᱟᱱ ᱨᱮ ᱮᱦᱚᱵ ᱨᱮᱧ ᱨᱚᱲ ᱠᱮᱫ, ᱱᱤᱛᱚᱜ ᱨᱟᱥᱴᱨᱚᱯᱚᱛᱤ ᱵᱮᱱᱟᱣ ᱟᱠᱟᱱ ᱛᱟᱵᱚᱱᱟ ᱢᱟᱱᱚᱛᱤᱭᱟ ᱫᱨᱚᱯᱚᱫᱤ ᱢᱩᱨᱢᱩ᱾ ᱛᱚ ᱩᱱᱤ ᱠᱷᱚᱱ ᱵᱩᱫᱷᱱᱤ ᱡᱟᱦᱟᱸ ᱛᱟᱠ ᱱᱮ ᱦᱚᱲ ᱵᱟᱰᱟᱭᱟ, ᱡᱚᱱᱚᱢ ᱨᱮ 20 ᱵᱚᱪᱷᱚᱨ ᱠᱤᱱ ᱛᱚᱯᱷᱟᱛᱟ᱾ 20 ᱵᱚᱪᱷᱚᱨ ᱵᱩᱫᱷᱱᱤ ᱠᱷᱚᱱ ᱟᱵᱚᱨᱮᱱ ᱨᱟᱥᱴᱨᱚᱯᱚᱛᱤ ᱠᱟᱹᱴᱤᱡᱼᱟ᱾ ᱟᱫᱚ ᱩᱱ ᱥᱚᱢᱚᱭ ᱦᱚᱸ ᱱᱩᱭ ᱩᱱᱟᱹᱜ ᱧᱩᱛᱩᱢ, ᱢᱟᱱᱮ ᱡᱚᱠᱷᱚᱱ ᱱᱩᱭ ᱯᱟᱦᱞᱟ ᱥᱟᱱᱛᱷᱟᱞ ᱨᱟᱥᱴᱨᱚᱯᱚᱛᱤ ᱟᱹᱫᱤᱵᱟᱹᱥᱤ ᱦᱩᱭᱱᱟ, ᱛᱚ ᱚᱱᱠᱟᱜᱮ ᱥᱚᱛᱚᱱᱛᱨᱚ ᱵᱷᱟᱨᱚᱛ ᱨᱮᱱ ᱯᱟᱦᱞᱟ ᱥᱨᱚᱢᱤᱠ ᱥᱟᱱᱛᱷᱟᱞ ᱠᱷᱚᱡ ᱢᱟ ᱦᱮᱸ ᱜᱮ, ᱟᱨ ᱩᱫᱽᱜᱷᱟᱴᱚᱱ ᱦᱚᱸ ᱢᱮᱱ ᱜᱟᱱᱚᱜᱼᱟ ᱡᱮ ᱵᱚᱞᱮ ᱵᱷᱟᱨᱚᱛ ᱥᱚᱨᱠᱟᱨᱟᱜ ᱢᱤᱫᱴᱮᱱ ᱯᱚᱨᱤᱭᱳᱡᱚᱱᱟᱭ ᱩᱫᱽᱜᱷᱟᱴᱚᱱ ᱟᱠᱟᱫᱼᱟ᱾ ᱟᱫᱚ ᱱᱩᱭ ᱦᱚᱸ ᱩᱱᱟᱹᱜ ᱜᱮ ᱧᱩᱛᱩᱢ, ᱩᱱᱟᱹᱜ ᱜᱮ ᱥᱟᱢᱟᱱ, ᱜᱚᱜᱚ ᱦᱚᱲ ᱢᱟ ᱵᱟᱱᱟᱨ ᱜᱮ, ᱱᱩᱭ ᱦᱚᱸ ᱮᱠᱫᱚᱢ ᱟᱵᱚᱣᱟᱜ ᱢᱮᱫ ᱪᱚᱴ ᱨᱮ ᱥᱮ ᱛᱤ ᱟᱸᱡᱽᱞᱤ ᱵᱟᱦᱟ ᱞᱮᱠᱟ ᱢᱮᱱᱟᱭᱟ᱾ ᱟᱫᱚ ᱫᱩᱠ ᱫᱚ ᱱᱤᱭᱟᱹ ᱜᱮ, ᱵᱚᱞᱮ ᱱᱩᱭ ᱜᱚᱜᱚ ᱦᱚᱲ ᱟᱵᱚ ᱠᱷᱚᱱ ᱟᱭᱢᱟᱭ ᱥᱟᱦᱟ ᱤᱫᱤᱭᱮᱱᱟ, ᱥᱟᱦᱟ ᱤᱫᱤᱭᱮᱱᱟ᱾ ᱥᱟᱹᱨᱤᱜᱮ ᱫᱩᱠ ᱫᱚ ᱫᱩᱠ ᱜᱮ, ᱟᱹᱰᱤ ᱜᱮ ᱫᱩᱠ ᱟᱹᱭᱠᱟᱹᱜᱼᱟ᱾ ᱢᱮᱱᱠᱷᱟᱱ ᱡᱩᱫᱤ ᱠᱟᱱᱟᱭ ᱛᱚ ᱟᱵᱚᱨᱮᱱ ᱠᱟᱱᱟᱭ, ᱟᱵᱚ ᱞᱟᱹᱜᱤᱫ ᱠᱟᱱᱟᱭ᱾ ᱪᱮᱠᱟᱛᱮ ᱵᱟᱦᱟ ᱢᱟᱞᱟ ᱮᱢ ᱢᱟ ᱤᱧ ᱢᱮᱱᱟ ᱟᱯᱨᱟᱫᱷ ᱫᱚ ᱵᱟᱝ ᱠᱟᱱᱟ᱾ ᱱᱤᱛ ᱢᱟ ᱛᱤᱱᱟᱹᱜ ᱪᱚ ᱟᱵᱚ ᱢᱚᱱᱛᱨᱤ ᱥᱟᱱᱛᱨᱤ ᱞᱟᱦᱟᱨᱮ ᱮᱱᱮᱡ ᱠᱟᱱᱟ ᱵᱚᱱ, ᱵᱟᱦᱟ ᱵᱚᱱ ᱦᱚᱨᱚᱜ ᱮᱫ ᱠᱚᱣᱟ, ᱴᱤᱠᱟᱹᱜ ᱮᱫ ᱠᱚᱣᱟ ᱵᱚᱱ, ᱦᱮᱸ, ᱩᱱᱠᱩ ᱞᱟᱦᱟ ᱨᱮᱵᱚᱱ ᱮᱱᱮᱡ ᱡᱚᱝ ᱠᱟᱱᱟ, ᱵᱟᱦᱟ ᱵᱚᱱ ᱮᱢᱟᱣᱟᱠᱚ ᱠᱟᱱᱟ᱾ ᱟᱨ ᱩᱠᱩᱨ ᱱᱤᱛ ᱛᱚ ᱚᱠᱚᱭ ᱥᱚᱢᱟᱡᱽ ᱨᱮᱱ ᱦᱚᱲ ᱫᱚ ᱵᱟᱵᱚᱱ ᱵᱟᱲᱚᱜ ᱠᱟᱱᱟ, ᱱᱤᱛ ᱛᱚ ᱥᱚᱢᱟᱡᱽ ᱠᱷᱚᱱ ᱫᱚ ᱵᱟᱵᱚᱱ ᱥᱟᱦᱟᱜ ᱠᱟᱱᱟ, ᱥᱮ ᱚᱠᱚᱭ ᱦᱚᱸ ᱵᱟᱵᱚᱱ ᱥᱟᱭᱮᱫ ᱠᱚᱣᱟ᱾ ᱛᱚ ᱵᱟᱹᱲᱤᱡ ᱫᱚ ᱪᱮᱫ ᱟᱨ ᱵᱟᱹᱲᱤᱡ ᱫᱚ ᱪᱮᱫᱟᱜ? ᱫᱮᱞᱟ ᱩᱱᱤ ᱦᱚᱸᱵᱚᱱ ᱟᱯᱱᱟᱣᱮᱭᱟ, ᱟᱨ ᱟᱯᱱᱟᱨ ᱨᱮᱱ ᱠᱟᱱ ᱜᱮᱭᱟᱭ, ᱟᱵᱚᱨᱮᱱ ᱠᱟᱱ ᱜᱮᱭᱟᱭ᱾ ᱟᱨ ᱩᱱᱤ ᱠᱷᱚᱱ ᱡᱮᱢᱚᱱ ᱟᱵᱚ ᱦᱚᱸ ᱫᱤᱞ ᱫᱟᱲᱮ ᱵᱚᱱ ᱧᱟᱢ᱾ ᱡᱚᱠᱷᱚᱱ ᱩᱱᱤ ᱩᱫᱽᱜᱷᱟᱴᱚᱱ ᱟᱠᱟᱫ ᱰᱮᱢ, ᱟᱵᱚ ᱜᱚᱜᱚ ᱦᱚᱲ ᱨᱮ ᱛᱟᱦᱚᱞᱮ ᱛᱤᱱᱟᱹᱜ ᱫᱟᱲᱮ ᱢᱮᱱᱟᱜ ᱛᱟᱵᱚᱱᱟ᱾ ᱟᱵᱚ ᱦᱚᱲ ᱡᱚᱠᱷᱚᱱ ᱚᱱᱟ ᱡᱤᱱᱤᱥ ᱵᱚᱱ ᱵᱮᱱᱟᱣ ᱫᱟᱲᱮᱭᱟᱜᱼᱟ ᱟᱨ ᱚᱱᱟ ᱡᱤᱱᱤᱥ ᱵᱚᱱ ᱫᱚᱦᱚ ᱫᱟᱲᱮᱭᱟᱜᱼᱟ, ᱡᱚᱜᱟᱣ ᱫᱟᱲᱮᱭᱟᱜᱼᱟ, ᱡᱚᱛᱚᱱ ᱫᱟᱲᱮᱭᱟᱜᱼᱟ, ᱛᱟᱦᱚᱞᱮ ᱡᱚᱛᱚ ᱦᱚᱲ ᱜᱮ ᱢᱟ ᱟᱵᱚ ᱩᱱᱟᱹᱜ ᱜᱮ ᱥᱚᱨᱚᱥ᱾ ᱟᱫᱚ ᱜᱚᱜᱚ ᱦᱚᱲᱟᱜ ᱟᱹᱰᱤ ᱜᱮ ᱥᱚᱢᱢᱟᱱ ᱮᱢ ᱦᱚᱸ ᱞᱮᱠ ᱠᱟᱱᱟ ᱟᱨ ᱟᱹᱰᱤ ᱜᱮ ᱥᱚᱢᱢᱟᱱᱤᱛ ᱠᱟᱱ ᱜᱮᱭᱟ᱾ ᱟᱸᱡᱚᱢ ᱟᱠᱟᱫᱟᱹᱧ ᱟᱭᱢᱟ ᱦᱚᱲ ᱩᱱᱤ ᱥᱚᱢᱢᱟᱱ ᱥᱮᱱ ᱦᱚᱸᱠᱚ ᱥᱮᱱ ᱟᱠᱟᱱᱟ, ᱢᱮᱱᱠᱷᱟᱱ ᱚᱱᱮ ᱢᱚᱱᱮ ᱨᱮᱱᱟᱜ ᱢᱤᱫᱴᱮᱱ ᱦᱤᱥᱟᱹᱵ, ᱢᱤᱫᱴᱮᱱ ᱫᱩᱠ ᱵᱟᱭ ᱥᱚᱫᱚᱨᱚᱜᱼᱟ, ᱦᱚᱲ ᱛᱮᱦᱚᱸ ᱵᱟᱭ ᱨᱚᱲ ᱞᱟᱹᱜᱤᱫᱚᱜᱼᱟ᱾ ᱱᱤᱭᱟᱹ ᱜᱮ ᱢᱤᱫᱴᱮᱱ ᱟᱹᱰᱤ ᱫᱩᱠ᱾ ᱫᱩᱠ ᱫᱚ ᱫᱩᱠ ᱠᱟᱱ ᱜᱮᱭᱟ, ᱥᱟᱹᱨᱤ ᱠᱟᱛᱷᱟ ᱜᱮ᱾ ᱫᱩᱠ ᱫᱚ ᱩᱱ ᱥᱚᱢᱚᱭ ᱡᱟᱦᱟᱸ ᱞᱮᱠᱟ ᱵᱚᱱ ᱵᱟᱲᱟᱭᱟ, ᱡᱟᱦᱟᱸ ᱢᱤᱫᱴᱮᱡ ᱥᱚᱢᱚᱭ ᱪᱟᱞᱟᱣ ᱟᱠᱟᱱ ᱛᱟᱭᱟ, ᱦᱚᱭ ᱦᱤᱸᱥᱤᱫ, ᱚᱱᱟ ᱫᱚ ᱟᱹᱰᱤ ᱫᱩᱠ ᱨᱮᱭᱟᱝ ᱦᱚᱭ ᱦᱤᱸᱥᱤᱫ ᱠᱟᱱᱟ᱾ ᱯᱟᱞᱮᱫ ᱫᱚ ᱟᱯᱱᱟᱨ ᱦᱚᱲ ᱦᱚᱸ ᱡᱩᱫᱤ ᱛᱟᱦᱮᱸ ᱠᱚᱜᱼᱟ, ᱱᱤᱱᱟᱹᱜ ᱟᱹᱲᱤᱥ ᱫᱚ ᱦᱚᱭᱛᱳ ᱡᱚᱱᱚᱢ ᱠᱚᱜᱼᱟ᱾ ᱪᱮᱫᱟᱜ ᱥᱮ ᱟᱭᱢᱟ ᱵᱚᱱ ᱧᱮᱞᱮᱫ ᱠᱚᱣᱟ ᱵᱚᱱ, ᱱᱤᱛᱚᱜ ᱟᱭᱢᱟ ᱠᱚ ᱱᱚᱝᱠᱟ ᱦᱩᱭᱩᱜ ᱠᱟᱱᱟ ᱠᱤ ᱟᱹᱲᱤᱥ ᱜᱚᱫᱚᱜ ᱠᱟᱱᱟ ᱠᱚ ᱱᱟᱥᱮᱱᱟᱜ ᱛᱮᱜᱮ᱾ ᱟᱫᱚ ᱡᱟᱭᱦᱳᱠ, ᱡᱟᱦᱟᱸ ᱞᱮᱠᱟ ᱜᱮ ᱦᱩᱭᱩᱜ, ᱢᱮᱱᱠᱷᱟᱱ ᱱᱩᱭ ᱜᱚᱜᱚ ᱦᱚᱲ ᱚᱠᱚᱭ ᱦᱚᱸ ᱵᱟᱝ ᱠᱚ ᱥᱮᱱ ᱫᱟᱲᱮ ᱠᱟᱫᱟ ᱱᱩᱭ ᱜᱚᱜᱚ ᱦᱚᱲ ᱴᱷᱮᱡ, ᱚᱠᱚᱭ ᱠᱷᱟᱡ ᱚᱠᱚᱭ ᱜᱮ ᱵᱟᱝ᱾ ᱮᱢᱚᱱ ᱠᱤ ᱚᱱᱮ ᱡᱮ ᱢᱤᱫ ᱥᱚᱢᱚᱭ ᱯᱚᱛᱨᱚ ᱯᱚᱛᱨᱤᱠᱟ ᱡᱟᱦᱟᱸ ᱠᱚ ᱯᱨᱚᱠᱟᱥ ᱠᱮᱫᱟ ᱠᱚ, ᱚᱱᱟ ᱯᱨᱚᱠᱟᱥ ᱯᱚᱨᱮ ᱫᱚ ᱞᱟᱹᱭ ᱜᱟᱱᱚᱜᱼᱟ, ᱯᱟᱞᱮᱫ ᱫᱚ ᱟᱵᱚ ᱜᱮ ᱯᱨᱚᱛᱷᱚᱢ ᱩᱱᱤᱭᱟᱜ ᱚᱲᱟᱜ ᱵᱚᱱ ᱞᱮᱵᱮᱫ ᱫᱟᱲᱮᱭᱟᱜ ᱛᱟᱦᱮᱸᱫ᱾ ᱟᱨ ᱵᱮᱥᱤ ᱫᱚ ᱵᱟᱝ, ᱱᱟᱥᱮᱱᱟᱜ ᱵᱟᱨᱭᱟ ᱜᱟᱱ ᱠᱟᱛᱷᱟ ᱵᱚᱱ ᱨᱚᱯᱚᱲ ᱫᱟᱲᱮ ᱠᱟᱣᱫᱟ, ᱠᱤᱪᱷᱩ ᱯᱷᱳᱴᱳ ᱠᱚᱵᱚᱱ ᱦᱟᱛᱟᱣ ᱫᱟᱲᱮ ᱠᱟᱣᱫᱟ, ᱟᱨ ᱤᱱᱟᱹᱜ ᱜᱟᱱ ᱜᱮᱵᱚᱱ ᱫᱟᱲᱮ ᱠᱟᱣᱫᱟ᱾ ᱢᱮᱱᱠᱷᱟᱱ ᱦᱮᱸ, ᱱᱩᱭ ᱨᱮᱱ ᱡᱟᱦᱟᱸᱭ ᱜᱟᱛᱮ ᱠᱚᱠᱚ ᱛᱟᱦᱮᱸ ᱠᱟᱱᱟ ᱥᱮ ᱠᱟᱹᱴᱤᱡ ᱜᱟᱛᱮ ᱠᱚ, ᱞᱟᱹᱴᱩ ᱜᱟᱛᱮ ᱠᱚ, ᱥᱚᱢᱚᱵᱚᱭᱚᱥ ᱠᱚ, ᱩᱱᱠᱩ ᱢᱚᱫᱽᱫᱷᱮ ᱨᱮ ᱠᱤᱪᱷᱩ ᱠᱤᱪᱷᱩ ᱠᱚᱫᱚ ᱠᱚ ᱧᱟᱢ ᱟᱠᱟᱱᱟ ᱠᱚ, ᱧᱟᱢ ᱠᱟᱛᱮᱫ ᱩᱱᱠᱩ ᱠᱚ ᱥᱟᱝᱜᱮ ᱨᱚᱯᱚᱲ ᱦᱩᱭ ᱠᱟᱱᱟ, ᱠᱟᱛᱷᱟ ᱠᱚ, ᱟᱭᱢᱟ ᱜᱟᱱ ᱠᱟᱛᱷᱟ᱾ ᱛᱚ ᱩᱱᱠᱩ ᱠᱚᱦᱚᱸ ᱧᱮᱞ ᱥᱟᱸᱜᱮ ᱠᱟᱠᱚ ᱛᱟᱵᱚᱱ ᱯᱮ᱾ ᱟᱨ ᱱᱩᱠᱩ ᱥᱩᱢᱩᱝ ᱫᱚ ᱵᱟᱝ, ᱱᱩᱠᱩ ᱥᱟᱶᱛᱮ ᱟᱨᱚ ᱟᱭᱢᱟ ᱠᱚ ᱛᱟᱦᱮᱸ ᱠᱟᱱᱟ, ᱡᱟᱦᱟᱸᱭ ᱠᱚ ᱴᱷᱮᱡ ᱫᱚ ᱥᱟᱹᱨᱤᱜᱮ ᱟᱞᱮᱭᱟᱜ ᱦᱚᱸ ᱥᱮᱴᱮᱨ ᱥᱚᱢᱵᱷᱚᱵ ᱵᱟᱝ ᱦᱩᱭ ᱠᱟᱱᱟ᱾ ᱡᱮᱢᱚᱱ ᱱᱩᱭ ᱡᱟᱦᱟᱸᱭ ᱨᱟᱵᱚᱱ ᱵᱟᱥᱠᱮᱭᱟᱜ ᱠᱟᱛᱷᱟ ᱵᱚᱱ ᱞᱟᱹᱭ ᱫᱟᱵᱚᱱ, ᱱᱩᱭ ᱦᱚᱸ ᱯᱟᱸᱡᱟ ᱦᱩᱭ ᱞᱮᱱ ᱜᱮᱭᱟ ᱟᱭᱢᱟ ᱜᱮ, ᱢᱮᱱᱠᱷᱟᱱ ᱵᱟᱝ ᱧᱟᱯᱟᱢ ᱦᱩᱭ ᱠᱟᱱᱟ ᱱᱩᱠᱩ ᱚᱲᱟᱜ ᱨᱮᱱ ᱦᱚᱲ ᱠᱚ ᱥᱟᱝ᱾ ᱢᱮᱱᱠᱷᱟᱱ ᱡᱟᱦᱟᱸ ᱛᱤᱱᱟᱹᱜ ᱫᱚ ᱱᱚᱣᱟ ᱰᱤᱵᱷᱤᱥᱤ ᱯᱚᱧᱪᱟᱭᱮᱛ ᱵᱟᱠᱷᱨᱟ ᱛᱮ ᱡᱟᱦᱟᱸ ᱛᱤᱱᱟᱹᱜ ᱜᱮ ᱠᱷᱚᱸᱫᱽᱨᱟᱣ ᱛᱮᱱᱟᱜ ᱛᱟᱦᱮᱸ ᱠᱟᱱᱟ, ᱱᱚᱣᱟ ᱫᱚ ᱞᱟᱦᱟ ᱛᱟᱭᱚᱢ ᱮᱠᱫᱚᱢ ᱯᱩᱝᱠᱷᱟᱱᱩᱯᱩᱝᱠᱷᱩ ᱡᱟᱦᱟᱸ ᱠᱚ ᱢᱮᱛᱟᱜ ᱠᱟᱱᱟ, ᱠᱟᱹᱴᱤᱡ ᱠᱷᱚᱱ ᱠᱟᱹᱴᱤᱡ ᱠᱷᱚᱸᱫᱽᱨᱟᱣ ᱠᱟᱛᱮ ᱜᱮ ᱟᱞᱮ ᱱᱚᱣᱟ ᱠᱚ ᱠᱟᱛᱷᱟ ᱞᱮ ᱞᱟᱹᱭ ᱦᱚᱪᱚᱭ ᱫᱟᱞᱮ᱾ ᱟᱨ ᱢᱤᱫᱴᱮᱡ ᱠᱟᱛᱷᱟ ᱠᱟᱱᱟ, ᱡᱩᱫᱤ ᱱᱚᱣᱟ ᱵᱷᱩᱞ ᱵᱩᱡᱷᱟᱹ ᱵᱩᱡᱷᱤ ᱨᱮᱭᱟᱜ ᱠᱟᱛᱷᱟ ᱵᱚᱱ ᱞᱟᱹᱭᱟᱵᱚᱱ, ᱵᱷᱩᱞ ᱵᱩᱡᱷᱟᱹ ᱵᱩᱡᱷᱤ ᱫᱚ ᱚᱠᱟ ᱨᱮᱦᱚᱸ ᱵᱟᱝ ᱦᱩᱭᱩᱜᱼᱟ᱾ ᱠᱟᱹᱴᱤᱡ ᱪᱩᱞᱩᱝ ᱟᱢ ᱫᱷᱟᱨᱮ ᱛᱮ, ᱠᱟᱹᱴᱤᱡ ᱪᱩᱞᱩᱝ ᱦᱟᱱᱟ ᱫᱷᱟᱨᱮ ᱛᱮ, ᱵᱟᱱᱟᱨ ᱫᱷᱟᱨᱮ ᱛᱮ ᱡᱩᱫᱤ ᱠᱟᱛᱷᱟ ᱵᱚᱱ ᱥᱚᱦᱞᱮ ᱜᱚᱴᱟᱭᱟᱵᱚᱱ, ᱛᱚ ᱥᱚᱦᱞᱮ ᱜᱚᱴᱟᱜ ᱜᱮᱭᱟ᱾ ᱢᱚᱪᱟ ᱫᱚ ᱮᱢᱚᱱ ᱢᱤᱫᱴᱮᱡ ᱢᱚᱪᱟ ᱠᱟᱱ ᱛᱟᱵᱚᱱᱟ, ᱢᱚᱪᱟ ᱛᱮᱫᱚ ᱟᱭᱢᱟ ᱜᱟᱱ ᱠᱟᱛᱷᱟ ᱨᱚᱲᱚᱜᱼᱟ᱾ ᱟᱨ ᱡᱟᱦᱟᱸ ᱯᱚᱛᱨᱚ ᱯᱚᱛᱨᱤᱠᱟ ᱨᱮᱭᱟᱜ ᱠᱟᱛᱷᱟ ᱵᱚᱱ ᱞᱟᱹᱭ ᱫᱟᱵᱚᱱ, ᱩᱱᱠᱩ ᱦᱚᱸ ᱟᱹᱰᱤ ᱟᱹᱰᱤ ᱥᱟᱨᱦᱟᱣ᱾ ᱩᱱ ᱥᱚᱢᱚᱭ ᱚᱱᱟ ᱠᱚ ᱠᱤᱪᱷᱩ ᱛᱚᱛᱛᱷᱚ ᱠᱚ ᱫᱚᱦᱚ ᱞᱮᱫ ᱠᱷᱟᱹᱛᱤᱨ ᱛᱮ ᱛᱤᱦᱤᱧ ᱟᱵᱚ ᱠᱚ ᱥᱮ ᱟᱵᱚ ᱞᱮᱠᱟᱱ ᱠᱚ ᱟᱵᱟᱨ ᱩᱱᱠᱩ ᱢᱮᱱᱟᱜ ᱠᱚᱣᱟ ᱪᱮᱱᱮᱞᱤᱭᱟᱹ ᱠᱚ, ᱩᱱᱠᱩ ᱠᱚ ᱠᱷᱳᱡᱽ ᱛᱚᱞᱟᱥ ᱫᱟᱠᱚ, ᱱᱚᱣᱟ ᱥᱟᱹᱨᱤᱜᱮ ᱱᱚᱝᱠᱟ ᱦᱩᱭ ᱞᱮᱱᱟ ᱜᱷᱚᱴᱚᱱᱟ᱾ ᱡᱩᱫᱤ ᱱᱚᱝᱠᱟ ᱦᱩᱭ ᱞᱮᱱ ᱠᱷᱟᱡ ᱫᱚ ᱚᱱᱟ ᱟᱥᱮ ᱯᱟᱥᱮ ᱨᱮᱱ ᱦᱚᱲ ᱫᱚ ᱢᱤᱫᱴᱮᱡ ᱦᱚᱸ ᱵᱟᱝ ᱠᱚ ᱵᱟᱲᱟᱭ ᱧᱟᱢ ᱞᱮᱫᱟ ᱠᱚ᱾ ᱛᱚ ᱡᱟᱭ ᱵᱟ ᱦᱩᱭᱮᱱ, ᱱᱚᱜᱼᱚᱭ ᱧᱮᱞ ᱛᱟᱵᱚᱱ ᱯᱮ, ᱟᱡ ᱦᱚᱸ ᱧᱮᱞᱮ ᱯᱮ, ᱟᱡ ᱨᱮᱱ ᱜᱟᱛᱮ ᱠᱚᱦᱚᱸ ᱧᱮᱞ ᱠᱚ ᱛᱟᱵᱚᱱ ᱯᱮ᱾ ᱟᱨ ᱱᱚᱣᱟ ᱪᱮᱱᱮᱞ ᱮᱠᱫᱚᱢ ᱥᱟᱵᱥᱠᱨᱟᱭᱤᱵ ᱛᱟᱵᱚᱱ ᱯᱮ, ᱥᱟᱵᱥᱠᱨᱟᱭᱤᱵ ᱠᱟᱛᱮ ᱥᱮᱭᱟᱨ ᱯᱮ᱾ ᱠᱩᱥᱤᱭᱟᱜ ᱠᱷᱟᱡ ᱫᱚᱯᱮ ᱵᱮᱥᱤ ᱦᱚᱲ ᱴᱷᱮᱱ ᱡᱟᱦᱟᱸ ᱞᱮᱠᱟᱛᱮ ᱪᱟᱞᱟᱜᱼᱟ, ᱡᱟᱦᱟᱸ ᱥᱮᱭᱟᱨ ᱠᱟᱛᱷᱟ ᱵᱚᱱ ᱞᱟᱹᱭ ᱠᱮᱫᱟ, ᱚᱱᱟ ᱟᱨᱚ ᱵᱮᱥᱤ ᱧᱚᱜ ᱥᱮᱭᱟᱨ ᱛᱟᱵᱚᱱ ᱯᱮ᱾ ᱟᱨ ᱟᱹᱰᱤ ᱥᱚᱢᱚᱭ ᱱᱚᱝᱠᱟᱜ ᱠᱟᱱᱟ ᱥᱮ, ᱡᱟᱦᱟᱱᱟᱜ ᱠᱟᱹᱦᱱᱤ ᱠᱚ ᱟᱹᱜᱩ ᱛᱮ ᱟᱞᱮ ᱚᱠᱛᱚ ᱞᱟᱜᱟᱣ ᱟᱞᱮ ᱠᱟᱱᱟ᱾ ᱚᱠᱛᱚ ᱞᱟᱜᱟᱣ ᱨᱮᱭᱟᱜ ᱠᱟᱨᱚᱱ ᱫᱚ ᱛᱤᱦᱤᱧ ᱞᱟᱹᱭ ᱜᱚᱴᱟ ᱟᱯᱮ ᱠᱟᱱᱟ, ᱱᱚᱝᱠᱟ ᱥᱮ ᱫᱚᱢᱮ ᱠᱷᱚᱸᱫᱽᱨᱟᱣ ᱦᱩᱭᱩᱜ ᱠᱟᱱᱟ᱾ ᱟᱞᱮ ᱫᱚ ᱡᱟᱦᱟᱸ ᱛᱤᱱᱟᱹᱜ ᱜᱮ ᱦᱟᱸᱜ ᱞᱮ ᱟᱹᱜᱩᱭᱮᱫᱟᱞᱮ ᱱᱚᱣᱟ ᱪᱮᱱᱮᱞ ᱢᱟᱫᱽᱫᱷᱚᱢ ᱛᱮ, ᱛᱟᱛᱮ ᱥᱟᱶᱛᱟ ᱥᱚᱢᱟᱡᱽ ᱨᱮᱭᱟᱜ ᱦᱩᱭᱩᱜ, ᱛᱟᱛᱮ ᱟᱵᱚᱨᱮᱱ ᱯᱩᱨᱩᱫᱷᱩᱞ ᱠᱚᱣᱟᱜ ᱦᱩᱭᱩᱜ, ᱡᱚᱛᱚ ᱜᱮ ᱠᱷᱚᱸᱫᱽᱨᱟᱣ ᱠᱟᱛᱮ, ᱚᱱᱟ ᱥᱚᱨᱮᱡᱚᱢᱤᱱ ᱨᱮ, ᱡᱤᱨᱳ ᱜᱨᱟᱣᱩᱱᱰ ᱨᱮ ᱛᱚᱫᱚᱱᱛᱚ ᱠᱟᱛᱮ ᱜᱮᱞᱮ ᱟᱹᱜᱩᱭᱮᱫᱟᱞᱮ᱾ ᱡᱮᱢᱚᱱ ᱠᱤᱪᱷᱩ ᱫᱤᱱ ᱞᱟᱦᱟ ᱥᱤᱫᱩ ᱠᱟᱹᱱᱩᱣᱟᱜ ᱟᱹᱜᱩ ᱦᱩᱭ ᱠᱟᱱᱟ, ᱥᱤᱫᱩ ᱠᱟᱹᱱᱩ ᱵᱟᱠᱷᱨᱟ ᱨᱮᱦᱚᱸ ᱟᱹᱰᱤ ᱠᱤᱪᱷᱩ ᱠᱟᱛᱷᱟ ᱜᱮ ᱢᱮᱱᱟᱜᱼᱟ᱾ ᱛᱚ ᱱᱚᱝᱠᱟᱱᱟᱜ ᱟᱭᱢᱟ ᱠᱤᱪᱷᱩ ᱜᱮ ᱢᱮᱱᱟᱜᱼᱟ᱾ ᱱᱚᱣᱟ ᱪᱮᱱᱮᱞ ᱡᱟᱦᱟᱸᱭ ᱯᱮ ᱧᱮᱞᱮᱫ ᱛᱟᱵᱚᱱᱟ, ᱩᱱᱠᱩ ᱵᱷᱚᱨᱚᱥᱟ ᱵᱤᱥᱥᱟᱹᱥ ᱠᱟᱛᱮ ᱧᱮᱞ ᱛᱟᱵᱚᱱ ᱯᱮ, ᱟᱨ ᱚᱱᱟ ᱠᱚ ᱟᱯᱮ ᱛᱮᱦᱚᱸ ᱵᱟᱲᱟᱭ ᱡᱚᱝ ᱨᱮᱭᱟᱝ ᱠᱳᱥᱤᱥ ᱛᱟᱵᱚᱱ ᱯᱮ᱾ ᱢᱟ ᱛᱟᱦᱞᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱡ ᱡᱚᱦᱟᱨ᱾ ᱡᱚᱦᱟᱨ᱾